ᱥᱟᱶᱦᱮᱫ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱜᱟᱢᱟᱢᱤᱭᱟᱹ ᱢᱚᱫᱚᱱ ᱢᱳᱦᱚᱱ ᱢᱟᱱᱰᱤᱭᱟᱜ ᱚᱞ ᱠᱟᱨᱟᱢ ᱰᱟᱹᱨ ᱜᱟᱢᱟᱢ ᱨᱮᱭᱟᱜ ᱮᱭᱟᱭ ᱦᱟᱹᱴᱤᱧ ᱤᱧ ᱟᱸᱡᱚᱢ ᱟᱯᱮᱭᱟ᱾ ᱠᱟᱛᱷᱟ ᱨᱮᱠᱚ ᱢᱮᱱᱟ, ᱵᱷᱟᱫᱚᱨ ᱫᱚ ᱠᱩᱭᱟᱹ ᱵᱷᱟᱫᱚᱨ ᱠᱟᱱᱟ᱾ ᱢᱮᱱᱢᱮ, ᱵᱷᱟᱫᱚᱨ ᱫᱚ ᱨᱮᱸᱜᱮᱡ ᱛᱮᱛᱟᱝ ᱨᱮᱭᱟᱜ ᱫᱤᱱ ᱠᱟᱱᱟ᱾ ᱵᱷᱟᱫᱚᱨ ᱫᱚ ᱫᱩᱠ ᱦᱟᱨᱠᱮᱛ ᱨᱮᱭᱟᱜ ᱪᱟᱸᱫᱚ ᱠᱟᱱᱟ᱾ ᱫᱩᱠ ᱢᱮᱱᱛᱮ ᱟᱫᱚ ᱩᱱᱟᱹᱜ ᱫᱩᱠ ᱨᱮᱢ ᱜᱤᱰᱤᱭᱮᱭᱟ? ᱵᱷᱟᱫᱚᱨ ᱪᱟᱸᱫᱳᱣᱟᱝ ᱫᱚ ᱚᱠᱟ ᱫᱟᱭᱟ ᱢᱟᱭᱟ ᱜᱮ ᱵᱟᱹᱱᱩᱜ ᱟᱱ ᱛᱟᱭᱟ᱾ ᱱᱤᱭᱟᱹ ᱵᱷᱟᱫᱚᱨ ᱵᱚᱸᱜᱟ ᱡᱮ ᱢᱤᱫᱴᱟᱝ ᱢᱟᱹᱱᱢᱤᱭᱟᱝ ᱩᱱᱟᱹᱜ ᱫᱩᱠ ᱛᱟᱞᱟᱨᱮᱭ ᱠᱷᱟᱫᱽᱞᱮ ᱫᱟᱲᱮᱭᱟᱭᱟ, ᱚᱱᱟ ᱫᱚ ᱢᱮᱫ ᱛᱮ ᱡᱟᱦᱟᱸᱭ ᱵᱟᱝ ᱮ ᱧᱮᱞ ᱟᱠᱟᱫᱟ, ᱠᱟᱛᱷᱟ ᱛᱮ ᱵᱟᱝ ᱮ ᱩᱢᱟᱹᱱ ᱫᱟᱲᱮ ᱠᱟᱣᱫᱟ, ᱩᱱᱤ ᱫᱚ ᱚᱦᱚᱢ ᱵᱩᱡᱷᱟᱹᱣ ᱫᱟᱲᱮ ᱠᱮᱭᱟ᱾ ᱠᱟᱛᱷᱟ ᱫᱚ ᱤᱧ ᱫᱚ ᱥᱚᱱᱚᱛᱟᱜ ᱠᱟᱛᱷᱟ ᱤᱫᱤ ᱠᱟᱛᱮ ᱜᱤᱧ ᱞᱟᱹᱭ ᱮᱫᱟ᱾ ᱱᱚᱣᱟ ᱵᱷᱟᱫᱚᱨ ᱡᱮ ᱩᱱᱟᱹᱜ ᱫᱩᱠ ᱦᱟᱨᱠᱮᱛ ᱛᱟᱞᱟᱨᱮᱭ ᱠᱷᱟᱫᱽᱞᱮ ᱠᱷᱟᱸᱡᱚ ᱦᱚᱴᱚ ᱠᱟᱭᱟ, ᱚᱱᱟ ᱫᱚ ᱥᱚᱱᱚᱛ ᱠᱩᱠᱢᱩ ᱛᱮᱦᱚᱸ ᱵᱟᱝ ᱮ ᱵᱟᱰᱟᱭ ᱫᱟᱲᱮ ᱠᱟᱣᱫᱟ᱾ ᱦᱟᱱᱮ ᱡᱮ ᱮᱱ ᱦᱤᱞᱳᱜ ᱵᱟᱜᱽᱫᱤ ᱚᱲᱟᱜ ᱨᱮᱠᱚ ᱦᱮᱡ ᱟᱠᱟᱱ ᱛᱟᱦᱮᱱᱟ, ᱮᱱ ᱦᱤᱞᱳᱜ ᱠᱷᱚᱱ ᱜᱮ ᱵᱚᱨᱥᱟ ᱨᱮᱱᱟᱜ ᱫᱟᱜ ᱡᱟᱹᱲᱤ ᱥᱟᱸᱜᱮ ᱟᱠᱟᱱ ᱦᱮᱱᱟᱜᱼᱟ᱾ ᱟᱹᱰᱤ ᱦᱚᱲ ᱜᱮᱠᱚ ᱢᱚᱱᱮ ᱟᱹᱱᱤᱡ ᱛᱟᱦᱮᱱᱟ, ᱵᱚᱨᱥᱟ ᱨᱮᱫᱚ ᱚᱱᱠᱟ ᱫᱟᱜ ᱡᱟᱹᱲᱤ ᱫᱚ ᱦᱩᱭᱩᱜ ᱜᱮᱭᱟ᱾ ᱵᱚᱨᱥᱟ ᱯᱟᱨᱚᱢ ᱞᱮᱱᱠᱷᱟᱱ ᱜᱮ ᱫᱟᱜ ᱡᱟᱹᱲᱤ ᱦᱚᱸ ᱠᱚᱢ ᱤᱫᱤᱜᱼᱟ, ᱢᱮᱱᱠᱷᱟᱱ ᱫᱟᱜ ᱡᱟᱹᱲᱤ ᱥᱮᱴᱮᱨᱮᱱᱟ ᱟᱞᱟᱫᱟ ᱨᱩᱯ ᱛᱮ᱾ ᱵᱚᱨᱥᱟ ᱯᱟᱨᱚᱢ ᱠᱟᱛᱮ ᱵᱷᱟᱫᱚᱨ ᱪᱟᱸᱫᱳ ᱨᱮᱜᱮ ᱫᱟᱜ ᱡᱟᱹᱲᱤ ᱥᱟᱸᱜᱮᱭᱮᱱᱟ᱾ ᱵᱷᱟᱫᱚᱨ ᱨᱮᱱᱟᱜ 22 ᱢᱟᱹᱦᱤᱛ ᱦᱤᱞᱳᱜ ᱢᱟᱡᱟᱱ ᱠᱷᱚᱱ ᱡᱟᱹᱯᱩᱫ ᱡᱟᱹᱲᱤ ᱡᱮ ᱮᱦᱚᱵ ᱮᱱᱟ, ᱡᱟᱹᱯᱩᱫ ᱛᱷᱚ ᱢᱩᱪᱟᱹᱫᱚᱜ ᱜᱮ ᱵᱟᱝ ᱮ ᱢᱩᱪᱟᱹᱫᱚᱜ ᱠᱟᱱᱟ᱾ ᱥᱤᱧ ᱧᱤᱫᱟᱹ ᱢᱤᱫ ᱞᱮᱛᱟᱲ ᱜᱮ ᱫᱟᱜ ᱡᱟᱹᱯᱩᱫ ᱮᱫᱟᱭ᱾ ᱟᱹᱰᱤ ᱡᱳᱨ ᱛᱮ ᱫᱷᱩᱯᱟᱹᱴ ᱮ ᱡᱟᱹᱯᱩᱫ ᱮᱫᱟ᱾ ᱠᱟᱹᱴᱤᱡ ᱦᱚᱸ ᱢᱟᱹᱱᱢᱤ ᱵᱟᱦᱮᱨ ᱛᱮ ᱵᱟᱝ ᱠᱚ ᱩᱰᱩᱠ ᱫᱟᱲᱮᱭᱟᱜ ᱠᱟᱱᱟ᱾ ᱫᱷᱩᱯᱟᱹᱴ ᱫᱟᱜ ᱡᱟᱹᱲᱤ ᱛᱮ ᱜᱚᱴᱟ ᱢᱟᱴᱷ ᱜᱷᱟᱴ ᱫᱟᱜ ᱛᱮ ᱪᱮᱦᱮᱞ ᱪᱮᱯᱮᱞ ᱮᱱᱟ᱾ ᱫᱟᱜ ᱛᱮ ᱯᱮᱨᱮᱡ ᱠᱟᱛᱮ ᱟᱠᱚ ᱚᱲᱟᱜ ᱫᱩᱣᱟᱹᱨ ᱜᱟᱱᱟᱰᱤ ᱦᱟᱹᱵᱤᱡ ᱫᱟᱜ ᱟᱵᱷᱨᱟᱣ ᱦᱮᱡ ᱮᱱᱟ᱾ ᱚᱱᱟ ᱫᱟᱜ ᱟᱠᱚ ᱧᱤᱫᱟᱹ ᱠᱤᱫᱩᱵᱚᱜ ᱛᱮᱜᱮ ᱟᱵᱷᱨᱟ ᱯᱮᱨᱮᱡ ᱠᱟᱛᱮ ᱚᱲᱟᱜ ᱛᱮ ᱵᱚᱞᱚᱭᱮᱱᱟ᱾ ᱵᱟᱜᱽᱫᱤ ᱦᱚᱲᱟᱜ ᱢᱤᱫᱴᱟᱝ ᱜᱮ ᱠᱚᱴᱷᱟ ᱚᱲᱟᱜ ᱛᱟᱦᱮᱸ ᱠᱟᱱᱟ᱾ ᱚᱸᱰᱮ ᱥᱟᱱᱟᱢ ᱠᱚ ᱠᱚᱴᱷᱟ ᱚᱲᱟᱜ ᱛᱮᱠᱚ ᱨᱟᱠᱟᱵ ᱮᱱᱟ᱾ ᱚᱲᱟᱜ ᱨᱮᱱ ᱢᱤᱦᱩ ᱢᱮᱨᱚᱢ ᱰᱟᱝᱨᱟ ᱥᱟᱱᱟᱢ ᱠᱚ ᱞᱟᱲᱟ ᱜᱤᱰᱤ ᱠᱟᱫ ᱠᱚᱣᱟ᱾ ᱰᱟᱝᱨᱟ ᱢᱤᱦᱩ ᱢᱮᱨᱚᱢ ᱥᱟᱱᱟᱢ ᱵᱟᱱ ᱫᱟᱜ ᱨᱮᱠᱚ ᱯᱟᱭᱨᱟ ᱵᱟᱦᱮᱨ ᱮᱱᱟ᱾ ᱩᱱᱠᱩ ᱢᱤᱦᱩ ᱢᱮᱨᱚᱢ ᱛᱤᱱ ᱜᱷᱟᱹᱲᱤᱡ ᱫᱟᱜ ᱨᱮᱠᱚ ᱯᱟᱭᱨᱟ ᱫᱟᱲᱮᱭᱟᱫᱟ, ᱚᱱᱟ ᱫᱚ ᱪᱚᱴ ᱪᱟᱸᱫᱚ ᱜᱮᱭ ᱞᱟᱹᱭ ᱫᱟᱲᱮ ᱠᱟᱣᱫᱟ᱾ ᱱᱚᱜᱟ ᱵᱟᱜᱽᱫᱤ ᱚᱲᱟᱜ ᱨᱮᱱ ᱥᱟᱱᱟᱢ ᱠᱚ ᱟᱨ ᱥᱚᱱᱚᱛ ᱛᱟᱠᱚ ᱜᱤᱫᱟᱹᱨ ᱯᱤᱫᱟᱹᱨ ᱟᱛᱮ ᱠᱚᱴᱷᱟ ᱨᱮ ᱨᱟᱠᱟᱵ ᱠᱟᱛᱮ ᱠᱚ ᱠᱩᱴᱵᱩᱨ ᱟᱠᱟᱱᱟ᱾ ᱢᱮᱱᱠᱷᱟᱱ ᱛᱤᱱᱟᱹᱜ ᱜᱮ ᱧᱤᱫᱟᱹ ᱥᱟᱸᱜᱮ ᱪᱟᱞᱟᱜ ᱠᱟᱱᱟ, ᱵᱟᱱ ᱫᱟᱜ ᱦᱚᱸ ᱩᱱᱟᱹᱜ ᱜᱮ ᱥᱟᱸᱜᱮ ᱪᱟᱞᱟᱜ ᱠᱟᱱᱟ᱾ ᱛᱟᱞᱟ ᱧᱤᱫᱟᱹ ᱞᱟᱦᱟ ᱨᱮᱜᱮ ᱠᱚᱴᱷᱟ ᱥᱚᱢᱟᱱ ᱫᱟᱜ ᱨᱟᱠᱟᱵ ᱮᱱᱟ᱾ ᱵᱟᱹᱭ ᱵᱟᱹᱭ ᱛᱮ ᱫᱟᱜ ᱥᱟᱸᱜᱮᱭᱮᱱ ᱠᱷᱟᱱ ᱥᱚᱱᱚᱛ ᱟᱨ ᱩᱱᱤ ᱱᱚᱜᱟ ᱵᱟᱜᱽᱫᱤ ᱛᱟᱹᱠᱤᱱ ᱚᱲᱟᱜ ᱨᱮᱱᱟᱜ ᱥᱟᱹᱲᱤᱢ ᱴᱩᱭ ᱠᱤᱱ ᱵᱷᱩᱜᱟᱹᱜ ᱠᱮᱫᱟ᱾ ᱥᱟᱹᱲᱤᱢ ᱴᱩᱭ ᱵᱷᱩᱜᱟᱹᱜ ᱠᱟᱛᱮ ᱢᱤᱫ ᱢᱤᱫ ᱛᱮ ᱥᱟᱱᱟᱢ ᱠᱚ ᱥᱟᱹᱲᱤᱢ ᱪᱮᱛᱟᱱ ᱨᱮᱠᱤᱱ ᱨᱟᱠᱟᱵ ᱠᱮᱫ ᱠᱚᱣᱟ᱾ ᱥᱟᱹᱲᱤᱢ ᱪᱟᱞ ᱪᱮᱛᱟᱱ ᱨᱮ ᱥᱚᱱᱚᱛ ᱫᱚ ᱜᱤᱫᱽᱨᱟᱹ ᱠᱤᱱ ᱵᱟᱨ ᱛᱤ ᱛᱮ ᱵᱟᱱᱟᱨᱮ ᱥᱟᱵ ᱟᱠᱟᱫ ᱠᱤᱱᱟ ᱟᱨ ᱠᱟᱨᱟᱢ ᱰᱟᱹᱨ ᱠᱷᱟᱱ ᱥᱚᱱᱚᱛᱟᱜ ᱫᱮᱭᱟ ᱨᱮᱭ ᱥᱟᱵ ᱨᱟᱪᱟᱜ ᱟᱠᱟᱱᱟ᱾ ᱥᱟᱹᱲᱤᱢ ᱪᱚᱴ ᱨᱮ ᱨᱟᱠᱟᱵ ᱠᱟᱛᱮ ᱟᱸᱡᱚᱢᱚᱜ ᱠᱟᱱᱟ ᱜᱚᱴᱟ ᱯᱟᱲᱟ ᱨᱮᱱ ᱦᱚᱲᱟᱜ ᱠᱟᱹᱣᱨᱟᱹᱣ᱾ ᱟᱠᱚ ᱞᱮᱠᱟᱜᱮ ᱥᱟᱹᱲᱤᱢ ᱪᱚᱴ ᱠᱷᱚᱱ ᱟᱸᱡᱚᱢᱚᱜ ᱠᱟᱱᱟ ᱜᱚᱴᱟ ᱯᱟᱲᱟ ᱜᱮ ᱟᱭᱳ ᱦᱚᱲᱟᱜ ᱟᱨ ᱜᱤᱫᱽᱨᱟᱹᱣᱟᱜ ᱨᱟᱜ ᱨᱟᱦᱟ᱾ ᱟᱫᱚᱢ ᱠᱚᱫᱚ ᱫᱚᱢᱮ ᱠᱚ ᱦᱚᱨᱤᱵᱚᱞ ᱦᱚᱨᱤᱵᱚᱞ ᱮᱫᱟ᱾ ᱟᱠᱚ ᱰᱮᱨᱟ ᱠᱷᱚᱱᱟᱜ ᱥᱩᱨ ᱨᱮᱱᱟᱜ ᱯᱟᱲᱟ ᱠᱚᱨᱮᱱᱟᱜ ᱠᱟᱹᱣᱨᱟᱹᱣ ᱞᱩᱛᱩᱨ ᱨᱮ ᱟᱸᱡᱚᱢ ᱦᱤᱡᱩᱜ ᱠᱟᱱᱟ᱾ ᱱᱚᱝᱠᱟᱱ ᱚᱵᱚᱥᱛᱟ ᱨᱮ ᱥᱟᱹᱲᱤᱢ ᱪᱚᱴ ᱨᱮ ᱨᱟᱠᱟᱵ ᱠᱟᱛᱮ ᱦᱚᱸ ᱵᱟᱱ ᱫᱟᱜ ᱴᱷᱮᱱ ᱠᱷᱚᱱ ᱯᱟᱨᱟᱝᱜᱚᱛ ᱠᱚ ᱧᱟᱢᱟ ᱥᱮ ᱵᱟᱝ, ᱚᱱᱟ ᱫᱚ ᱪᱚᱴ ᱪᱟᱸᱫᱚ ᱜᱮᱭ ᱵᱟᱲᱟᱭᱟ᱾ ᱜᱤᱫᱽᱨᱟᱹ ᱠᱤᱱ ᱛᱤ ᱨᱮ ᱥᱟᱵ ᱠᱟᱛᱮ ᱠᱟᱨᱟᱢ ᱰᱟᱹᱨ ᱟᱨ ᱥᱚᱱᱚᱛ ᱛᱟᱹᱠᱤᱱ ᱦᱚᱸ ᱦᱟᱯᱟᱲᱩᱵ ᱠᱟᱛᱮ ᱠᱤᱱ ᱨᱟᱜ ᱡᱚᱝ ᱠᱟᱱᱟ᱾ ᱩᱭᱦᱟᱹᱨ ᱮᱫᱟ ᱠᱤᱱ, ᱱᱚᱝᱠᱟᱱ ᱦᱟᱞᱚᱛ ᱨᱮ ᱛᱟᱦᱮᱸ ᱠᱟᱛᱮ ᱟᱫᱚ ᱛᱤᱱ ᱜᱷᱟᱹᱲᱤᱡ ᱵᱟᱧᱪᱟᱣ ᱠᱚ ᱛᱟᱦᱮᱱᱟ᱾ ᱟᱠᱚᱣᱟᱜ ᱜᱩᱡᱩᱜ ᱚᱠᱛᱚ ᱫᱚ ᱵᱟᱹᱭ ᱵᱟᱹᱭ ᱛᱮ ᱥᱮᱴᱮᱨ ᱥᱩᱨᱩᱜ ᱠᱟᱱᱟ᱾ ᱠᱟᱨᱟᱢ ᱰᱟᱹᱨ ᱫᱚ ᱥᱚᱱᱚᱛᱮ ᱢᱮᱛᱟᱭ ᱠᱟᱱᱟ, "ᱤᱧ ᱦᱚᱛᱮᱡ ᱛᱮᱜᱮ ᱟᱢ ᱫᱚ ᱱᱚᱝᱠᱟᱱ ᱢᱩᱦᱤᱢ ᱨᱮᱢ ᱯᱟᱲᱟᱣ ᱮᱱᱟ᱾ ᱟᱞᱮ ᱦᱚᱛᱮᱡ ᱛᱮᱜᱮ ᱟᱢ ᱫᱚ ᱠᱟᱨᱟᱢ ᱰᱟᱹᱨᱟᱝ ᱠᱟᱛᱷᱟ ᱟᱸᱡᱚᱢ ᱠᱟᱛᱮ ᱥᱚᱱᱚᱛᱟᱜ ᱡᱤᱣᱤ ᱦᱚᱸ ᱠᱟᱹᱦᱩᱞ ᱵᱟᱠᱩᱞᱚᱜ ᱠᱟᱱ ᱛᱟᱭᱟ᱾ ᱠᱟᱨᱟᱢ ᱰᱟᱹᱨᱟᱝ ᱢᱮᱫ ᱫᱟᱜ ᱡᱚᱫ ᱡᱚᱫ ᱛᱮ ᱥᱚᱱᱚᱛ ᱠᱟᱨᱟᱢ ᱰᱟᱹᱨᱮ ᱢᱮᱛᱟᱭ ᱠᱟᱱᱟ, "ᱪᱤᱠᱟᱹᱭᱟᱢ ᱠᱟᱨᱟᱢ ᱰᱟᱹᱨ, ᱢᱚᱞᱚᱝ ᱜᱮᱛᱚ ᱵᱟᱝ ᱵᱷᱟᱜᱮ ᱛᱤᱧᱟᱹ᱾ ᱟᱢᱟᱜ ᱫᱩᱞᱟᱹᱲ ᱨᱮ ᱤᱧᱟᱹᱜ ᱢᱚᱱᱮ ᱡᱤᱣᱤ ᱥᱚᱢᱯᱟᱣ ᱠᱟᱛᱮ ᱤᱧ ᱫᱚ ᱥᱟᱱᱟᱢ ᱫᱩᱠᱤᱧ ᱦᱤᱲᱤᱧ ᱩᱛᱟᱹᱨ ᱞᱮᱫᱟ, ᱢᱮᱱᱠᱷᱟᱱ ᱪᱚᱴ ᱪᱟᱸᱫᱚ ᱵᱟᱝ ᱮ ᱯᱩᱨᱟᱹᱣ ᱦᱚᱪᱚ ᱟᱹᱫᱤᱧᱟ᱾ ᱥᱚᱱᱚᱛ ᱟᱨ ᱥᱚᱦᱟᱜᱤᱭᱟᱝ ᱨᱟᱜ ᱧᱮᱞ ᱠᱟᱛᱮ ᱜᱤᱫᱽᱨᱟᱹ ᱠᱤᱱ ᱦᱚᱸ ᱦᱩᱨᱤ ᱵᱤᱠᱚᱞ ᱠᱤᱱ ᱨᱟᱜ ᱮᱫᱟ᱾ ᱱᱚᱛᱮ ᱱᱚᱜᱟ ᱵᱟᱜᱽᱫᱤ ᱛᱟᱠᱚ ᱦᱚᱸ ᱜᱤᱫᱽᱨᱟᱹ ᱠᱚ ᱟᱛᱮ ᱫᱚᱢᱮ ᱠᱚ ᱨᱟᱜ ᱨᱚᱫᱷᱚᱱ ᱡᱚᱝ ᱠᱟᱱᱟ᱾ ᱱᱚᱜᱟ ᱨᱤᱱᱤᱡ ᱫᱚ ᱥᱚᱱᱚᱛᱟᱝ ᱛᱤᱨᱮ ᱥᱟᱵ ᱠᱟᱛᱮ ᱢᱮᱛᱟᱭ ᱠᱟᱱᱟᱭ, "ᱟᱞᱚᱯᱮ ᱨᱟᱜᱟ ᱵᱷᱟᱹᱭ, ᱪᱤᱠᱟᱹᱭᱟᱢ? ᱥᱟᱱᱟᱢ ᱦᱚᱲ ᱜᱮᱛᱚ ᱦᱮᱱᱟᱜ ᱵᱚᱱᱟ, ᱢᱤᱫ ᱛᱮᱜᱮ ᱛᱚ ᱵᱚᱱ ᱜᱩᱡᱩᱜᱼᱟ, ᱚᱠᱚᱭ ᱦᱚᱸ ᱟᱞᱚᱯᱮ ᱨᱟᱜᱟ᱾ ᱪᱚᱴ ᱪᱟᱸᱫᱚ ᱦᱚᱦᱚᱣᱟᱭ ᱯᱮ, ᱵᱟᱧᱪᱟᱣ ᱠᱷᱟᱱ ᱩᱱᱤᱜᱮᱭ ᱵᱟᱧᱪᱟᱣ ᱵᱚᱱᱟ᱾" ᱥᱟᱹᱲᱤᱢ ᱴᱩᱭ ᱨᱮ ᱨᱟᱠᱟᱵ ᱠᱟᱛᱮ ᱞᱟᱛᱟᱨ ᱥᱮᱱᱟᱜ ᱫᱟᱜ ᱠᱷᱚᱱᱟᱜ ᱜᱮ ᱨᱤᱦᱟᱹᱭ ᱠᱚ ᱧᱟᱢ ᱟᱠᱟᱫᱟ, ᱢᱮᱱᱠᱷᱟᱱ ᱥᱮᱨᱢᱟ ᱪᱚᱴ ᱠᱷᱚᱱ ᱡᱷᱟᱨ ᱡᱷᱟᱨ ᱢᱤᱫ ᱫᱷᱟᱣ ᱠᱟᱛᱮᱭ ᱫᱟᱜ ᱡᱟᱹᱲᱤᱭᱮᱫᱟ᱾ ᱮᱠᱟᱞ ᱡᱟᱨᱟᱜ ᱛᱮᱭ ᱡᱷᱟᱯᱚᱴ ᱡᱟᱹᱲᱤᱭᱮᱫᱟ ᱟᱨ ᱚᱱᱠᱟ ᱜᱮ ᱢᱤᱫ ᱫᱷᱟᱣ ᱠᱟᱛᱮᱭ ᱦᱚᱭᱮᱫᱟ᱾ ᱚᱱᱟ ᱡᱟᱨᱜᱮ ᱡᱟᱹᱯᱩᱫ ᱠᱷᱚᱱᱟᱜ ᱯᱟᱨᱟᱝᱜᱚᱛ ᱵᱟᱝ ᱠᱚ ᱧᱟᱢ ᱮᱫᱟ᱾ ᱥᱟᱹᱲᱤᱢ ᱪᱚᱴ ᱨᱮ ᱫᱮᱡ ᱠᱟᱛᱮ ᱥᱟᱱᱟᱢ ᱠᱚᱜᱮ ᱠᱚ ᱟᱭ ᱩᱢᱟᱹᱱ ᱮᱫᱟ, ᱟᱫᱚ ᱡᱟᱹᱱᱤᱡ ᱵᱮᱥᱤ ᱜᱷᱟᱹᱲᱤᱡ ᱫᱚ ᱵᱟᱝᱵᱚᱱ ᱵᱟᱧᱪᱟᱣ ᱛᱟᱦᱮᱱᱟ᱾ ᱧᱩᱛ ᱧᱤᱫᱟᱹ ᱨᱮᱦᱚᱸ ᱜᱚᱴᱟ ᱜᱮ ᱯᱩᱸᱰ ᱜᱮ ᱠᱚᱞᱠᱚᱞᱟᱣ ᱟᱛᱮ ᱫᱟᱜ ᱫᱟᱹᱲᱟᱜ ᱨᱮᱱᱟᱜ ᱥᱟᱰᱮ ᱟᱸᱡᱚᱢᱚᱜ ᱠᱟᱱᱟ᱾ ᱥᱮᱨᱢᱟ ᱫᱟᱜ ᱡᱟᱹᱲᱤᱛᱮ ᱜᱤᱫᱽᱨᱟᱹ ᱠᱚ ᱮᱠᱟᱞ ᱛᱮᱠᱚ ᱞᱚᱦᱚᱫ ᱥᱤᱨ ᱵᱤᱰᱤᱭᱟᱹ ᱟᱠᱟᱱᱟ᱾ ᱥᱚᱱᱚᱛ ᱟᱨ ᱥᱚᱦᱟᱜᱤ ᱛᱟᱹᱠᱤᱱ ᱦᱚᱸ ᱱᱚᱜᱟ ᱛᱟᱠᱚᱣᱟᱝ ᱦᱟᱞᱚᱛ ᱠᱤᱱ ᱵᱩᱡᱽ ᱛᱤᱭᱳᱜ ᱫᱟᱲᱮᱭᱟᱜ ᱠᱟᱱᱟ᱾ ᱢᱤᱫ ᱜᱷᱟᱹᱲᱤᱡ ᱛᱟᱭᱚᱢ ᱥᱮᱨᱢᱟ ᱨᱮᱱᱟᱜ ᱫᱟᱜ ᱡᱟᱹᱲᱤ ᱦᱟᱹᱯᱤᱫ ᱧᱚᱜ ᱮᱱᱟ᱾ ᱫᱟᱜ ᱡᱟᱹᱲᱤ ᱛᱷᱤᱨ ᱮᱱ ᱠᱷᱟᱱ ᱥᱚᱱᱚᱛ ᱫᱚ ᱜᱤᱫᱽᱨᱟᱹ ᱠᱤᱱᱮ ᱡᱚᱫ ᱯᱷᱟᱨᱪᱟ ᱠᱮᱫ ᱠᱤᱱ ᱛᱮ ᱥᱟᱹᱲᱤᱢ ᱪᱚᱴ ᱨᱮᱜᱮᱭ ᱦᱚᱵᱚᱨ ᱠᱮᱫ ᱠᱤᱱᱟ᱾ ᱦᱚᱵᱚᱨ ᱧᱟᱢ ᱠᱟᱛᱮ ᱜᱤᱫᱽᱨᱟᱹ ᱠᱤᱱ ᱡᱟᱹᱯᱤᱫ ᱥᱟᱱᱟᱭᱮᱫ ᱠᱤᱱᱟ᱾ ᱟᱹᱰᱤ ᱦᱩᱸᱥᱤᱭᱟᱹᱨ ᱛᱮ ᱥᱟᱹᱲᱤᱢ ᱪᱚᱴ ᱨᱮ ᱫᱩᱲᱩᱵ ᱛᱤᱸᱜᱩᱱ ᱦᱩᱭᱩᱜ ᱠᱟᱱᱟ᱾ ᱱᱚᱛᱮ ᱧᱩᱛ ᱧᱤᱫᱟᱹ ᱨᱮᱦᱚᱸ ᱵᱩᱡᱷᱟᱹᱜ ᱠᱟᱱᱟ ᱡᱮ ᱵᱟᱱ ᱫᱟᱜ ᱫᱚ ᱥᱟᱸᱜᱮ ᱪᱟᱞᱟᱜ ᱠᱟᱱᱟ᱾ ᱢᱤᱫ ᱜᱷᱟᱹᱲᱤᱡ ᱛᱮᱜᱮ ᱥᱟᱺᱜᱤᱧ ᱨᱮ ᱢᱤᱫᱴᱟᱝ ᱟᱹᱰᱤ ᱢᱟᱨᱟᱝ ᱥᱟᱰᱮ ᱟᱸᱡᱚᱢᱮᱱᱟ᱾ ᱚᱱᱟ ᱦᱟᱲ ᱦᱟᱲ ᱥᱟᱰᱮ ᱛᱟᱭᱚᱢ ᱜᱮ ᱟᱹᱰᱤ ᱢᱟᱨᱟᱝ ᱠᱟᱹᱣᱢᱟᱹᱣ ᱟᱸᱡᱚᱢᱮᱱᱟ᱾ ᱥᱚᱱᱚᱛᱮ ᱵᱩᱡᱷᱟᱹᱣ ᱠᱮᱫᱟ, ᱥᱩᱨ ᱨᱮᱜᱮ ᱨᱟᱭᱯᱟᱲᱟ ᱨᱮᱱ ᱠᱤᱥᱟᱹᱬ ᱦᱚᱲᱟᱜ ᱢᱟᱨᱟᱝ ᱚᱲᱟᱜ ᱡᱟᱹᱱᱤᱡ ᱞᱟᱸᱫᱩᱲ ᱫᱷᱟᱹᱥᱩᱲ ᱮᱱᱟ᱾ ᱚᱱᱟ ᱚᱲᱟᱜ ᱨᱮ ᱟᱭᱢᱟ ᱦᱚᱲ ᱠᱚ ᱛᱟᱦᱮᱸ ᱠᱟᱱᱟ᱾ ᱩᱱᱠᱩ ᱥᱟᱱᱟᱢ ᱡᱟᱹᱱᱤᱡ ᱠᱚ ᱵᱚᱦᱮᱞ ᱟᱹᱛᱩᱭᱮᱱᱟ᱾ ᱩᱱᱠᱩᱣᱟᱜ ᱚᱲᱟᱜ ᱨᱮᱭᱟᱜ ᱫᱷᱟᱢ ᱫᱷᱟᱹᱥᱩᱲ ᱨᱮᱱᱟᱜ ᱥᱟᱰᱮ ᱟᱨ ᱩᱱᱠᱩ ᱚᱲᱟᱜ ᱨᱮᱱ ᱦᱚᱲᱟᱜ ᱠᱟᱹᱣᱢᱟᱹᱣ ᱨᱟᱜ ᱨᱟᱦᱟ ᱟᱸᱡᱚᱢᱚᱜ ᱠᱟᱱᱟ᱾ ᱧᱩᱛ ᱧᱤᱫᱟᱹ ᱨᱮᱦᱚᱸ ᱢᱟᱹᱱᱢᱤᱭᱟᱝ ᱨᱟᱜ ᱨᱟᱦᱟ ᱟᱹᱰᱤ ᱥᱩᱨ ᱨᱮᱜᱮ ᱜᱷᱚᱴᱚᱱ ᱦᱩᱭᱩᱜ ᱠᱟᱱ ᱞᱮᱠᱟ ᱟᱴᱠᱟᱨᱚᱜ ᱠᱟᱱᱟ᱾ ᱤᱱᱟᱹ ᱠᱟᱹᱣᱢᱟᱹᱣ ᱵᱟᱹᱭ ᱵᱟᱹᱭ ᱛᱮ ᱛᱷᱤᱨ ᱮᱱᱟ᱾ ᱚᱱᱟ ᱛᱟᱭᱚᱢ ᱟᱹᱰᱤ ᱜᱷᱟᱹᱲᱤᱡ ᱚᱠᱛᱚ ᱯᱟᱨᱚᱢ ᱪᱟᱞᱟᱣᱮᱱ ᱞᱮᱠᱟ ᱢᱚᱱᱮ ᱦᱩᱭᱩᱜ ᱠᱟᱱᱟ᱾ ᱥᱟᱹᱲᱤᱢ ᱪᱚᱴ ᱨᱮᱜᱮ ᱥᱚᱦᱟᱜᱤ ᱦᱚᱸ ᱡᱟᱹᱯᱤᱫ ᱥᱟᱱᱟᱭᱮ ᱠᱟᱱᱟ᱾ ᱡᱟᱹᱯᱤᱫᱟᱜ ᱜᱮ ᱵᱟᱝ ᱦᱤᱡᱩᱜ, ᱡᱟᱹᱯᱤᱫᱟᱜ ᱜᱮ ᱵᱟᱝ ᱪᱮᱫ ᱛᱟᱭ ᱫᱚᱥ᱾ ᱢᱤᱫ ᱫᱤᱱ ᱢᱤᱫ ᱫᱷᱟᱣ ᱠᱟᱛᱮ ᱢᱮᱫ ᱠᱤᱱ ᱢᱤᱫ ᱫᱷᱟᱣ ᱠᱟᱛᱮ ᱞᱟᱴᱷᱟ ᱜᱚᱫᱚᱜ ᱠᱟᱱ ᱛᱟᱭᱟ᱾ ᱢᱮᱱᱠᱷᱟᱱ ᱡᱟᱹᱯᱤᱫᱟᱭ ᱪᱤᱠᱟᱹᱛᱮ? ᱛᱤᱱᱟᱹᱜ ᱪᱚ ᱧᱤᱫᱟᱹ ᱟᱠᱟᱱᱟ, ᱵᱟᱝ ᱞᱟᱹᱭᱟᱹᱜᱚᱜ ᱠᱟᱱᱟ᱾ ᱱᱚᱛᱮ ᱛᱟᱞᱟ ᱧᱤᱫᱟᱹ ᱚᱠᱛᱚ ᱪᱮᱛᱟᱱ ᱥᱮᱫ ᱠᱷᱚᱱ ᱪᱮᱫ ᱨᱮᱱᱟᱜ ᱪᱚ ᱟᱹᱰᱤ ᱢᱟᱨᱟᱝ ᱦᱟᱲ ᱦᱟᱲ ᱠᱟᱲ ᱠᱟᱲ ᱥᱟᱰᱮ ᱠᱟᱞᱠᱟᱞᱟᱣ ᱟᱛᱮ, ᱠᱟᱢᱥᱟᱣ ᱟᱛᱮ ᱧᱤᱨ ᱦᱤᱡᱩᱜ ᱠᱟᱱ ᱞᱮᱠᱟ ᱟᱸᱡᱚᱢᱚᱜ ᱠᱟᱱᱟ᱾ ᱚᱠᱚᱭ ᱪᱮᱫ ᱞᱮᱠᱟ ᱠᱚ ᱟᱴᱠᱟᱨ ᱮᱫᱟ ᱵᱟᱝ ᱢᱮᱱᱚᱜᱚᱜ ᱠᱟᱱᱟ᱾ ᱥᱚᱱᱚᱛ ᱫᱚ ᱚᱠᱚᱭ ᱦᱚᱸ ᱪᱮᱫ ᱦᱚᱸ ᱵᱟᱝ ᱮ ᱢᱮᱛᱟ ᱠᱚ ᱠᱟᱱᱟ᱾ ᱥᱚᱱᱚᱛ ᱟᱡ ᱢᱚᱱᱮ ᱢᱚᱱᱮ ᱛᱮᱜᱮᱭ ᱢᱮᱱ ᱡᱚᱝ ᱠᱟᱱᱟ, ᱟᱫᱚ ᱱᱤᱛᱚᱝ ᱫᱚ ᱡᱟᱹᱱᱤᱡ ᱟᱠᱚ ᱦᱚᱸ ᱯᱟᱨᱟᱝᱜᱚᱛ ᱫᱚ ᱵᱟᱝ ᱠᱚ ᱧᱟᱢᱟ᱾ ᱥᱟᱹᱨᱤᱜᱮ ᱟᱭᱟᱜ ᱠᱟᱛᱷᱟ ᱜᱮ ᱥᱟᱹᱨᱤᱭᱮᱱᱟ᱾ ᱢᱤᱫ ᱜᱷᱟᱹᱲᱤᱡ ᱛᱮ, ᱢᱤᱫ ᱰᱚᱸᱰᱮᱠ ᱛᱮᱜᱮ ᱚᱱᱟ ᱦᱟᱲ ᱦᱟᱲᱟᱣ ᱠᱟᱞᱠᱟᱞᱟᱣ ᱥᱟᱰᱮ ᱟᱠᱚ ᱥᱩᱨ ᱛᱮ ᱧᱤᱨ ᱥᱮᱴᱮᱨᱮᱱᱟ᱾ ᱟᱨ ᱚᱱᱟ ᱟᱠᱚ ᱠᱚ ᱫᱮᱡ ᱟᱠᱟᱱ ᱚᱲᱟᱜ ᱦᱚᱸ ᱠᱟᱞᱠᱟᱞᱟᱣ ᱠᱟᱢᱥᱟᱣ ᱵᱟᱱ ᱫᱟᱜ ᱛᱮ ᱦᱟᱲ ᱦᱩᱲ ᱠᱟᱛᱮ ᱞᱟᱸᱫᱩᱲ ᱞᱟᱹᱫᱩᱵ ᱮᱱᱟ᱾ ᱚᱱᱟ ᱦᱩᱲ ᱦᱟᱲ ᱥᱟᱰᱮ ᱟᱸᱡᱚᱢ ᱛᱮ ᱟᱠᱚ ᱦᱚᱸ ᱥᱟᱱᱟᱢ ᱫᱚᱢᱮ ᱠᱚ ᱠᱟᱹᱣᱢᱟᱹᱣ ᱠᱮᱫᱟ, ᱦᱩᱨᱤ ᱵᱤᱠᱚᱞ ᱫᱚᱢᱮ ᱠᱚ ᱦᱚᱨᱤᱵᱚᱞ ᱦᱚᱨᱤᱵᱚᱞ ᱠᱮᱫᱟ᱾ ᱚᱱᱟ ᱦᱚᱲ ᱦᱟᱲ ᱥᱟᱰᱮ ᱫᱚ ᱮᱠᱷᱮᱱ ᱚᱲᱟᱜ ᱞᱟᱸᱫᱩᱲ ᱫᱷᱟᱹᱥᱩᱲᱚᱜ ᱨᱮᱱᱟᱜ ᱜᱮ ᱥᱟᱰᱮ ᱟᱸᱡᱚᱢ ᱮᱱᱟ᱾ ᱚᱲᱟᱜ ᱢᱟ ᱞᱟᱸᱫᱩᱲ ᱫᱷᱟᱹᱥᱩᱲ ᱮᱱᱟ, ᱢᱮᱱᱠᱷᱟᱱ ᱚᱱᱟ ᱚᱲᱟᱜ ᱨᱮᱱᱟᱜ ᱵᱩᱥᱩᱵ ᱥᱟᱹᱲᱤᱢ ᱪᱟᱞ ᱟᱛᱮᱫ ᱫᱚ ᱵᱷᱟᱥᱟᱣ ᱪᱟᱯᱮᱱ ᱤᱫᱤᱭᱮᱱᱟ᱾ ᱚᱱᱟ ᱥᱟᱹᱲᱤᱢ ᱪᱟᱞ ᱛᱮᱫ ᱦᱚᱸ ᱵᱚᱦᱮᱞ ᱰᱚᱭᱞᱚᱝ ᱪᱟᱞᱟᱜ ᱠᱟᱱᱟ, ᱰᱚᱸᱵᱚᱞ ᱰᱚᱸᱵᱚᱞ ᱰᱷᱚᱸᱜᱟ ᱞᱮᱠᱟ᱾ ᱟᱨ ᱥᱟᱹᱲᱤᱢ ᱨᱮ ᱫᱮᱡ ᱟᱠᱟᱱ ᱟᱠᱚ ᱦᱚᱸ ᱩᱱ ᱢᱟᱨᱟᱝ ᱵᱟᱱ ᱫᱟᱜ ᱨᱮ ᱰᱚᱭᱞᱚᱝ ᱪᱟᱞᱟᱜ ᱠᱟᱱᱟ ᱠᱚ᱾ ᱴᱤᱯ ᱴᱤᱯᱤ ᱪᱮᱬᱮ ᱞᱮᱠᱟ᱾ ᱚᱱᱟ ᱥᱟᱹᱲᱤᱢ ᱪᱟᱞ ᱦᱚᱸ ᱵᱚᱦᱮᱞ ᱪᱟᱞᱟᱜ ᱠᱟᱱᱟ, ᱟᱠᱚ ᱦᱚᱸᱠᱚ ᱰᱚᱭᱞᱚᱝ ᱪᱟᱞᱟᱜ ᱠᱟᱱᱟ᱾ ᱫᱟᱭᱟ ᱜᱮ ᱥᱟᱹᱲᱤᱢ ᱪᱟᱞ ᱪᱚᱴ ᱨᱮ ᱫᱩᱲᱩᱵ ᱠᱟᱛᱮ ᱥᱚᱱᱚᱛ, ᱥᱚᱦᱟᱜᱤ ᱟᱨ ᱱᱚᱜᱟ ᱨᱤᱱᱤᱡ ᱡᱚᱛᱚ ᱦᱚᱲ ᱜᱮᱠᱚ ᱢᱚᱱᱮ ᱡᱚᱝ ᱠᱟᱱᱟ, ᱟᱫᱚ ᱡᱟᱹᱱᱤᱡ ᱟᱠᱚᱣᱟᱜ ᱡᱤᱣᱤ ᱦᱚᱸ ᱵᱮᱥᱤ ᱜᱷᱟᱹᱲᱤᱡ ᱫᱚ ᱵᱟᱝ ᱛᱟᱦᱮᱱᱟ᱾ ᱟᱠᱚ ᱦᱚᱸ ᱵᱟᱧᱪᱟᱜ ᱫᱚ ᱵᱟᱝ ᱠᱚ ᱛᱟᱦᱮᱱᱟ᱾ ᱡᱟᱭᱡᱩᱜᱽ ᱞᱟᱹᱜᱤᱫ ᱟᱠᱚᱨᱮᱱ ᱟᱭᱳ ᱵᱟᱵᱟ ᱮᱢᱟᱜ ᱫᱩᱞᱟᱹᱲ ᱡᱤᱣᱤ ᱵᱚᱦᱮᱞ ᱪᱟᱞᱟᱜᱼᱟ ᱱᱚᱣᱟ ᱵᱟᱱ ᱫᱟᱜ ᱨᱮ᱾ ᱜᱤᱫᱽᱨᱟᱹ ᱠᱚ ᱢᱟ ᱦᱩᱨᱤ ᱵᱤᱠᱚᱞ ᱫᱚᱢᱮ ᱠᱚ ᱨᱟᱜ ᱮᱫᱟ ᱵᱚᱛᱚᱨ ᱛᱮ᱾ ᱵᱚᱛᱚᱨ ᱫᱚ ᱵᱚᱛᱚᱨᱟᱜ ᱠᱟᱱ ᱜᱮᱭᱟ᱾ ᱠᱟᱲᱟᱝ ᱠᱟᱲᱟᱝ ᱧᱩᱛᱟᱹᱛ ᱨᱮ ᱟᱠᱚ ᱚᱠᱟᱨᱮ ᱛᱤᱱᱟᱹᱜ ᱥᱟᱺᱜᱤᱧ ᱠᱚ ᱵᱚᱦᱮᱞ ᱰᱚᱭᱞᱚᱝ ᱤᱫᱤᱜ ᱠᱟᱱᱟ, ᱵᱟᱝ ᱠᱚ ᱵᱩᱡᱽ ᱫᱟᱲᱮᱭᱟᱜ ᱠᱟᱱᱟ᱾ ᱥᱚᱱᱚᱛ ᱜᱮ ᱥᱟᱱᱟᱢ ᱠᱚ ᱛᱷᱤᱨᱚᱜ ᱮ ᱢᱮᱛᱟ ᱠᱚ ᱠᱟᱱᱟ, ᱢᱮᱛᱟ ᱠᱚ ᱠᱟᱱᱟᱭ, "ᱨᱟᱜ ᱠᱟᱛᱮ ᱪᱮᱫ ᱦᱩᱭᱩᱜᱼᱟ? ᱥᱟᱹᱨᱤ ᱜᱮᱛᱚ, ᱨᱟᱜ ᱨᱚᱫᱷᱚᱱ ᱠᱟᱛᱮ ᱪᱮᱫ ᱟᱫᱚ ᱦᱩᱭᱩᱜᱼᱟ? ᱞᱩᱠᱩᱫ ᱞᱩᱠᱩᱫ ᱡᱤᱣᱤ ᱦᱚᱵᱚᱨ ᱠᱟᱛᱮ ᱪᱚᱴ ᱪᱟᱸᱫᱚ ᱦᱚᱦᱚ ᱪᱷᱟᱰᱟ ᱩᱯᱟᱹᱭ ᱵᱟᱹᱱᱩᱜᱼᱟ᱾" ᱥᱟᱹᱨᱤᱜᱮ ᱱᱚᱣᱟ ᱦᱚᱭ ᱵᱷᱟᱱᱰᱚ ᱡᱟᱨᱜᱮ ᱡᱟᱹᱯᱩᱫ ᱡᱮ ᱩᱱᱟᱹᱜ ᱱᱤᱨᱢᱟᱭᱟ, ᱚᱱᱟ ᱫᱚ ᱱᱮᱜᱼᱮ ᱱᱟ ᱥᱚᱱᱚᱛᱮ ᱧᱮᱞ ᱡᱚᱝ ᱠᱟᱱᱟ᱾ ᱫᱟᱜ ᱛᱚ ᱫᱟᱜ ᱮᱠᱟᱞ ᱥᱚᱨᱚᱜ ᱯᱟᱛᱟᱞ ᱫᱟᱜ, ᱫᱟᱜ ᱫᱟᱜ ᱛᱮ ᱰᱚᱸᱵᱚᱞ ᱰᱚᱸᱵᱚᱞ ᱩᱛᱟᱹᱨ ᱮᱱᱟ ᱱᱟᱢᱟᱞ ᱫᱤᱥᱚᱢ᱾ ᱡᱤᱱᱛᱤ ᱯᱤᱯᱤᱲᱤ ᱡᱤᱵᱽ ᱡᱤᱭᱟᱹᱞᱤ ᱪᱤᱞᱤ ᱦᱚᱸᱜᱮ ᱱᱚᱣᱟ ᱫᱟᱜ ᱠᱷᱚᱱ ᱫᱚ ᱨᱤᱦᱟᱹᱭ ᱵᱟᱝ ᱠᱚ ᱧᱟᱢ ᱞᱮᱫᱟ᱾ ᱥᱟᱱᱟᱢ ᱠᱚ ᱵᱚᱦᱮᱞ ᱪᱟᱞᱟᱜ ᱠᱟᱱᱟ ᱡᱟᱭᱡᱩᱜᱽ ᱞᱟᱹᱜᱤᱫ᱾ 7 ᱢᱟᱦᱟ ᱞᱮᱠᱟ ᱫᱷᱩᱯᱟᱹᱴ ᱡᱟᱹᱯᱩᱫ ᱡᱟᱹᱲᱤᱭᱮᱫᱟᱭ᱾ ᱚᱠᱟ ᱚᱠᱛᱚ ᱫᱚ ᱡᱷᱟᱢ ᱡᱷᱟᱢ, ᱚᱠᱟ ᱚᱠᱛᱚ ᱫᱚ ᱡᱟᱨᱟᱜ ᱛᱮᱭ ᱡᱟᱹᱲᱤᱭᱮᱫᱟ᱾ ᱚᱱᱟ ᱫᱷᱩᱯᱟᱹᱴ ᱫᱟᱜ ᱡᱟᱹᱲᱤ ᱛᱮ ᱪᱮᱛᱟᱱ ᱫᱤᱥᱚᱢ ᱥᱮᱱᱟᱜ ᱫᱟᱜ ᱠᱟᱢᱥᱟᱣ ᱦᱤᱡᱩᱜ ᱠᱟᱱᱟ ᱫᱟᱢᱳᱫᱚᱨ ᱱᱟᱹᱭ ᱛᱮ᱾ ᱠᱷᱟᱱ ᱫᱟᱢᱳᱫᱚᱨ ᱱᱟᱹᱭ ᱨᱮ ᱵᱟᱱ ᱫᱟᱜ ᱵᱟᱝ ᱮ ᱵᱚᱦᱮᱞ ᱟᱬᱜᱚᱜ ᱠᱟᱱᱛᱮ ᱵᱟᱱ ᱫᱟᱜ ᱥᱤᱨᱡᱟᱹᱣ ᱟᱠᱟᱱᱟ᱾ ᱟᱨ ᱚᱱᱟ ᱵᱟᱱ ᱫᱟᱜ ᱛᱮ ᱜᱚᱴᱟ ᱱᱟᱢᱟᱞ ᱫᱤᱥᱚᱢ ᱩᱰᱩᱞ ᱰᱩᱵᱩᱞ ᱩᱛᱟᱹᱨ ᱟᱠᱟᱱᱟ᱾ ᱚᱱᱟ ᱫᱟᱢᱳᱫᱚᱨ ᱱᱟᱹᱭ ᱨᱮᱭᱟᱜ ᱵᱟᱱ ᱫᱟᱜ ᱟᱹᱰᱤ ᱡᱳᱨ ᱛᱮ ᱠᱟᱢᱥᱟᱣ ᱦᱤᱡᱩᱜ ᱠᱟᱱᱛᱮ ᱚᱱᱟ ᱠᱟᱢᱥᱟᱣ ᱦᱟᱲᱦᱟᱲᱟᱣ ᱥᱟᱰᱮ ᱟᱸᱡᱚᱢ ᱦᱤᱡᱩᱜ ᱠᱟᱱᱟ᱾ ᱩᱱᱟᱹᱜ ᱧᱩᱛᱟᱹᱛ ᱨᱮᱦᱚᱸ ᱫᱟᱢᱳᱫᱚᱨ ᱱᱟᱹᱭ ᱨᱮᱭᱟᱜ ᱵᱟᱱ ᱫᱟᱜ ᱦᱟᱲᱦᱟᱲᱟᱣ ᱟᱛᱮ ᱠᱟᱢᱥᱟᱣ ᱧᱤᱨ ᱦᱮᱡ ᱠᱟᱛᱮ ᱟᱠᱚ ᱥᱟᱱᱟᱢ ᱦᱚᱲᱮ ᱪᱷᱤᱝ ᱪᱷᱟᱹᱛᱩᱨ ᱦᱚᱴᱚ ᱟᱠᱟᱫ ᱠᱚᱣᱟ᱾ ᱪᱷᱤᱝ ᱪᱷᱟᱹᱛᱩᱨ ᱜᱤᱰᱤ ᱜᱚᱫ ᱠᱟᱫ ᱠᱚᱣᱟᱭ ᱢᱤᱫ ᱜᱷᱟᱹᱲᱤᱡ ᱛᱮ, ᱢᱤᱫ ᱰᱚᱸᱰᱮᱠ ᱛᱮ᱾ ᱚᱠᱚᱭ ᱚᱠᱟᱨᱮ ᱦᱮᱱᱟᱜ ᱠᱚᱣᱟ, ᱚᱱᱟ ᱨᱮᱭᱟᱜ ᱛᱚᱞᱟᱥ ᱵᱟᱹᱱᱩᱜᱼᱟ᱾ ᱛᱚᱞᱟᱥ ᱫᱚ ᱮᱱᱛᱮ ᱚᱠᱚᱭᱮ ᱦᱟᱛᱟᱣᱟ? ᱥᱟᱱᱟᱢ ᱦᱚᱲ ᱜᱮ ᱡᱤᱣᱤ ᱦᱚᱵᱚᱨ ᱠᱟᱛᱮ ᱠᱚ ᱨᱟᱪᱟᱜ ᱟᱠᱟᱱᱟ ᱥᱟᱹᱲᱤᱢ ᱨᱮᱭᱟᱜ ᱪᱟᱞ ᱵᱩᱥᱩᱵ ᱨᱮ᱾ ᱢᱮᱱᱠᱷᱟᱱ ᱥᱟᱹᱲᱤᱢ ᱨᱮᱭᱟᱜ ᱵᱩᱥᱩᱵ ᱨᱮ ᱨᱟᱪᱟᱜ ᱠᱟᱛᱮ ᱦᱚᱸ ᱯᱟᱨᱟᱝᱜᱚᱛ ᱫᱚ ᱵᱟᱝ ᱠᱚ ᱧᱟᱢ ᱞᱮᱫᱟ᱾ ᱤᱱᱟᱹ ᱢᱤᱫ ᱜᱷᱟᱹᱲᱤᱡ ᱛᱟᱭᱚᱢ ᱜᱮ ᱢᱤᱫ ᱢᱟᱨᱟᱝ ᱜᱷᱩᱨᱱᱤ ᱵᱟᱱ ᱫᱟᱜ ᱟᱹᱰᱤ ᱟᱡᱷᱟᱴ ᱛᱮ ᱜᱷᱩᱨᱜᱷᱩᱨᱟᱹᱣ ᱜᱩᱨᱞᱟᱹᱣ ᱦᱮᱡ ᱠᱟᱛᱮ ᱜᱷᱩᱨᱱᱤ ᱜᱟᱰᱟ ᱠᱷᱟᱱᱟ ᱨᱮᱠᱚ ᱠᱷᱟᱸᱡᱚ ᱦᱚᱪᱚᱭᱮᱱᱟ᱾ ᱠᱷᱟᱸᱡᱚ ᱦᱚᱪᱚᱭᱮᱱᱟ ᱠᱚ ᱥᱟᱹᱲᱤᱢ ᱪᱟᱞ ᱟᱛᱮ ᱜᱮ᱾ ᱥᱟᱹᱲᱤᱢ ᱪᱟᱞ ᱡᱮ ᱮᱥᱟ ᱰᱤᱜᱽᱵᱟᱹᱡᱤ ᱠᱟᱛᱮ ᱯᱟᱹᱞᱴᱤ ᱦᱟᱹᱨᱩᱵ ᱮᱱᱟ᱾ ᱢᱮᱛᱟᱢ ᱠᱟᱹᱱᱟᱹᱧ, ᱥᱟᱱᱟᱢ ᱥᱤᱱᱟᱹᱢ ᱪᱟᱞ ᱨᱮᱭᱟᱜ ᱵᱷᱟᱠᱴᱟᱱ ᱠᱟᱴ ᱠᱚᱫᱚ ᱪᱮᱛᱟᱱ ᱥᱮᱫ ᱟᱨ ᱵᱩᱥᱩᱵ ᱪᱟᱞ ᱫᱚ ᱫᱟᱜ ᱞᱟᱛᱟᱨ ᱥᱮᱫ ᱮᱱᱟ᱾ ᱠᱷᱟᱱ ᱥᱟᱹᱲᱤᱢ ᱪᱟᱞ ᱪᱮᱛᱟᱱ ᱨᱮ ᱛᱟᱦᱮᱸ ᱠᱟᱱ ᱠᱚ ᱟᱠᱚ ᱥᱟᱱᱟᱢ ᱦᱚᱲ ᱠᱚ ᱯᱟᱹᱞᱴᱤ ᱡᱟᱹᱨᱩᱵ ᱦᱚᱪᱚᱭᱮᱱᱟ᱾ ᱡᱟᱹᱨᱩᱵ ᱛᱷᱚ ᱡᱟᱹᱨᱩᱵ, ᱮᱠᱟᱞ ᱛᱮᱠᱚ ᱛᱚᱯᱟ ᱦᱚᱪᱚᱭᱮᱱᱟ ᱵᱟᱱ ᱫᱟᱜ ᱛᱟᱞᱟᱨᱮ᱾ ᱚᱠᱚᱭ ᱚᱠᱟ ᱨᱮᱠᱚ ᱛᱟᱦᱮᱸᱭᱮᱱᱟ, ᱛᱤᱢᱤᱱ ᱜᱷᱟᱹᱲᱤᱡ ᱠᱚ ᱵᱟᱧᱪᱟᱣ ᱛᱟᱦᱮᱸ ᱠᱟᱱᱟ, ᱵᱟᱝ ᱞᱟᱹᱭᱚᱜᱚᱜ ᱠᱟᱱᱟ᱾ ᱮᱠᱷᱮᱱ ᱢᱤᱫ ᱫᱷᱟᱣ ᱜᱮ ᱟᱹᱰᱤ ᱡᱳᱨ ᱛᱮ ᱠᱤᱠᱤᱭᱟᱹᱣ ᱢᱮᱥᱟ ᱪᱮᱪᱟᱣ ᱥᱟᱰᱮ ᱟᱸᱡᱚᱢ ᱞᱮᱱᱟ᱾ ᱟᱫᱚ ᱥᱟᱱᱟᱢᱟᱜ ᱪᱟᱵᱟᱭᱮᱱᱟ᱾ ᱵᱟᱱ ᱫᱟᱜ ᱛᱟᱞᱟᱨᱮ ᱩᱱᱩᱢ ᱟᱸᱜᱮᱱᱮᱱᱟ᱾ ᱵᱚᱦᱮᱞ ᱪᱟᱵᱟᱭᱮᱱᱟ ᱱᱚᱜᱟ ᱵᱟᱜᱽᱫᱤᱭᱟᱝ ᱥᱚᱱᱟ ᱨᱮᱱᱟᱝ ᱜᱷᱟᱨᱚᱸᱡᱽ᱾ ᱵᱚᱦᱮᱞ ᱟᱸᱜᱮᱱ ᱮᱱᱟ ᱠᱚ ᱵᱟᱜᱽᱫᱤ ᱚᱲᱟᱜ ᱨᱮᱱ ᱥᱟᱱᱟᱢ ᱦᱚᱲ᱾ ᱢᱮᱱᱠᱷᱟᱱ ᱚᱱᱟ ᱥᱟᱹᱲᱤᱢ ᱪᱟᱞ ᱴᱩᱭ ᱨᱮᱱᱟᱜ ᱢᱩᱪᱟᱹᱫ ᱥᱮᱫ ᱠᱚ ᱛᱟᱦᱮᱸ ᱠᱟᱱᱛᱮ ᱵᱟᱝ ᱫᱚ ᱪᱮᱫ, ᱥᱚᱱᱚᱛ ᱛᱟᱠᱚ ᱫᱚ ᱚᱱᱟ ᱜᱷᱩᱨᱱᱤ ᱜᱷᱩᱨᱞᱟᱹᱣ ᱨᱮ ᱠᱷᱟᱱ ᱠᱷᱚᱱ ᱠᱚ ᱪᱟᱯᱟᱫ ᱯᱟᱹᱥᱤᱨ ᱦᱚᱪᱚᱭᱮᱱᱟ, ᱠᱷᱟᱱ ᱥᱟᱹᱲᱤᱢ ᱪᱟᱞ ᱠᱷᱚᱱ ᱠᱚ ᱯᱟᱹᱥᱤᱨ ᱵᱟᱦᱮᱨᱮᱱᱟ᱾ ᱮᱱᱛᱮ ᱨᱮᱦᱚᱸ ᱜᱷᱩᱨᱱᱤ ᱜᱷᱩᱨᱜᱩᱞᱟᱹᱣ ᱠᱷᱚᱱ ᱫᱚ ᱨᱤᱦᱟᱹᱭ ᱵᱟᱝ ᱠᱚ ᱧᱟᱢ ᱞᱮᱫᱟ᱾ ᱜᱷᱩᱨᱱᱤ ᱫᱟᱜ ᱨᱮᱠᱚ ᱠᱷᱟᱸᱡᱚ ᱦᱚᱪᱚ ᱞᱮᱱ ᱨᱮᱦᱚᱸ ᱥᱚᱱᱚᱛ ᱫᱚ ᱜᱤᱫᱽᱨᱟᱹ ᱠᱤᱱᱟᱝ ᱛᱤ ᱫᱚ ᱵᱟᱝ ᱮ ᱟᱲᱟᱜ ᱟᱠᱟᱫ ᱛᱟᱦᱮᱱᱟ᱾ ᱱᱚᱛᱮ ᱥᱚᱦᱟᱜᱤ ᱦᱚᱸ ᱥᱚᱱᱚᱛᱟᱜ ᱛᱤ ᱫᱚ ᱵᱟᱝ ᱮ ᱟᱲᱟᱜ ᱞᱮᱫ ᱛᱟᱭᱟ᱾ ᱛᱤᱱᱟᱹᱜ ᱜᱟᱱ ᱜᱟᱹᱦᱤᱨ ᱵᱟᱱ ᱫᱟᱜ ᱨᱮᱠᱚ ᱠᱷᱟᱸᱡᱚ ᱟᱠᱟᱱᱟ, ᱵᱟᱝ ᱟᱭ ᱩᱢᱟᱹᱱᱚᱜ ᱠᱟᱱᱟ᱾ ᱩᱱᱟᱹᱜ ᱠᱟᱲᱟᱝ ᱠᱟᱲᱟᱝ ᱧᱩᱛᱟᱹᱛ ᱨᱮᱦᱚᱸ, ᱩᱱᱟᱹᱜ ᱩᱴᱩᱞ ᱰᱩᱵᱩᱞ ᱵᱟᱱ ᱫᱟᱜ ᱨᱮᱦᱚᱸ ᱜᱤᱫᱽᱨᱟᱹ ᱠᱤᱱᱟᱜ ᱛᱤ ᱥᱟᱵ ᱟᱠᱟᱫ ᱥᱟᱵ ᱨᱮᱜᱮ ᱦᱮᱱᱟᱜ ᱛᱟᱹᱠᱤᱱᱟ᱾ ᱩᱱ ᱢᱟᱨᱟᱝ ᱵᱟᱱ ᱫᱟᱜ ᱛᱟᱞᱟ ᱨᱮᱦᱚᱸ ᱥᱚᱱᱚᱛ ᱫᱚ ᱠᱟᱨᱟᱢ ᱰᱟᱹᱨ ᱟᱛᱮ ᱵᱟᱧᱪᱟᱣ ᱛᱟᱦᱮᱱ ᱨᱮᱭᱟᱜ ᱮ ᱨᱤᱠᱟᱹ ᱟᱠᱟᱫ ᱛᱟᱦᱮᱱᱟ᱾ ᱥᱚᱱᱚᱛ ᱜᱤᱫᱽᱨᱟᱹ ᱠᱤᱱ ᱟᱛᱮ ᱯᱟᱭᱨᱟ ᱯᱟᱭᱨᱟ ᱛᱮ ᱵᱟᱝ ᱮ ᱪᱟᱯᱮ ᱛᱟᱦᱮᱸ ᱫᱟᱲᱮᱭᱟᱜ ᱠᱟᱱᱟ᱾ ᱱᱚᱝᱠᱟ ᱠᱟᱛᱮ ᱵᱟᱱ ᱫᱟᱜ ᱥᱟᱶ ᱡᱤᱭᱚᱱ ᱵᱟᱧᱪᱟᱣ ᱨᱮᱭᱟᱜ ᱞᱟᱹᱲᱦᱟᱹᱭ ᱪᱟᱞᱟᱜ ᱠᱟᱱᱟ᱾ ᱱᱚᱛᱮ ᱜᱤᱫᱽᱨᱟᱹ ᱠᱤᱱ ᱫᱟᱜ ᱨᱮ ᱯᱟᱭᱨᱟᱜ ᱵᱟᱝ ᱠᱤᱱ ᱵᱟᱲᱟᱭ ᱛᱮ ᱛᱤᱢᱤᱱ ᱨᱮᱪᱚᱝ ᱢᱩ ᱢᱚᱪᱟ ᱛᱮ ᱫᱟᱜ ᱧᱩ ᱠᱟᱛᱮ ᱠᱤᱱ ᱦᱟᱱᱟ ᱯᱩᱨᱤ ᱟᱠᱟᱱᱟ᱾ ᱥᱚᱱᱚᱛ ᱵᱟᱝ ᱮ ᱦᱩᱫᱤᱥ ᱫᱟᱲᱮ ᱠᱟᱣᱫᱟ᱾ ᱜᱤᱫᱽᱨᱟᱹ ᱟᱛᱮ ᱵᱟᱱ ᱫᱟᱜ ᱨᱮ ᱯᱟᱭᱨᱟ ᱯᱟᱭᱨᱟ ᱛᱮ ᱥᱚᱱᱚᱛ ᱮᱠᱟᱞᱮ ᱛᱷᱤᱠ ᱛᱷᱚᱠ ᱞᱟᱸᱜᱟ ᱩᱛᱟᱹᱨ ᱟᱠᱟᱱᱟ᱾ ᱱᱚᱝᱠᱟᱱ ᱚᱵᱚᱥᱛᱟ ᱨᱮ ᱛᱤᱱ ᱨᱮᱪᱚᱝ ᱟᱭᱟᱜ ᱛᱤ ᱠᱷᱚᱱ ᱩᱱᱠᱤᱱ ᱜᱤᱫᱽᱨᱟᱹᱣᱟᱝ ᱛᱤ ᱦᱚᱥᱚᱨ ᱯᱩᱪᱩᱡ ᱟᱠᱟᱱᱟ, ᱟᱡ ᱦᱚᱸ ᱵᱟᱭ ᱵᱟᱰᱟᱭ ᱫᱟᱲᱮ ᱠᱟᱣᱫᱟ᱾ ᱚᱱᱠᱟᱱ ᱞᱟᱸᱜᱟ ᱚᱵᱚᱥᱛᱟ ᱨᱮᱜᱮ ᱥᱚᱦᱟᱜᱤ ᱫᱚ ᱥᱚᱱᱚᱛᱟᱜ ᱫᱮᱭᱟ ᱨᱮ ᱜᱩᱜᱩ ᱟᱠᱟᱫᱮ ᱛᱮ ᱯᱟᱭᱨᱟ ᱯᱟᱭᱨᱟ ᱛᱮᱭ ᱪᱟᱞᱟᱜ ᱠᱟᱱᱟᱭ᱾ ᱚᱱᱟ ᱠᱟᱢᱥᱟᱣ ᱪᱟᱞᱟᱜ ᱵᱟᱱ ᱫᱟᱜ ᱛᱮ ᱮᱠᱟᱞ ᱠᱤᱱ ᱞᱟᱯᱟᱴ ᱞᱩᱯᱩᱴ ᱦᱚᱪᱚᱜ ᱠᱟᱱᱟ᱾ ᱞᱟᱸᱜᱟ ᱟᱞᱟ ᱥᱩᱛᱟᱹ ᱚᱵᱚᱥᱛᱟ ᱨᱮᱜᱮ ᱛᱟᱹᱦᱩ ᱠᱮᱲᱮᱢᱮᱴᱮ ᱡᱳᱨ ᱠᱟᱛᱮᱫ ᱥᱚᱦᱟᱜᱤ ᱫᱚ ᱥᱚᱱᱚᱛᱟᱝ ᱦᱚᱴᱚᱜ ᱨᱮᱭ ᱥᱟᱵ ᱦᱟᱹᱲᱩᱵ ᱟᱠᱟᱱ ᱛᱮᱭ ᱜᱩᱸᱜᱩᱫ ᱟᱠᱟᱱᱟ᱾ ᱥᱚᱱᱚᱛ ᱫᱚ ᱛᱤ ᱡᱟᱸᱜᱟ ᱥᱟᱱᱟᱢ ᱮᱠᱟᱞ ᱟᱞᱜᱟ ᱪᱟᱵᱟ ᱟᱠᱟᱱ ᱛᱟᱭ ᱞᱮᱠᱟᱭ ᱟᱴᱠᱟᱨ ᱮᱫᱟ᱾ ᱫᱮᱭᱟ ᱥᱮᱫ ᱨᱮ ᱜᱩᱜᱩ ᱟᱠᱟᱱ ᱠᱟᱨᱟᱢ ᱰᱟᱹᱨ ᱛᱟᱭ ᱟᱫᱚ ᱵᱟᱝ ᱮ ᱜᱮᱢᱮᱨ ᱫᱟᱲᱮᱭᱟᱭ ᱠᱟᱱᱟ᱾ ᱟᱫᱚ ᱯᱟᱭᱨᱟ ᱛᱮ ᱪᱟᱯᱮ ᱵᱟᱝ ᱮ ᱛᱟᱦᱮᱸ ᱫᱟᱲᱮᱭᱟᱜ ᱠᱟᱱᱟ᱾ ᱚᱱᱠᱟᱱ ᱚᱵᱚᱥᱛᱟ ᱨᱮ ᱵᱟᱱ ᱫᱟᱜ ᱛᱤᱢᱤᱱ ᱥᱟᱺᱜᱤᱧ ᱮ ᱵᱚᱦᱮᱞ ᱤᱫᱤ ᱟᱠᱟᱫ ᱠᱤᱱᱟ, ᱵᱟᱝ ᱵᱟᱰᱟᱭᱚᱜ ᱠᱟᱱᱟ᱾ ᱵᱟᱱ ᱫᱟᱜ ᱛᱮ ᱩᱞᱟᱹᱴ ᱠᱟᱪᱷᱟᱲᱚᱜ ᱠᱟᱱᱟ ᱠᱤᱱ ᱵᱟᱱᱟ ᱦᱚᱲ᱾ ᱢᱮᱱᱠᱷᱟᱱ ᱚᱱᱠᱟᱱ ᱢᱩᱦᱤᱢ ᱚᱵᱚᱥᱛᱟ ᱨᱮᱜᱮ ᱠᱟᱨᱟᱢ ᱰᱟᱹᱨ ᱫᱚ ᱛᱤᱢᱤᱱ ᱨᱮᱪᱚᱝ ᱥᱚᱱᱚᱛᱟᱜ ᱦᱚᱴᱚᱜ ᱠᱷᱚᱱᱮ ᱦᱚᱥᱚᱨ ᱯᱩᱪᱩᱡ ᱟᱠᱟᱱᱟ, ᱚᱱᱟ ᱫᱚ ᱪᱚᱴ ᱪᱟᱸᱫᱚ ᱜᱮᱭ ᱵᱟᱲᱟᱭᱟ᱾ ᱛᱤᱢᱤᱱ ᱨᱮᱪᱚᱝ ᱠᱟᱨᱟᱢ ᱰᱟᱹᱨ ᱫᱚ ᱥᱚᱱᱚᱛᱟᱜ ᱜᱩᱸᱜᱩᱫ ᱨᱮ ᱵᱟᱹᱱᱩᱜ ᱟᱠᱟᱫᱮᱭᱟ, ᱥᱚᱱᱚᱛ ᱦᱚᱸ ᱵᱟᱝ ᱮ ᱫᱤᱥᱟᱹ ᱫᱟᱲᱮ ᱠᱟᱣᱫᱟ᱾ ᱦᱟᱭ ᱨᱮ ᱱᱤᱨᱢᱟᱭᱟ ᱪᱚᱴ ᱪᱟᱸᱫᱚ, ᱛᱤᱱ ᱨᱮᱪᱚᱝ ᱥᱚᱱᱚᱛᱟᱜ ᱦᱚᱴᱚᱜ ᱠᱷᱚᱱ ᱠᱟᱨᱟᱢ ᱰᱟᱹᱨ ᱮ ᱨᱟᱪᱟᱜ ᱪᱷᱟᱰᱟᱣ ᱠᱮᱫᱮᱭᱟ, ᱵᱟᱝᱛᱮ ᱵᱟᱝ ᱠᱤᱱ ᱵᱟᱲᱟᱭ ᱫᱟᱲᱮᱭᱟᱫᱟ ᱟᱹᱠᱤᱱ ᱦᱚᱸ᱾ ᱪᱷᱟᱰᱟᱣ ᱮᱱᱟ ᱠᱤᱱ, ᱪᱷᱟᱯᱟᱰᱟᱣ ᱮᱱᱟ ᱠᱤᱱ ᱡᱚᱱᱚᱢ ᱡᱚᱱᱚᱢ᱾ ᱟᱫᱚ ᱛᱤᱥ ᱦᱚᱸ ᱠᱤᱱ ᱧᱟᱯᱟᱢᱟ ᱥᱮ ᱵᱟᱝ, ᱚᱱᱟ ᱫᱚ ᱪᱚᱴ ᱪᱟᱸᱫᱚ ᱜᱮᱭ ᱞᱟᱹᱭ ᱫᱟᱲᱮᱭᱟᱜᱼᱟ᱾ ᱯᱟᱭᱨᱟ ᱯᱟᱭᱨᱟ ᱛᱮ ᱞᱟᱸᱜᱟ ᱟᱞᱟ ᱥᱩᱛᱟᱹ ᱚᱵᱚᱥᱛᱟ ᱨᱮ ᱥᱚᱱᱚᱛ ᱡᱚᱠᱷᱚᱱ ᱟᱭᱟᱜ ᱛᱤ ᱡᱟᱸᱜᱟ ᱨᱟᱣᱟᱞ ᱜᱮᱭ ᱟᱴᱠᱟᱨ ᱮᱫᱟ, ᱩᱱ ᱮᱱᱟᱭ ᱵᱩᱡᱷᱟᱹᱣ ᱮᱫᱟ, ᱫᱮᱭᱟ ᱨᱮ ᱜᱩᱸᱜᱩᱫ ᱞᱮᱱ ᱦᱚᱲ ᱫᱚ ᱵᱟᱹᱱᱩᱜᱮᱭᱟ᱾ ᱛᱤ ᱡᱟᱸᱜᱟ ᱟᱲᱟᱜ ᱠᱟᱛᱮ ᱵᱟᱱ ᱫᱟᱜ ᱨᱮ ᱡᱤᱣᱤ ᱛᱟᱭ ᱵᱚᱦᱮᱞ ᱜᱤᱰᱤ ᱠᱟᱫᱟ᱾ ᱵᱟᱱ ᱫᱟᱜ ᱥᱟᱶ ᱞᱟᱹᱲᱦᱟᱹᱭ ᱠᱟᱛᱮ ᱨᱮᱦᱚᱸ ᱥᱚᱱᱚᱛ ᱵᱟᱝ ᱮ ᱫᱟᱲᱮ ᱞᱮᱱᱟ᱾ ᱵᱟᱱ ᱫᱟᱜ ᱴᱷᱮᱱ ᱥᱚᱱᱚᱛ ᱮ ᱦᱟᱨᱟᱣ ᱦᱚᱪᱚᱭᱮᱱᱟ᱾ ᱵᱟᱱ ᱫᱟᱜ ᱦᱚᱸ ᱠᱟᱨᱟᱢ ᱰᱟᱹᱨ ᱮ ᱨᱟᱪᱟᱜ ᱪᱷᱟᱰᱟᱣ ᱠᱮᱫᱮᱭᱟ ᱥᱚᱱᱚᱛ ᱴᱷᱮᱱ ᱠᱷᱚᱱ ᱡᱟᱭᱡᱩᱜᱽ ᱞᱟᱹᱜᱤᱫ᱾ ᱥᱚᱱᱚᱛ ᱡᱟᱦᱟᱸᱭ ᱟᱭᱟᱜ ᱡᱤᱣᱤ ᱠᱷᱚᱱᱟᱜ ᱦᱚᱸ ᱵᱮᱥᱤ ᱥᱤᱵᱤᱞᱟᱭ ᱛᱟᱦᱮᱱᱟ, ᱟᱭᱟᱜ ᱡᱤᱣᱤ ᱠᱷᱚᱱ ᱦᱚᱸ ᱵᱮᱥᱤ ᱫᱩᱞᱟᱹᱲᱟᱭ ᱛᱟᱦᱮᱱᱟ, ᱩᱱᱤ ᱠᱟᱨᱟᱢ ᱰᱟᱹᱨ ᱱᱤᱛᱚᱝ ᱟᱡ ᱴᱷᱮᱱ ᱠᱷᱚᱱ ᱮ ᱥᱟᱦᱟᱭᱮᱱᱟ᱾ ᱥᱚᱱᱚᱛ ᱱᱤᱛᱚᱜ ᱫᱚ ᱟᱡ ᱛᱮᱦᱚᱸ ᱟᱡ ᱟᱹᱰᱤ ᱛᱮᱫ ᱠᱩᱴᱷᱤᱭᱟᱹᱭ ᱢᱚᱱᱮ ᱡᱚᱝ ᱠᱟᱱᱟ᱾ ᱪᱮᱫᱟᱜ ᱥᱮ ᱥᱚᱱᱚᱛ ᱟᱭᱟᱜ ᱡᱤᱣᱤ ᱜᱮ ᱵᱮᱥᱤ ᱠᱟᱛᱮᱭ ᱩᱭᱦᱟᱹᱨ ᱮᱫᱟ, ᱟᱭᱟᱜ ᱡᱤᱣᱤ ᱵᱟᱧᱪᱟᱣ ᱨᱮᱱᱟᱜ ᱜᱮ ᱵᱮᱥᱤ ᱠᱟᱛᱮᱭ ᱵᱷᱟᱹᱵᱤᱛ ᱮᱫᱟ᱾ ᱠᱟᱛᱷᱟ ᱨᱮᱠᱚ ᱢᱮᱱᱟ, ᱡᱟᱦᱟᱸᱭ ᱡᱟᱦᱟᱸ ᱛᱤᱱᱟᱹᱜ ᱠᱚ ᱞᱟᱹᱭ ᱦᱚᱪᱚᱣᱟᱱ ᱥᱮ ᱡᱮ ᱤᱧ ᱫᱚ ᱟᱢᱜᱤᱧ ᱫᱩᱞᱟᱹᱲᱟᱢᱟ, ᱤᱧ ᱫᱚ ᱟᱢᱜᱤᱧ ᱥᱤᱵᱤᱞᱟᱢᱟ, ᱥᱟᱨᱟ ᱡᱤᱭᱚᱱ ᱵᱷᱳᱨ ᱤᱧ ᱟᱢᱤᱧ ᱥᱤᱵᱤᱞᱟᱢᱟ, ᱟᱢᱟᱜ ᱫᱩᱞᱟᱹᱲ ᱪᱷᱟᱲᱟ ᱵᱟᱧᱪᱟᱣ ᱵᱟᱝ ᱤᱧ ᱛᱟᱦᱮᱸ ᱫᱟᱲᱮᱭᱟᱜᱼᱟ᱾ ᱢᱮᱱᱠᱷᱟᱱ ᱤᱧ ᱫᱚᱧ ᱢᱮᱱᱟ, ᱚᱱᱟ ᱠᱚᱫᱚ ᱢᱟᱹᱱᱢᱤᱭᱟᱝ ᱡᱷᱚᱛᱚ ᱮᱲᱮ ᱠᱟᱛᱷᱟ᱾ ᱚᱱᱟ ᱠᱟᱛᱷᱟ ᱠᱚᱫᱚ ᱢᱟᱹᱱᱢᱤ ᱦᱚᱲᱟᱜ ᱢᱚᱱᱮ ᱵᱷᱩᱞᱟᱹᱣ ᱠᱟᱛᱷᱟ ᱠᱟᱱᱟ᱾ ᱦᱚᱲᱟᱜ ᱢᱚᱱᱮ ᱡᱤᱣᱤ ᱟᱯᱱᱟᱨ ᱴᱷᱮᱱ ᱮ ᱥᱚᱢᱯᱟᱣ ᱦᱚᱪᱚ ᱞᱟᱹᱜᱤᱫ ᱛᱮᱜᱮ ᱱᱚᱣᱟ ᱠᱟᱛᱷᱟ ᱠᱚᱫᱚ ᱠᱚ ᱜᱟᱜ ᱜᱟᱵᱟᱱ ᱵᱟᱲᱟᱭᱟ᱾ ᱟᱥᱚᱞ ᱠᱟᱛᱷᱟ ᱫᱚ ᱦᱩᱭᱩᱜ ᱠᱟᱱᱟ, ᱥᱟᱱᱟᱢ ᱠᱤᱪᱷᱩ ᱠᱷᱚᱱᱟᱜ ᱡᱷᱚᱛᱚ ᱠᱤᱪᱷᱩ ᱵᱟᱹᱜᱤ ᱠᱟᱛᱮ ᱢᱟᱹᱱᱢᱤ ᱟᱭᱟᱜ ᱟᱯᱱᱟᱨᱟᱜ ᱡᱤᱣᱤ ᱵᱮᱥᱤ ᱠᱟᱛᱮᱭ ᱫᱩᱞᱟᱹᱲᱟᱜᱼᱟ᱾ ᱱᱚᱣᱟ ᱠᱟᱛᱷᱟ ᱡᱩᱫᱤ ᱵᱟᱝ ᱥᱟᱹᱨᱤ ᱠᱚᱜᱼᱟ, ᱮᱱᱛᱮ ᱠᱷᱟᱱ ᱥᱚᱱᱚᱛ ᱟᱭᱟᱜ ᱡᱤᱣᱤ ᱵᱟᱫᱟᱞ ᱛᱮᱦᱚᱸ ᱠᱟᱨᱟᱢ ᱰᱟᱹᱨᱟᱜ ᱡᱤᱣᱤ ᱵᱟᱧᱪᱟᱣ ᱠᱮᱭᱟ᱾ ᱪᱮᱫᱟᱜ ᱥᱮ ᱠᱟᱨᱟᱢ ᱰᱟᱹᱨᱟᱝ ᱦᱚᱲᱢᱚ ᱡᱤᱣᱤ ᱨᱮ ᱟᱡ ᱨᱮᱱ ᱟᱨ ᱢᱤᱫ ᱦᱚᱲ ᱢᱟᱹᱱᱢᱤ ᱵᱟᱧᱪᱟᱣ ᱛᱟᱦᱮᱸ ᱠᱟᱱᱟ᱾ ᱤᱱᱤ ᱢᱟᱹᱱᱢᱤ ᱛᱟᱞᱟ ᱛᱮᱜᱮ ᱟᱡ ᱦᱚᱸ ᱦᱩᱱᱟᱹᱝ ᱮ ᱡᱮᱣᱮᱫ ᱛᱟᱦᱮᱸ ᱠᱚᱜᱼᱟ᱾ ᱚᱱᱟ ᱵᱟᱝ ᱠᱟᱛᱮ ᱥᱚᱱᱚᱛ ᱫᱚ ᱠᱩᱴᱷᱤᱭᱟᱹ ᱦᱚᱲ ᱞᱮᱠᱟ ᱟᱯᱱᱟᱨ ᱡᱤᱣᱤ ᱜᱮ ᱵᱟᱧᱪᱟᱣ ᱨᱮᱱᱟᱜ ᱮ ᱨᱤᱠᱟᱹ ᱠᱮᱫᱟ᱾ ᱟᱯᱱᱟᱨᱟᱜ ᱡᱤᱣᱤ ᱜᱮ ᱵᱮᱥᱤ ᱠᱟᱭᱛᱮᱭ ᱫᱩᱞᱟᱹᱲ ᱟᱫᱟ᱾ ᱱᱚᱛᱮ ᱛᱟᱞᱟ ᱧᱤᱫᱟᱹ ᱯᱟᱨᱚᱢ ᱠᱟᱛᱮ ᱧᱤᱫᱟᱹ ᱵᱷᱳᱨ ᱦᱤᱡᱩᱜ ᱠᱟᱱ ᱞᱮᱠᱟ ᱟᱴᱠᱟᱨᱚᱜ ᱠᱟᱱᱟ᱾ ᱩᱱᱟᱹᱜ ᱫᱟᱜ ᱡᱟᱹᱲᱤ ᱨᱮᱦᱚᱸ ᱯᱩᱨᱩᱵ ᱱᱟᱠᱷᱟ ᱥᱮᱱᱟᱜ ᱥᱮᱨᱢᱟ ᱨᱤᱢᱤᱞ ᱠᱟᱹᱴᱤᱡ ᱯᱷᱟᱨᱪᱟ ᱥᱟᱺᱦᱤᱡ ᱧᱮᱞᱚᱜ ᱠᱟᱱᱟ᱾ ᱵᱟᱹᱭ ᱵᱟᱹᱭ ᱛᱮ ᱥᱮᱨᱢᱟ ᱨᱤᱢᱤᱞ ᱠᱚ ᱥᱟᱦᱟ ᱦᱤᱡᱩᱜ ᱠᱟᱱ ᱞᱮᱠᱟ ᱧᱮᱞᱚᱜ ᱠᱟᱱᱟ᱾ ᱦᱮᱸᱫᱮ ᱨᱤᱢᱤᱞ, ᱯᱩᱸᱰ ᱨᱤᱢᱤᱞ ᱫᱟᱱᱟᱝ ᱛᱮ ᱢᱟᱨᱥᱟᱞ ᱟᱦᱞᱟ ᱛᱟᱨᱥᱮ ᱨᱟᱠᱟᱵ ᱠᱟᱱ ᱞᱮᱠᱟ ᱧᱮᱞᱚᱜ ᱠᱟᱱᱟ᱾ ᱱᱚᱛᱮ ᱵᱟᱱ ᱫᱟᱜ ᱛᱮ ᱯᱟᱭᱨᱟ ᱯᱟᱭᱨᱟ ᱛᱮ ᱞᱟᱸᱜᱟ ᱟᱠᱟᱱ ᱛᱮ ᱨᱮᱭᱟᱲ ᱛᱮ ᱥᱚᱱᱚᱛ ᱱᱤᱛᱚᱜ ᱫᱚ ᱛᱤ ᱡᱟᱸᱜᱟ ᱦᱚᱸ ᱵᱟᱝ ᱮ ᱞᱟᱲᱟᱣ ᱫᱟᱲᱮᱭᱟᱜ ᱠᱟᱱᱟ᱾ ᱟᱡ ᱦᱚᱸ ᱵᱟᱱ ᱫᱟᱜ ᱴᱷᱮᱱᱮ ᱞᱟᱯᱟᱴ ᱞᱩᱯᱩᱴ ᱤᱫᱤ ᱦᱚᱪᱚᱜ ᱠᱟᱱᱟ᱾ ᱛᱤ ᱡᱟᱸᱜᱟ ᱮᱠᱟᱞ ᱛᱮᱭ ᱟᱲᱟᱜ ᱩᱛᱟᱹᱨ ᱟᱠᱟᱫᱟ᱾ ᱟᱡ ᱦᱚᱸ ᱡᱟᱹᱱᱤᱡ ᱟᱫᱚ ᱵᱮᱥᱤ ᱜᱷᱟᱹᱲᱤᱡ ᱫᱚ ᱵᱟᱱ ᱫᱟᱜ ᱥᱟᱶ ᱵᱟᱝ ᱮ ᱞᱟᱹᱲᱦᱟᱹᱭ ᱫᱟᱲᱮᱭᱟᱜᱼᱟ᱾ ᱟᱡ ᱦᱚᱸ ᱡᱟᱹᱱᱤᱡ ᱱᱚᱣᱟ ᱱᱟᱢᱟᱞ ᱫᱤᱥᱚᱢ ᱨᱮᱜᱮᱭ ᱫᱤᱥᱚᱢ ᱥᱟᱹᱨᱤᱭᱟ᱾ ᱚᱱᱠᱟᱱ ᱟᱫᱷᱟ ᱵᱟᱧᱪᱟᱣ ᱟᱫᱷᱟ ᱜᱩᱡᱩᱜ ᱚᱵᱚᱥᱛᱟ ᱨᱮᱜᱮ ᱚᱠᱚᱭ ᱪᱚ ᱠᱟᱨᱟᱢ ᱰᱟᱹᱨ, ᱠᱟᱨᱟᱢ ᱰᱟᱹᱨ ᱢᱮᱱᱛᱮ ᱵᱟᱨ ᱯᱮ ᱫᱷᱟᱣ ᱦᱚᱦᱚ ᱠᱮᱫ ᱞᱮᱠᱟᱭ ᱟᱸᱡᱚᱢ ᱠᱮᱫᱟ᱾ ᱢᱮᱱᱠᱷᱟᱱ ᱥᱚᱱᱚᱛ ᱱᱤᱛᱚᱜ ᱪᱮᱫ ᱮ ᱪᱤᱠᱟᱹᱭᱟ? ᱵᱟᱝ ᱫᱚ ᱥᱟᱹᱨᱤᱜᱮ ᱠᱟᱨᱟᱢ ᱰᱟᱹᱨ ᱮ ᱦᱚᱦᱚ ᱞᱮᱫ, ᱵᱟᱝ ᱫᱚ ᱪᱮᱫ, ᱵᱟᱝ ᱞᱟᱹᱭᱚᱜ ᱠᱟᱱᱟ᱾ ᱛᱚᱵᱮ ᱥᱚᱱᱚᱛᱟᱜ ᱱᱤᱛᱚᱜᱟᱜ ᱡᱟᱦᱟᱸ ᱚᱵᱚᱥᱛᱟ, ᱠᱟᱨᱟᱢ ᱰᱟᱹᱨ ᱮ ᱦᱚᱦᱚ ᱞᱮᱫ ᱨᱮᱦᱚᱸ ᱠᱟᱨᱟᱢ ᱰᱟᱹᱨᱟᱜ ᱦᱚᱦᱚ ᱨᱮ ᱟᱡ ᱵᱟᱝ ᱮ ᱜᱚᱝ ᱥᱟᱰᱮ ᱫᱟᱲᱮ ᱠᱟᱣᱫᱟ᱾ ᱛᱤ ᱡᱟᱸᱜᱟ ᱢᱩ ᱢᱚᱪᱟ ᱮᱠᱟᱞ ᱚᱵᱚᱨ ᱚᱥᱟᱲ ᱩᱛᱟᱹᱨ ᱟᱠᱟᱱ ᱛᱟᱭᱟ᱾ ᱟᱭᱟᱜ ᱦᱚᱲᱢᱚ ᱨᱮ ᱡᱤᱣᱤ ᱢᱮᱱᱟᱜ ᱛᱟᱭᱟ ᱥᱮ ᱵᱟᱝ, ᱟᱡ ᱜᱮ ᱵᱟᱝ ᱮ ᱵᱩᱡᱷᱟᱹᱣ ᱫᱟᱲᱮᱭᱟᱜ ᱠᱟᱱᱟ᱾ ᱞᱩᱛᱩᱨ ᱛᱮ ᱢᱟᱭ ᱟᱸᱡᱚᱢ ᱠᱮᱫ, ᱢᱮᱱᱠᱷᱟᱱ ᱢᱚᱪᱟᱛᱮ ᱨᱚᱲ ᱥᱟᱱᱟᱭᱮ ᱠᱟᱱ ᱨᱮᱦᱚᱸ ᱵᱟᱝ ᱮ ᱨᱚᱲ ᱫᱟᱲᱮᱭᱟᱜ ᱠᱟᱱᱟ᱾ ᱟᱞᱟᱝ ᱥᱟᱱᱟᱢ ᱚᱵᱚᱨ ᱩᱛᱟᱹᱨ ᱟᱠᱟᱱ ᱞᱮᱠᱟᱭ ᱟᱴᱠᱟᱨ ᱮᱫᱟ᱾ ᱩᱱ ᱚᱠᱛᱮ ᱵᱟᱱ ᱫᱟᱜ ᱛᱮ ᱢᱤᱫ ᱟᱹᱰᱤ ᱢᱟᱨᱟᱝ ᱠᱷᱟᱱᱟ ᱨᱮ ᱠᱷᱟᱸᱡᱚ ᱠᱟᱛᱮᱭ ᱩᱯᱷᱞᱟᱹᱣ ᱨᱟᱠᱟᱵ ᱮᱱᱟ᱾ ᱟᱪᱠᱟ ᱜᱮ ᱩᱯᱷᱞᱟᱹᱣ ᱨᱟᱠᱟᱵ ᱠᱟᱛᱮ ᱪᱮᱫ ᱫᱟᱨᱮ ᱰᱟᱹᱨ ᱨᱮ ᱪᱚᱭ ᱰᱷᱟᱝ ᱦᱚᱪᱚᱭᱮᱱᱟ᱾ ᱥᱚᱱᱚᱛ ᱫᱟᱨᱮ ᱰᱟᱹᱨ ᱞᱮᱠᱟᱭ ᱵᱩᱡᱽ ᱠᱮᱫ ᱛᱮ ᱮᱠᱟᱞ ᱫᱟᱨᱮ ᱰᱟᱹᱨ ᱨᱮ ᱠᱮᱲᱮᱢᱮᱴᱮ ᱥᱟᱵ ᱠᱟᱛᱮᱭ ᱯᱤᱴᱤ ᱯᱟᱴᱮᱭᱮᱱᱟ᱾ ᱯᱤᱴᱤ ᱯᱟᱴᱮᱫ ᱮᱱᱟ᱾ ᱡᱤᱣᱤ ᱨᱮ ᱡᱟᱦᱟᱸ ᱛᱤᱱᱟᱹᱜ ᱩᱰᱟᱹᱝ ᱫᱟᱲᱮ ᱛᱟᱦᱮᱸ ᱠᱟᱱ, ᱥᱟᱱᱟᱢ ᱫᱟᱲᱮ ᱟᱞᱟᱭ ᱠᱟᱛᱮᱭ ᱥᱟᱵ ᱛᱟᱦᱮᱸᱭᱮᱱᱟ᱾ ᱫᱟᱨᱮ ᱰᱟᱹᱨ ᱨᱮ ᱥᱟᱵ ᱛᱟᱦᱮᱸᱭᱮᱱ ᱠᱷᱟᱱ ᱡᱚᱵᱮ ᱫᱟᱜ ᱠᱷᱚᱱᱟᱜ ᱠᱷᱟᱹᱱᱤᱠ ᱜᱷᱟᱹᱲᱤᱡ ᱫᱟᱨᱮ ᱰᱟᱹᱨ ᱨᱮ ᱡᱤᱨᱟᱹᱣ ᱨᱮᱱᱟᱜ ᱥᱩᱡᱳᱜᱽ ᱮ ᱧᱟᱢ ᱠᱮᱫᱟ᱾ ᱠᱷᱟᱹᱱᱤᱠ ᱜᱷᱟᱹᱲᱤᱡ ᱡᱤᱨᱟᱹᱣ ᱮᱱ ᱠᱷᱟᱱ ᱟᱭᱟᱜ ᱛᱤ ᱡᱟᱸᱜᱟ ᱠᱚ ᱠᱟᱹᱴᱤᱡ ᱵᱷᱟᱜᱮ ᱞᱮᱠᱟᱭ ᱟᱴᱠᱟᱨ ᱠᱮᱫᱟ᱾ ᱵᱮᱸᱜᱮᱫ ᱢᱟᱨᱥᱟᱞ ᱠᱟᱛᱮᱭ ᱧᱮᱞ ᱫᱚ ᱧᱤᱫᱟᱹ ᱚᱠᱛᱚ ᱯᱟᱭᱟᱜ ᱯᱩᱭᱩᱜ ᱦᱤᱡᱩᱜ ᱠᱟᱱᱟ᱾ ᱧᱮᱞ ᱫᱚᱭ ᱥᱟᱹᱨᱤᱜᱮ ᱟᱡ ᱦᱚᱸ ᱫᱟᱨᱮ ᱰᱟᱹᱨ ᱨᱮ ᱥᱟᱵ ᱠᱟᱛᱮ ᱢᱚᱱᱮ ᱡᱤᱣᱤ ᱟᱹᱰᱤ ᱵᱤᱪᱷᱚᱠ ᱜᱮᱭ ᱟᱴᱠᱟᱨ ᱠᱮᱫᱟ᱾ ᱟᱹᱰᱤ ᱵᱤᱪᱷᱚᱠ ᱡᱟᱞᱟ ᱫᱟᱨᱮ ᱪᱚᱴ ᱠᱷᱚᱱ ᱜᱮ ᱠᱟᱨᱟᱢ ᱰᱟᱹᱨ ᱛᱟᱭᱮ ᱦᱚᱦᱚᱣᱟᱫᱮ ᱛᱟᱦᱮᱱᱟ᱾ ᱦᱚᱦᱚ ᱞᱮᱫᱟᱭ, "ᱠᱟᱨᱟᱢ ᱰᱟᱹᱨ, ᱠᱟᱨᱟᱢ ᱰᱟᱹᱨ" ᱢᱮᱱ ᱠᱟᱛᱮ᱾ ᱛᱤᱱᱟᱹᱜ ᱫᱷᱟᱣ ᱡᱮ "ᱠᱟᱨᱟᱢ ᱰᱟᱹᱨ, ᱠᱟᱨᱟᱢ ᱰᱟᱹᱨ" ᱢᱮᱱ ᱠᱟᱛᱮᱭ ᱦᱚᱦᱚ ᱞᱮᱫᱟ, ᱚᱱᱟ ᱫᱚ ᱥᱚᱱᱚᱛ ᱜᱮᱭ ᱞᱟᱹᱭ ᱫᱟᱲᱮ ᱠᱮᱭᱟ᱾ ᱡᱤᱣᱤ ᱵᱤᱪᱷᱚᱠ ᱥᱚᱱᱚᱛ ᱠᱟᱨᱟᱢ ᱰᱟᱹᱨ ᱛᱟᱭᱮ ᱦᱚᱦᱚᱣᱟᱫᱮ ᱛᱟᱦᱮᱱᱟ᱾ ᱮᱱ ᱨᱮᱦᱚᱸ ᱚᱠᱚᱭ ᱦᱚᱸ ᱩᱱᱤᱭᱟᱜ ᱦᱚᱦᱚ ᱨᱮ ᱵᱟᱝ ᱠᱚ ᱜᱚᱝ ᱥᱟᱰᱮ ᱞᱮᱫᱟ᱾ ᱮᱠᱷᱮᱱ ᱥᱚᱱᱚᱛᱟᱜ "ᱠᱟᱨᱟᱢ ᱰᱟᱹᱨ, ᱠᱟᱨᱟᱢ ᱰᱟᱹᱨ" ᱦᱚᱦᱚ ᱵᱟᱱ ᱫᱟᱜ ᱛᱟᱞᱟ ᱠᱷᱚᱱ ᱫᱷᱟᱣ ᱫᱷᱟᱣ ᱛᱮ ᱟᱡ ᱴᱷᱮᱱ ᱜᱮ ᱛᱟᱨᱠᱚ ᱛᱟᱹᱯᱤᱧ ᱨᱩᱣᱟᱹᱲ ᱠᱟᱣᱫᱮᱭᱟ᱾ ᱢᱮᱱᱠᱷᱟᱱ ᱚᱠᱚᱭ ᱦᱚᱸ ᱩᱱᱤᱭᱟᱜ ᱠᱟᱨᱟᱢ ᱰᱟᱹᱨ ᱦᱚᱦᱚ ᱛᱮ ᱵᱟᱝ ᱠᱚ ᱜᱚᱝ ᱥᱟᱰᱮ ᱞᱮᱫᱟ᱾ ᱦᱚᱦᱚ ᱦᱚᱦᱚ ᱛᱮ ᱥᱚᱱᱚᱛᱮ ᱦᱚᱦᱚ ᱞᱟᱸᱜᱟᱭᱮᱱ ᱠᱷᱟᱱ ᱥᱚᱱᱚᱛᱮ ᱵᱩᱡᱽ ᱩᱛᱟᱹᱨ ᱠᱮᱫᱟ, ᱟᱡ ᱨᱮᱱ ᱠᱟᱨᱟᱢ ᱰᱟᱹᱨ ᱫᱚ ᱥᱟᱹᱨᱤ ᱥᱟᱹᱨᱤ ᱜᱮ ᱵᱟᱹᱱᱩᱜᱮᱭᱟ᱾ ᱥᱟᱹᱨᱤᱜᱮ ᱟᱡ ᱨᱮᱱ ᱠᱟᱨᱟᱢ ᱰᱟᱹᱨ ᱫᱚ ᱡᱟᱭᱡᱩᱜᱽ ᱞᱟᱹᱜᱤᱫ ᱟᱡ ᱫᱚᱭ ᱵᱟᱹᱜᱤ ᱦᱚᱴᱚ ᱟᱫᱮᱭᱟ᱾ ᱵᱟᱹᱜᱤ ᱦᱚᱴᱚ ᱟᱫᱮᱭᱟ ᱠᱤᱱ ᱩᱱᱠᱤᱱ ᱦᱟᱞᱟᱝ ᱧᱟᱢ ᱠᱟᱹᱴᱤᱡ ᱠᱟᱹᱴᱤᱡ ᱠᱤᱱ ᱟᱭᱳ ᱵᱟᱵᱟ᱾ ᱠᱟᱨᱟᱢ ᱰᱟᱹᱨ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱥᱚᱱᱚᱛ ᱫᱚ ᱵᱮᱴᱟ ᱢᱮᱱᱛᱮ ᱠᱤᱱ ᱫᱩᱞᱟᱹᱲᱟᱭ ᱛᱟᱦᱮᱱᱟ᱾ ᱩᱱᱠᱤᱱᱟᱜ ᱚᱱᱟ ᱫᱩᱞᱟᱹᱲ ᱦᱚᱦᱚ ᱛᱤᱦᱤᱧ ᱡᱟᱭᱡᱩᱜᱽ ᱞᱟᱹᱜᱤᱫ ᱵᱚᱦᱮᱞ ᱵᱷᱟᱥᱟᱣᱮᱱᱟ ᱱᱚᱣᱟ ᱵᱟᱱ ᱫᱟᱜ ᱨᱮ᱾ ᱱᱚᱣᱟ ᱠᱟᱛᱷᱟ ᱥᱚᱱᱚᱛ ᱪᱤᱠᱟᱹᱛᱮᱭ ᱦᱤᱲᱤᱧᱟ? ᱚᱠᱚᱭ ᱟᱛᱮᱫ ᱟᱡ ᱫᱚ ᱵᱟᱧᱪᱟᱣᱮ ᱛᱟᱦᱮᱱᱟ? ᱠᱟᱨᱟᱢ ᱰᱟᱹᱨ ᱟᱨ ᱜᱤᱫᱽᱨᱟᱹ ᱠᱤᱱ ᱩᱭᱦᱟᱹᱨ ᱛᱮ ᱨᱟᱜ ᱨᱟᱜ ᱛᱮ ᱥᱚᱱᱚᱛᱮ ᱠᱟᱞᱟ ᱠᱚᱝᱠᱟ ᱩᱛᱟᱹᱨ ᱮᱱᱟ᱾ ᱮᱠᱷᱮᱱ ᱫᱟᱨᱮ ᱰᱟᱹᱨ ᱨᱮ ᱢᱚᱞᱚᱝ ᱛᱟᱭᱮ ᱡᱷᱟᱞᱠᱟᱣᱮᱫ ᱛᱟᱭᱟ ᱟᱨᱮ ᱢᱮᱱ ᱡᱚᱝ ᱠᱟᱱᱟ, "ᱦᱟᱭ ᱪᱟᱸᱫᱚ, ᱤᱧ ᱫᱚᱢ ᱵᱟᱧᱪᱟᱣ ᱫᱚᱦᱚ ᱠᱤᱫᱤᱧᱟ, ᱤᱧ ᱨᱮᱱ ᱠᱟᱨᱟᱢ ᱰᱟᱹᱨ ᱥᱟᱶ ᱪᱮᱫᱟᱜ ᱤᱧ ᱦᱚᱸ ᱵᱟᱢ ᱵᱚᱦᱮᱞ ᱤᱫᱤ ᱞᱤᱫᱤᱧᱟ?" ᱱᱚᱝᱠᱟ ᱢᱮᱱ ᱢᱮᱱᱛᱮ ᱥᱚᱱᱚᱛ ᱫᱚ ᱛᱟᱹᱦᱩ ᱜᱮ ᱫᱟᱨᱮ ᱰᱟᱹᱨ ᱨᱮ ᱢᱚᱞᱚᱝ ᱛᱟᱭ ᱴᱷᱚᱠᱟᱣ ᱛᱮᱭ ᱢᱟᱭᱟᱝ ᱡᱷᱤᱨᱚ ᱡᱚᱨᱚ ᱠᱮᱫ ᱛᱟᱭᱟ᱾ ᱱᱚᱛᱮ ᱟᱸᱜᱟ ᱢᱟᱨᱥᱟᱞ ᱮᱱ ᱠᱷᱟᱱ ᱵᱟᱱᱵᱟᱹᱥᱤ ᱦᱚᱲ ᱠᱚ ᱚᱣᱟᱨ ᱵᱟᱧᱪᱟᱣ ᱞᱟᱹᱜᱤᱫ ᱜᱚᱴᱟ ᱯᱟᱠᱟᱲ ᱥᱚᱨᱠᱟᱨ ᱯᱟᱦᱴᱟ ᱠᱷᱚᱱ ᱞᱟᱹᱣᱠᱟᱹ ᱯᱷᱟᱹᱫ ᱠᱚ ᱟᱬᱜᱚ ᱞᱮᱱᱟ᱾ ᱥᱮᱱᱟ ᱯᱷᱟᱹᱫ ᱟᱝ ᱛᱚᱞᱟᱥ ᱨᱮ ᱧᱟᱢ ᱠᱮᱫᱮᱭᱟᱠᱚ ᱥᱚᱱᱚᱛ ᱦᱚᱸ᱾ ᱟᱨ ᱚᱱᱠᱟᱱ ᱚᱵᱚᱥᱛᱟ ᱨᱮᱜᱮ ᱥᱚᱱᱚᱛ ᱦᱚᱸ ᱟᱬᱜᱚ ᱠᱮᱫᱮᱭᱟᱠᱚ᱾ ᱡᱟᱦᱟᱸ ᱫᱟᱨᱮ ᱨᱮ ᱦᱟᱹᱲᱩᱵ ᱠᱟᱛᱮ ᱮ ᱛᱟᱦᱮᱸ ᱠᱟᱱᱟ, ᱚᱱᱟ ᱫᱟᱨᱮ ᱨᱮᱱᱟᱜ ᱰᱟᱹᱨ ᱠᱚᱨᱮ ᱵᱟᱨ ᱯᱮ ᱜᱚᱴᱟᱝ ᱦᱟᱯᱲᱟᱜ ᱦᱟᱯᱲᱟᱜ ᱵᱤᱧ ᱯᱟᱴᱮ ᱠᱟᱛᱮ ᱠᱚ ᱛᱟᱦᱮᱸ ᱠᱟᱱᱟ᱾ ᱩᱱᱠᱩ ᱵᱤᱧ ᱧᱮᱞ ᱠᱟᱛᱮ ᱥᱮᱱᱟ ᱯᱷᱟᱹᱫ ᱠᱚᱠᱚ ᱢᱮᱱ ᱡᱚᱝ ᱠᱟᱱᱟ, "ᱱᱩᱭ ᱢᱟᱹᱱᱢᱤ ᱪᱮᱠᱟ ᱠᱟᱛᱮ ᱱᱚᱣᱟ ᱫᱟᱨᱮ ᱨᱮᱭ ᱛᱟᱦᱮᱸ ᱠᱟᱱᱟ?" ᱡᱚᱠᱷᱚᱱ ᱫᱟᱨᱮ ᱰᱟᱹᱨ ᱠᱷᱚᱱ ᱥᱚᱱᱚᱛ ᱠᱚ ᱟᱬᱜᱚ ᱠᱮᱫᱮᱭᱟ, ᱩᱱᱫᱚ ᱥᱚᱱᱚᱛ ᱚᱪᱮᱛ ᱞᱮᱠᱟ ᱚᱵᱚᱥᱛᱟ ᱛᱟᱦᱮᱸ ᱠᱟᱱ ᱛᱟᱭᱟ᱾ ᱚᱱᱠᱟ ᱚᱪᱮᱛ ᱚᱵᱚᱥᱛᱟ ᱨᱮᱜᱮ ᱞᱟᱹᱣᱠᱟᱹ ᱨᱮ ᱞᱟᱫᱮ ᱠᱮᱫᱮᱭᱟᱠᱚ ᱥᱚᱱᱚᱛ᱾ ᱵᱷᱚᱨᱛᱤ ᱞᱮᱫᱮᱭᱟᱠᱚ ᱟᱨᱟᱢᱵᱟᱜᱽ ᱢᱟᱨᱟᱝ ᱦᱟᱥᱯᱟᱛᱟᱞ ᱨᱮ᱾ ᱟᱨ ᱚᱱᱟ ᱫᱟᱨᱮ ᱰᱟᱹᱨ ᱨᱮ ᱵᱤᱧ ᱠᱚᱣᱟᱜ ᱠᱟᱛᱷᱟ ᱦᱚᱸ ᱰᱟᱠᱛᱟᱨ ᱠᱚᱠᱚ ᱞᱟᱹᱭᱟᱫ ᱠᱚᱣᱟ᱾ ᱦᱟᱥᱯᱟᱛᱟᱞ ᱨᱮᱱ ᱰᱟᱠᱛᱟᱨ ᱠᱚ ᱥᱚᱱᱚᱛ ᱧᱮᱞ ᱠᱟᱛᱮ ᱠᱚ ᱞᱟᱹᱭ ᱠᱮᱫᱟ, "ᱱᱩᱭ ᱦᱚᱲ ᱫᱚ ᱵᱤᱧ ᱜᱮᱨ ᱛᱮᱫᱚ ᱵᱟᱝ ᱮ ᱚᱪᱮᱛ ᱟᱠᱟᱱᱟ, ᱢᱤᱫ ᱧᱤᱫᱟᱹ ᱵᱟᱱ ᱫᱟᱜ ᱨᱮ ᱡᱚᱵᱮ ᱛᱟᱦᱮᱸ ᱛᱮᱜᱮ ᱨᱮᱭᱟᱲ ᱛᱮᱭ ᱚᱪᱮᱛ ᱟᱠᱟᱱᱟ᱾" ᱦᱟᱥᱯᱟᱛᱟᱞ ᱨᱮᱱ ᱰᱟᱠᱛᱚᱨ ᱠᱚ ᱚᱪᱮᱛ ᱚᱵᱚᱥᱛᱟ ᱨᱮᱜᱮ ᱥᱚᱱᱚᱛ ᱥᱮᱞᱟᱭᱤᱱ ᱠᱚ ᱮᱢᱟᱫᱮᱭᱟ᱾ ᱥᱮᱞᱟᱭᱤᱱ ᱤᱱᱡᱮᱠᱥᱚᱱ ᱧᱟᱢ ᱠᱟᱛᱮ ᱢᱟᱸᱡᱟᱱ ᱛᱮᱫᱚ ᱫᱤᱥᱟᱹ ᱜᱮᱭᱟᱱ ᱥᱮᱴᱮᱨ ᱟᱫᱮᱭᱟ᱾ ᱜᱮᱭᱟᱱ ᱥᱮᱴᱮᱨ ᱟᱫᱮ ᱠᱷᱟᱱ ᱜᱤᱛᱤᱡ ᱜᱤᱛᱤᱡ ᱮ ᱵᱮᱸᱜᱮᱫ ᱢᱟᱨᱥᱟᱞ ᱠᱮᱫᱟ᱾ ᱵᱮᱸᱜᱮᱫ ᱢᱟᱨᱥᱟᱞ ᱠᱟᱛᱮ ᱥᱚᱱᱚᱛ ᱜᱚᱴᱟᱭ ᱠᱚᱭᱚᱜ ᱟᱹᱪᱩᱨ ᱠᱮᱫᱟ᱾ ᱠᱚᱭᱚᱜ ᱵᱟᱲᱟ ᱠᱟᱛᱮ ᱥᱚᱱᱚᱛᱮ ᱵᱩᱡᱽ ᱠᱮᱫᱟ, ᱟᱡ ᱫᱚ ᱦᱟᱥᱯᱟᱛᱟᱞ ᱨᱮᱠᱚ ᱟᱹᱜᱩ ᱟᱠᱟᱫᱮᱭᱟ᱾ ᱦᱟᱥᱯᱟᱛᱟᱞ ᱨᱮᱱᱟᱜ ᱨᱟᱱ ᱧᱟᱢ ᱠᱟᱛᱮ ᱪᱮᱴᱷᱟ ᱧᱚᱜ ᱮᱱ ᱠᱷᱟᱱᱮ ᱧᱤᱫᱟᱹ ᱛᱮᱫᱚ ᱡᱚᱢ ᱠᱚ ᱮᱢᱟᱫᱮᱭᱟ᱾ ᱱᱟᱨᱥ ᱮᱨᱟ ᱠᱚᱠᱚ ᱠᱩᱞᱤ ᱠᱮᱫᱮᱭᱟ ᱪᱮᱫ ᱛᱟᱭ ᱧᱩᱛᱩᱢ ᱢᱮᱱᱛᱮ᱾ ᱥᱚᱱᱚᱛ ᱫᱚ ᱟᱭᱟᱜ ᱧᱩᱛᱩᱢ ᱴᱷᱤᱠᱟᱹᱱᱟ ᱠᱚᱭ ᱞᱟᱹᱭᱟᱫ ᱠᱚᱣᱟ᱾ ᱢᱮᱛᱟᱫ ᱠᱚᱣᱟᱭ ᱟᱭᱟᱜ ᱧᱩᱛᱩᱢ ᱫᱚ ᱥᱚᱱᱚᱛ ᱢᱟᱱᱰᱤ ᱟᱨ ᱵᱟᱵᱟᱣᱟᱜ ᱧᱩᱛᱩᱢ ᱫᱚ ᱦᱟᱨᱟᱫᱷᱚᱱ ᱢᱟᱱᱰᱤ᱾ ᱟᱹᱛᱩ ᱫᱚ ᱵᱟᱸᱠᱩᱲᱟ ᱡᱮᱞᱟ ᱨᱮᱭᱟᱜ ᱥᱤᱨᱦᱤᱜᱷᱩᱴᱩ ᱟᱹᱛᱩ ᱨᱮ᱾ ᱟᱡ ᱫᱚ ᱜᱟᱛᱮ ᱠᱚ ᱥᱟᱶ ᱱᱟᱢᱟᱞ ᱠᱟᱹᱢᱤ ᱛᱮᱭ ᱦᱮᱡ ᱞᱮᱱᱟ ᱯᱚᱲᱚᱢᱵᱚ ᱛᱮ᱾ ᱚᱸᱰᱮ ᱠᱷᱚᱱ ᱜᱮ ᱧᱤᱫᱟᱹ ᱵᱟᱱ ᱫᱟᱜ ᱛᱮᱠᱚ ᱵᱷᱟᱥᱟᱣ ᱦᱚᱪᱚᱭᱮᱱᱟ᱾ ᱰᱟᱠᱛᱟᱨ ᱫᱚ ᱟᱠᱚᱣᱟᱜ ᱠᱷᱟᱛᱟ ᱨᱮ ᱥᱚᱱᱚᱛᱟᱜ ᱧᱩᱛᱩᱢ ᱴᱷᱤᱠᱟᱹᱱᱟ ᱠᱚ ᱦᱟᱛᱟᱣ ᱠᱮᱫᱟ᱾ ᱟᱨᱦᱚᱸ ᱠᱚ ᱠᱩᱞᱤᱭᱮ ᱠᱟᱱᱟ ᱡᱮ ᱚᱲᱟᱜ ᱨᱮ ᱚᱠᱚᱭ ᱠᱚ ᱦᱮᱱᱟᱜ ᱠᱚᱣᱟ᱾ ᱱᱟᱨᱥ ᱟᱭᱳ ᱦᱚᱲᱟᱜ ᱠᱩᱠᱞᱤ ᱟᱸᱡᱚᱢ ᱛᱮ ᱥᱚᱱᱚᱛ ᱫᱚᱭ ᱛᱷᱤᱨ ᱩᱛᱟᱹᱨ ᱟᱠᱟᱱᱟ᱾ ᱥᱚᱱᱚᱛᱟᱜ ᱛᱮᱞᱟ ᱵᱟᱝ ᱮ ᱧᱟᱢ ᱞᱮᱫ ᱛᱮ ᱩᱱᱤ ᱟᱭᱳ ᱦᱚᱲᱮ ᱢᱮᱱ ᱜᱚᱫ ᱠᱮᱫᱟ, "ᱞᱟᱹᱭ ᱢᱮ ᱯᱮᱲᱟ ᱵᱟᱹᱵᱩ, ᱤᱧ ᱫᱚ ᱥᱟᱱᱛᱟᱲ ᱱᱟᱨᱥ ᱠᱟᱱ ᱜᱤᱭᱟᱹᱧ᱾ ᱟᱢᱟᱜ ᱚᱠᱟ ᱵᱷᱟᱵᱽᱱᱟ ᱜᱮ ᱵᱟᱹᱱᱩᱜ ᱛᱟᱢᱟ, ᱟᱞᱮ ᱠᱷᱚᱵᱚᱨ ᱵᱷᱮᱡᱟ ᱠᱟᱛᱮ ᱞᱮ ᱟᱹᱜᱩ ᱠᱚᱣᱟ ᱟᱯᱮ ᱨᱮᱱ ᱚᱲᱟᱜ ᱦᱚᱲ ᱠᱚ᱾" ᱱᱟᱨᱥ ᱟᱭᱳᱣᱟᱝ ᱠᱩᱠᱞᱤ ᱟᱸᱡᱚᱢ ᱠᱟᱛᱮ ᱥᱚᱱᱚᱛᱟᱜ ᱢᱮᱫ ᱫᱟᱜ ᱡᱚᱨᱚᱭᱮᱱ ᱛᱟᱭᱟ ᱢᱮᱫ ᱠᱚᱬ ᱠᱷᱚᱱ᱾ ᱢᱚᱱᱮ ᱡᱤᱣᱤ ᱛᱟᱭ ᱥᱚᱞᱚᱜ ᱵᱚᱠᱚᱜ ᱮᱱ ᱛᱟᱭᱟ, ᱢᱚᱪᱟ ᱠᱷᱚᱱ ᱨᱚᱲ ᱜᱮ ᱵᱟᱝ ᱩᱰᱩᱠᱚᱜ ᱠᱟᱱ ᱛᱟᱭᱟ᱾ ᱮᱱᱛᱮ ᱨᱮᱦᱚᱸ ᱥᱚᱱᱚᱛᱮ ᱢᱮᱱ ᱜᱚᱫ ᱠᱮᱫᱟ, "ᱤᱧ ᱨᱮᱱ ᱫᱚ ᱪᱤᱞᱤ ᱦᱚᱸ ᱵᱟᱹᱱᱩᱜ ᱠᱚ ᱛᱤᱧᱟ ᱯᱮᱲᱟ ᱟᱭᱳ᱾ ᱥᱟᱱᱟᱢ ᱠᱚ ᱱᱚᱣᱟ ᱵᱟᱱ ᱫᱟᱜ ᱛᱮᱠᱚ ᱵᱚᱦᱮᱞ ᱟᱸᱜᱮᱱ ᱮᱱᱟ᱾" ᱥᱚᱱᱚᱛᱟᱜ ᱠᱟᱛᱷᱟ ᱟᱸᱡᱚᱢ ᱠᱟᱛᱮ ᱱᱟᱨᱥ ᱫᱚ ᱟᱨᱦᱚᱸᱭ ᱢᱮᱱ ᱠᱮᱫᱟ, "ᱠᱟᱨᱟᱢ ᱰᱟᱹᱨ ᱫᱚ ᱛᱟᱦᱚᱞᱮ ᱚᱠᱚᱭ ᱠᱟᱱᱟᱭ? ᱟᱢ ᱡᱚᱠᱷᱚᱱ ᱚᱪᱮᱛ ᱚᱵᱚᱥᱛᱟ ᱨᱮᱢ ᱛᱟᱦᱮᱸ ᱠᱟᱱᱟ, ᱩᱱ ᱡᱚᱦᱚᱜ ᱠᱟᱨᱟᱢ ᱰᱟᱹᱨ, ᱠᱟᱨᱟᱢ ᱰᱟᱹᱨ, ᱠᱟᱨᱟᱢ ᱰᱟᱹᱨ, ᱠᱟᱨᱟᱢ ᱰᱟᱹᱨ ᱢᱮᱱᱛᱮᱢ ᱦᱚᱦᱚᱭᱮᱫ ᱛᱟᱦᱮᱱᱟ᱾ ᱠᱟᱨᱟᱢ ᱰᱟᱹᱨ ᱫᱚ ᱤᱧ ᱨᱮᱱ ᱡᱤᱣᱤ ᱡᱩᱨᱤ ᱛᱟᱦᱮᱸ ᱠᱟᱱᱟ ᱯᱮᱲᱟ ᱟᱭᱳ᱾" ᱥᱚᱱᱚᱛᱮ ᱢᱮᱱ ᱜᱚᱫ ᱠᱮᱫᱟ, "ᱩᱱᱤ ᱟᱛᱮᱫ ᱤᱧ ᱫᱚ ᱟᱹᱰᱤ ᱢᱟᱨᱟᱝ ᱟᱹᱠᱷᱤᱨ ᱠᱟᱛᱷᱟᱧ ᱩᱭᱦᱟᱹᱨ ᱞᱮᱫᱟ᱾ ᱢᱮᱱᱠᱷᱟᱱ ᱱᱚᱣᱟ ᱵᱟᱱ ᱫᱟᱜ ᱤᱧᱟᱹᱜ ᱥᱟᱱᱟᱢ ᱠᱩᱠᱢᱩᱭ ᱛᱟᱨᱟᱞ ᱵᱟᱥᱟᱞ ᱦᱚᱴᱚ ᱠᱟᱫᱟ᱾ ᱵᱟᱲᱟᱭᱟᱢ ᱯᱮᱲᱟ ᱟᱭᱳ, ᱠᱟᱨᱟᱢ ᱰᱟᱹᱨ ᱫᱚ ᱦᱟᱢᱟᱞ ᱦᱚᱲᱢᱚᱭ ᱛᱟᱦᱮᱸ ᱠᱟᱱᱟ᱾ ᱩᱱᱤᱭᱟᱜ ᱦᱚᱲᱢᱚ ᱨᱮ ᱤᱧ ᱨᱮᱱ ᱜᱤᱫᱽᱨᱟᱹᱭ ᱛᱟᱦᱮᱸ ᱠᱟᱱᱟ᱾ ᱩᱱᱤ ᱜᱤᱫᱽᱨᱟᱹ ᱛᱤᱧ ᱪᱚᱴ ᱪᱟᱸᱫᱚ ᱵᱟᱝ ᱮ ᱧᱮᱞ ᱥᱟᱦᱟᱣ ᱞᱮᱫᱮᱭᱟ᱾ ᱩᱱᱤ ᱜᱤᱫᱽᱨᱟᱹ ᱛᱤᱧ ᱫᱷᱩᱲᱤ ᱫᱷᱟᱹᱨᱛᱤ ᱵᱚᱥᱢᱚᱛᱟ ᱵᱟᱝ ᱮ ᱞᱮᱵᱮᱫ ᱦᱚᱪᱚ ᱞᱮᱫᱮᱭᱟ᱾ ᱱᱚᱣᱟ ᱫᱷᱩᱲᱤ ᱫᱷᱟᱹᱨᱛᱤ ᱞᱮᱵᱮᱫ ᱢᱟᱲᱟᱝ ᱨᱮᱜᱮ ᱡᱟᱭᱡᱩᱜᱽ ᱞᱟᱹᱜᱤᱫ ᱠᱟᱨᱟᱢ ᱰᱟᱹᱨ ᱛᱤᱧᱮ ᱵᱚᱦᱮᱞ ᱤᱫᱤ ᱠᱮᱫᱮᱭᱟ᱾ ᱛᱷᱤᱨᱚᱜ ᱢᱮ ᱯᱮᱲᱟ ᱵᱟᱹᱵᱩ, ᱛᱷᱤᱨᱚᱜ ᱢᱮ, ᱟᱫᱚ ᱞᱟᱹᱞᱟᱹᱭ ᱜᱮ ᱵᱟᱝ ᱦᱩᱭᱩᱜ ᱛᱟᱢᱟ᱾ ᱥᱟᱱᱟᱢᱟᱜ ᱠᱚᱥᱴᱚᱧ ᱵᱩᱡᱷᱟᱹᱣ ᱧᱟᱢᱮᱫ ᱛᱟᱢᱟ᱾" ᱢᱮᱱ ᱢᱮᱱᱛᱮ ᱱᱟᱨᱥ ᱟᱭᱳ ᱦᱚᱸᱭ ᱢᱩᱞᱤᱱ ᱩᱛᱟᱹᱨ ᱜᱚᱫ ᱮᱱᱟ᱾ 4 ᱢᱟᱦᱟ ᱛᱟᱭᱚᱢ ᱟᱨᱟᱢᱵᱟᱜᱽ ᱦᱟᱥᱯᱟᱛᱟᱞ ᱠᱷᱚᱱ ᱥᱚᱱᱚᱛ ᱪᱷᱩᱴᱤ ᱠᱚ ᱮᱢᱟᱫᱮᱭᱟ᱾ ᱢᱮᱱᱠᱷᱟᱱ ᱦᱟᱥᱯᱟᱛᱟᱞ ᱠᱷᱚᱱ ᱪᱷᱩᱴᱤ ᱠᱟᱛᱮ ᱨᱮᱦᱚᱸ ᱥᱚᱱᱚᱛ ᱚᱠᱟᱛᱮᱭ ᱪᱟᱞᱟᱜᱼᱟ? ᱪᱟᱞᱟᱜ ᱨᱮᱱᱟᱜ ᱴᱷᱟᱶ ᱢᱟ ᱟᱫ ᱪᱟᱵᱟ ᱟᱠᱟᱱ ᱛᱟᱭ ᱫᱚ᱾ ᱦᱟᱥᱯᱟᱛᱟᱞ ᱠᱷᱚᱱ ᱪᱷᱩᱴᱤ ᱠᱟᱛᱮ ᱥᱚᱱᱚᱛ ᱤᱫᱤ ᱦᱚᱴᱚ ᱠᱟᱫᱮᱭᱟ ᱠᱚ ᱵᱟᱱᱵᱟᱹᱥᱤ ᱦᱚᱲᱟᱜ ᱚᱲᱟᱜ ᱛᱟᱦᱮᱱ ᱠᱮᱢᱯ ᱨᱮ᱾ ᱵᱟᱱᱵᱟᱹᱥᱤ ᱠᱮᱢᱯ ᱨᱮᱱᱟᱜ ᱥᱟᱢᱟᱝ ᱨᱮᱜᱮ ᱠᱚ ᱚᱞ ᱟᱠᱟᱫᱟ, 1978 ᱥᱟᱞ ᱵᱚᱱᱱᱟ ᱛᱨᱟᱱ ᱥᱤᱵᱤᱨ᱾ 1978 ᱥᱟᱞ ᱵᱚᱱᱱᱟ ᱛᱨᱟᱱ ᱥᱤᱵᱤᱨ, ᱟᱨᱟᱢᱵᱟᱜᱽ ᱢᱚᱦᱚᱠᱩᱢᱟ ᱵᱚᱱᱱᱟ ᱛᱨᱟᱱ ᱵᱤᱵᱷᱟᱜᱽ᱾ ᱚᱸᱰᱮᱱᱟᱜ ᱵᱟᱱᱵᱟᱥᱤ ᱠᱮᱢᱯ ᱨᱮᱭᱟᱜ ᱢᱤᱫ ᱠᱚᱬ ᱨᱮ ᱟᱡ ᱞᱟᱹᱜᱤᱫ ᱛᱟᱦᱮᱱ ᱴᱷᱟᱶ ᱠᱚ ᱮᱢᱟᱫᱮᱭᱟ᱾ ᱛᱨᱟᱱ ᱠᱮᱢᱯ ᱨᱮ ᱥᱮᱱ ᱛᱚᱨᱟ ᱜᱮ ᱢᱤᱫᱴᱟᱝ ᱫᱷᱩᱛᱤ, ᱢᱤᱫᱴᱟᱝ ᱜᱟᱢᱪᱷᱟ, ᱢᱤᱫᱴᱟᱝ ᱟᱝᱨᱚᱵ ᱟᱨ ᱢᱤᱫᱴᱟᱝ ᱠᱚᱢᱵᱚᱞ ᱠᱚ ᱮᱢᱟᱫᱮᱭᱟ᱾ ᱚᱸᱰᱮ ᱥᱮᱱ ᱛᱚᱨᱟ ᱞᱟᱡ ᱯᱮᱨᱮᱡ ᱡᱚᱢᱟᱜ ᱠᱚ ᱮᱢᱟᱫᱮᱭᱟ᱾ ᱫᱤᱱᱟᱹᱢ ᱦᱤᱞᱳᱜ ᱵᱟᱨ ᱵᱮᱲᱟ ᱠᱟᱛᱮ ᱡᱚᱢᱟᱜ ᱠᱚ ᱮᱢᱟ ᱠᱚᱣᱟ᱾ ᱚᱠᱟ ᱚᱠᱟ ᱫᱤᱱ ᱫᱚ ᱠᱷᱤᱪᱩᱲᱤ ᱠᱚ ᱮᱢᱟ ᱠᱚᱣᱟ, ᱚᱱᱟ ᱢᱮᱥᱟ ᱨᱮ ᱵᱟᱹᱥᱭᱟᱹᱢ ᱫᱚ ᱛᱟᱵᱮᱱ, ᱜᱩᱲ, ᱠᱷᱟᱹᱡᱟᱹᱲᱤ ᱦᱚᱸᱠᱚ ᱮᱢᱟ ᱠᱚᱣᱟ᱾ ᱨᱚᱦᱚᱲᱟᱜ ᱛᱟᱵᱮᱱ ᱠᱷᱟᱹᱡᱟᱹᱲᱤ ᱠᱚᱫᱚ ᱥᱚᱱᱚᱛ ᱵᱟᱝ ᱡᱚᱢ ᱠᱟᱛᱮ ᱜᱷᱮᱸᱴ ᱨᱮᱭ ᱫᱚᱦᱚ ᱠᱟᱛᱟᱭᱟ ᱜᱟᱢᱪᱷᱟ ᱨᱮ᱾ ᱩᱭᱦᱟᱹᱨᱟᱭ, ᱯᱟᱪᱮᱫ ᱜᱮ ᱟᱡ ᱨᱮᱱ ᱜᱤᱫᱟᱹᱨ ᱟᱡ ᱞᱮᱠᱟ ᱵᱟᱧᱪᱟᱣ ᱦᱮᱱᱟᱜ ᱠᱤᱱ, ᱯᱟᱪᱮᱫ ᱜᱮ ᱟᱡ ᱨᱮᱱ ᱠᱟᱨᱟᱢ ᱰᱟᱹᱨ ᱦᱚᱸ ᱡᱟᱦᱟᱸ ᱠᱮᱢᱯ ᱛᱟᱹᱱᱤᱡ ᱨᱮ ᱵᱟᱧᱪᱟᱣ ᱢᱮᱱᱟᱭ ᱜᱮ᱾ ᱱᱚᱝᱠᱟᱱ ᱟᱭᱢᱟ ᱞᱮᱠᱟᱱ ᱜᱟᱹᱭᱞᱚ ᱥᱟᱭᱞᱚ ᱩᱭᱦᱟᱹᱨ ᱛᱟᱦᱮᱱ, ᱜᱟᱹᱭᱞᱚ ᱥᱟᱭᱞᱚᱭ ᱩᱭᱦᱟᱹᱨ ᱛᱟᱦᱮᱱ ᱠᱷᱟᱹᱡᱟᱹᱲᱤ ᱜᱷᱮᱸᱴ ᱡᱚᱦᱚᱜ ᱜᱷᱮᱸᱴ ᱢᱮᱥᱟ ᱜᱚᱫᱚᱜ ᱛᱟᱭᱟ᱾ ᱠᱮᱢᱯ ᱨᱮ ᱛᱟᱦᱮᱸ ᱠᱟᱛᱮ ᱠᱮᱢᱯ ᱨᱮᱱ ᱟᱹᱰᱤ ᱦᱚᱲ ᱥᱟᱶ ᱥᱚᱱᱚᱛᱮ ᱩᱯᱨᱩᱢᱮᱱᱟ, ᱢᱮᱱᱠᱷᱟᱱ ᱚᱠᱚᱭ ᱦᱚᱸ ᱟᱡ ᱨᱮᱱ ᱠᱟᱨᱟᱢ ᱰᱟᱹᱨᱟᱝ ᱠᱷᱚᱵᱚᱨ ᱵᱟᱝ ᱠᱚ ᱮᱢ ᱫᱟᱲᱮ ᱠᱟᱣᱫᱮᱭᱟ᱾ ᱡᱚᱢ ᱡᱚᱢ ᱛᱮ ᱦᱟᱱᱟ ᱱᱟᱣᱟ ᱩᱭᱦᱟᱹᱨ ᱵᱷᱟᱵᱽᱱᱟ ᱟᱭᱟᱜ ᱢᱚᱱᱮ ᱨᱮ ᱵᱟᱨ ᱵᱟᱨ ᱟᱹᱪᱩᱨ ᱵᱤᱦᱩᱨᱚᱜ ᱠᱟᱱᱟ, ᱢᱮᱱᱠᱷᱟᱱ ᱵᱟᱝ, ᱥᱚᱱᱚᱛᱟᱜ ᱩᱭᱦᱟᱹᱨ ᱵᱟᱝᱛᱮ ᱵᱟᱝ ᱥᱟᱹᱨᱤ ᱞᱮᱱ ᱛᱟᱭᱟ᱾ ᱧᱮᱞ ᱧᱮᱞ ᱛᱮ ᱢᱤᱫ ᱦᱟᱯᱛᱟ ᱫᱤᱱ ᱞᱮᱠᱟ ᱯᱟᱨᱚᱢ ᱪᱟᱞᱟᱣ ᱮᱱᱟ᱾ ᱚᱱᱠᱟ ᱜᱮ ᱢᱤᱫ ᱦᱟᱯᱛᱟ ᱠᱷᱚᱱ ᱵᱟᱨ ᱦᱟᱯᱛᱟ, ᱯᱮ ᱦᱟᱯᱛᱟ ᱫᱤᱱ ᱯᱟᱨᱚᱢ ᱪᱟᱞᱟᱣ ᱮᱱᱟ᱾ ᱱᱚᱛᱮ ᱡᱟᱨᱜᱮ ᱡᱟᱹᱯᱩᱫ ᱫᱟᱜ ᱡᱟᱹᱲᱤ ᱦᱟᱹᱯᱤᱫ ᱟᱠᱟᱱᱟ, ᱟᱸᱡᱮᱫ ᱚᱦᱨᱟᱣ ᱟᱠᱟᱱᱟ, ᱵᱟᱱ ᱫᱟᱜ ᱦᱚᱸ ᱟᱸᱡᱮᱫ ᱚᱦᱨᱟᱣ ᱟᱠᱟᱱ ᱛᱮ ᱢᱟᱴᱷ ᱜᱷᱟᱴ ᱵᱟᱹᱭ ᱵᱟᱹᱭ ᱛᱮ ᱨᱚᱦᱚᱲ ᱪᱟᱞᱟᱜ ᱠᱟᱱᱟ᱾ ᱢᱮᱱᱠᱷᱟᱱ ᱛᱤᱱᱟᱹᱜ ᱜᱮ ᱵᱟᱱ ᱫᱟᱜ ᱟᱸᱡᱮᱫ ᱨᱚᱦᱚᱲ ᱪᱟᱞᱟᱜ ᱠᱟᱱᱟ, ᱩᱱᱟᱹᱜ ᱜᱮ ᱜᱚᱡ ᱟᱠᱟᱱ ᱢᱤᱦᱩ ᱢᱮᱨᱚᱢ, ᱰᱟᱝᱨᱤ ᱮᱢᱟᱱ ᱡᱤᱵᱽ ᱡᱤᱭᱟᱹᱞᱤ ᱠᱚᱣᱟᱜ ᱥᱮᱭᱟ ᱥᱤᱬᱤᱡ ᱥᱚ ᱡᱟᱹᱥᱛᱤ ᱤᱫᱤᱜ ᱠᱟᱱᱟ᱾ ᱜᱚᱡ ᱟᱠᱟᱱ ᱡᱤᱵᱽ ᱡᱤᱭᱟᱹᱞᱤᱭᱟᱝ ᱥᱮᱭᱟ ᱥᱤᱬᱤᱡ ᱥᱚ ᱛᱮ ᱮᱠᱟᱞ ᱰᱷᱟᱱᱰᱷᱟᱱᱟᱣ ᱩᱛᱟᱹᱨ ᱟᱠᱟᱱᱟ ᱜᱚᱴᱟ ᱯᱟᱠᱟᱲ᱾ ᱧᱮᱞ ᱧᱮᱞ ᱛᱮ ᱵᱷᱟᱫᱚᱨ ᱪᱟᱸᱫᱚ ᱯᱟᱨᱚᱢ ᱠᱟᱛᱮ ᱫᱟᱸᱥᱟᱭ ᱪᱟᱸᱫᱚ 18 ᱫᱤᱱ ᱞᱮᱠᱟ ᱦᱩᱭ ᱮᱱᱟ᱾ ᱥᱮᱨᱢᱟ ᱨᱮ ᱫᱟᱜ ᱡᱟᱹᱲᱤ ᱟᱹᱫᱷᱤ ᱤᱫᱤᱭᱮᱱᱟ᱾ ᱫᱟᱸᱥᱟᱭ ᱪᱟᱸᱫᱚ ᱨᱮᱭᱟᱜ ᱥᱮᱨᱢᱟ ᱨᱤᱢᱤᱞ ᱨᱮ ᱦᱮᱸᱫᱮ ᱯᱩᱸᱰ ᱨᱤᱢᱤᱞ ᱠᱚ ᱩᱰᱟᱹᱣ ᱢᱟᱞᱠᱟᱣ ᱵᱟᱲᱟᱭ ᱠᱟᱱᱟ᱾ ᱵᱟᱱᱵᱟᱹᱥᱤ ᱦᱚᱲ ᱠᱚ ᱡᱟᱦᱟᱸ ᱨᱮᱠᱚ ᱰᱮᱨᱟ ᱞᱮᱫ ᱠᱚ, ᱚᱸᱰᱮ ᱠᱷᱚᱱ ᱦᱚᱲ ᱠᱚ ᱡᱮ ᱡᱟᱨ ᱟᱯᱟᱱ ᱟᱹᱯᱤᱱ ᱚᱲᱟᱜ ᱛᱮᱠᱚ ᱤᱫᱤ ᱦᱚᱴᱚ ᱠᱟᱠᱚ ᱠᱟᱱᱟ᱾ ᱡᱟᱦᱟᱸᱭ ᱠᱚᱣᱟᱜ ᱚᱲᱟᱜ ᱠᱚᱨᱮ ᱱᱮᱛᱟᱨ ᱦᱚᱸ ᱫᱟᱜ ᱛᱮ ᱰᱩᱵᱩᱡ ᱜᱮ ᱢᱮᱱᱟᱜᱼᱟ, ᱩᱱᱠᱩ ᱠᱚᱫᱚ ᱰᱮᱨᱟ ᱨᱮᱜᱮ ᱠᱚ ᱫᱚᱦᱚ ᱟᱠᱟᱫ ᱠᱚᱜᱮᱭᱟ᱾ ᱥᱚᱱᱚᱛ ᱦᱚᱸ ᱩᱱᱠᱩ ᱵᱟᱱᱵᱟᱹᱥᱤ ᱦᱚᱲ ᱥᱟᱶ ᱜᱮ ᱦᱮᱱᱟᱜ ᱟᱠᱟᱫᱮᱭᱟ᱾ ᱥᱚᱱᱚᱛᱮ ᱩᱭᱦᱟᱹᱨ ᱮᱫᱟ, ᱱᱚᱣᱟ ᱵᱟᱱᱵᱟᱹᱥᱤ ᱰᱮᱨᱟ ᱥᱤᱵᱤᱨ ᱠᱷᱚᱱ ᱥᱚᱨᱠᱟᱨ ᱛᱷᱚ ᱡᱷᱚᱛᱚ ᱠᱚᱜᱮ ᱟᱯᱟᱱ ᱟᱹᱯᱤᱱ ᱚᱲᱟᱜ ᱛᱮᱭ ᱤᱫᱤ ᱦᱚᱴᱚ ᱠᱟᱠᱚᱣᱟ᱾ ᱢᱮᱱᱠᱷᱟᱱ ᱟᱡ ᱫᱚ ᱚᱠᱟᱛᱮᱭ ᱪᱟᱞᱟᱜᱼᱟ? ᱟᱡ ᱟᱨᱦᱚᱸ ᱠᱤ ᱱᱚᱣᱟ ᱱᱟᱢᱟᱞ ᱫᱤᱥᱚᱢ ᱨᱮᱜᱮᱭ ᱛᱟᱦᱮᱱᱟ, ᱥᱮ ᱟᱠᱚ ᱟᱹᱛᱩ ᱫᱤᱥᱚᱢ ᱛᱮᱭ ᱨᱩᱣᱟᱹᱲ ᱪᱟᱞᱟᱜᱼᱟ? ᱛᱮᱦᱮᱧ ᱦᱚᱸ ᱠᱤ ᱟᱡ ᱨᱮᱱ ᱠᱟᱨᱟᱢ ᱰᱟᱹᱨ ᱡᱮᱣᱮᱫ ᱦᱮᱱᱟᱭᱟ? ᱟᱨ ᱱᱩᱠᱤᱱ ᱜᱤᱫᱽᱨᱟᱹ ᱡᱩᱫᱤ ᱡᱮᱣᱮᱫ ᱠᱚ ᱛᱟᱦᱮᱸ ᱞᱮᱱᱠᱷᱟᱱ ᱱᱤᱥᱪᱚᱭ ᱟᱡ ᱠᱚ ᱯᱟᱸᱡᱟ ᱠᱮᱭᱟ᱾ ᱵᱟᱝ, ᱵᱟᱝ, ᱟᱫᱚ ᱵᱟᱝ ᱮ ᱩᱭᱦᱟᱹᱨ ᱫᱟᱲᱮᱭᱟᱜ ᱠᱟᱱᱟ᱾ ᱠᱟᱨᱟᱢ ᱰᱟᱹᱨᱟᱱ ᱠᱟᱛᱷᱟ ᱩᱭᱦᱟᱹᱨ ᱞᱮᱠᱷᱟᱱ ᱟᱭᱟᱜ ᱢᱚᱱᱮ ᱡᱤᱣᱤ ᱜᱮ ᱥᱚᱞᱚᱜ ᱵᱚᱠᱚᱜ ᱪᱟᱵᱟᱜ ᱠᱟᱱ ᱛᱟᱭᱟ᱾ ᱵᱟᱝᱟ, ᱟᱫᱚ ᱩᱱᱠᱩ ᱞᱟᱹᱜᱤᱫ ᱛᱮᱫᱚ ᱵᱟᱝ ᱮ ᱩᱭᱦᱟᱹᱨᱟ᱾ ᱟᱫᱚ ᱚᱠᱚᱭ ᱞᱟᱹᱜᱤᱫ ᱛᱮᱦᱚᱸ ᱵᱟᱝ ᱮ ᱩᱭᱦᱟᱹᱨᱟ᱾ ᱟᱡ ᱨᱮᱱ ᱠᱟᱨᱟᱢ ᱰᱟᱹᱨ, ᱟᱡ ᱨᱮᱱ ᱜᱤᱫᱽᱨᱟᱹ, ᱚᱠᱚᱭ ᱦᱚᱸ ᱵᱟᱧᱪᱟᱣ ᱵᱟᱹᱱᱩᱜ ᱠᱚᱣᱟ᱾ ᱥᱚᱱᱚᱛᱮ ᱜᱚᱴᱟ ᱩᱛᱟᱹᱨ ᱠᱮᱫᱟ, ᱟᱫᱚ ᱱᱚᱣᱟ ᱱᱟᱢᱟᱞ ᱫᱤᱥᱚᱢ ᱨᱮᱫᱚ ᱵᱟᱝ ᱮ ᱛᱟᱦᱮᱱᱟ᱾ ᱟᱠᱚ ᱟᱹᱛᱩ ᱥᱤᱨᱤ ᱜᱷᱩᱴᱩ ᱛᱮᱜᱮᱭ ᱨᱩᱣᱟᱹᱲ ᱪᱟᱞᱟᱜᱼᱟ᱾ ᱥᱤᱨᱤ ᱜᱷᱩᱴᱩ ᱛᱮ ᱨᱩᱣᱟᱹᱲ ᱥᱮᱱ ᱠᱟᱛᱮ ᱞᱩᱫᱟᱹ ᱫᱟᱫᱟ, ᱨᱚᱡᱚᱱ, ᱦᱤᱞᱤ ᱫᱟᱹᱭ, ᱦᱚᱯᱚᱱ ᱢᱟᱹᱭ, ᱵᱟᱡᱚᱞ ᱮᱢᱟᱱ ᱥᱟᱱᱟᱢ ᱦᱚᱲᱮ ᱢᱮᱛᱟ ᱠᱚᱣᱟ, "ᱵᱟᱝᱟ ᱵᱚᱭᱦᱟ, ᱵᱟᱝᱟ, ᱟᱫᱚ ᱱᱟᱢᱟᱞ ᱫᱤᱥᱚᱢ ᱛᱮᱫᱚ ᱛᱤᱥ ᱦᱚᱸ ᱠᱟᱹᱢᱤ ᱫᱚ ᱟᱞᱚᱯᱮ ᱪᱟᱞᱟᱜᱼᱟ᱾ ᱱᱟᱢᱟᱞ ᱫᱤᱥᱚᱢ ᱛᱮᱫᱚ ᱚᱠᱚᱭ ᱦᱚᱸ ᱠᱟᱹᱢᱤ ᱵᱟᱝ ᱵᱚᱱ ᱪᱟᱞᱟᱜᱼᱟ᱾ ᱱᱟᱢᱟᱞ ᱫᱤᱥᱚᱢ ᱫᱚ ᱤᱧ ᱨᱮᱱ ᱠᱟᱨᱟᱢ ᱰᱟᱹᱨ, ᱤᱧ ᱨᱮᱱ ᱜᱤᱫᱟᱹᱨ ᱥᱟᱱᱟᱢᱮ ᱡᱚᱢ ᱠᱮᱫ ᱠᱚᱣᱟ᱾ ᱱᱟᱢᱟᱞ ᱫᱤᱥᱚᱢ ᱨᱮᱫᱚ ᱟᱵᱚᱣᱟᱜ ᱟᱹᱛᱩ ᱫᱤᱥᱚᱢ ᱨᱮᱱᱟᱝ ᱢᱟᱹᱱ ᱢᱚᱦᱤᱢᱟᱱ ᱵᱟᱝ ᱛᱟᱦᱮᱱᱟ᱾ ᱟᱵᱚᱣᱟᱜ ᱡᱟᱹᱛ, ᱫᱷᱚᱨᱚᱢ, ᱥᱟᱱᱟᱢᱟᱜ ᱵᱚᱦᱮᱞ ᱪᱟᱵᱟᱜᱼᱟ᱾ ᱚᱱᱟ ᱠᱷᱚᱱ ᱛᱮ ᱵᱚᱨᱚᱝ ᱟᱹᱛᱩ ᱫᱤᱥᱚᱢ ᱨᱮ ᱛᱟᱦᱮᱸ ᱠᱟᱛᱮ ᱟᱯᱲᱮᱭᱟᱜ ᱚᱛ ᱦᱟᱥᱟ ᱨᱮ ᱡᱤᱣᱤ ᱟᱞᱟᱭ ᱠᱟᱛᱮ ᱵᱚᱱ ᱠᱟᱹᱢᱤᱭᱟ, ᱟᱨᱡᱟᱣᱟᱵᱚᱱ ᱠᱷᱮᱛ ᱵᱟᱹᱫᱽ ᱨᱮ ᱱᱟᱯᱟᱭ ᱱᱟᱯᱟᱭ ᱟᱱᱟᱡᱽ ᱯᱟᱹᱛᱤ, ᱟᱹᱞᱩ ᱯᱮᱸᱭᱟᱡᱽ ᱠᱷᱚᱱ ᱮᱦᱚᱵ ᱠᱟᱛᱮ ᱦᱚᱛᱚᱫ, ᱠᱚᱸᱦᱰᱟ, ᱡᱷᱤᱸᱜᱟᱹ, ᱠᱩᱸᱫᱽᱨᱤ, ᱟᱲᱟᱜ ᱥᱟᱠᱟᱢ ᱮᱢᱟᱱ᱾ ᱟᱵᱚᱣᱟᱜ ᱟᱨᱡᱟᱣ ᱟᱱᱟᱡᱽ ᱯᱟᱹᱛᱤ ᱵᱟᱡᱟᱨ ᱤᱫᱤ ᱠᱟᱛᱮ ᱵᱚᱱ ᱵᱮᱵᱽᱥᱟ ᱵᱟᱹᱱᱤᱡᱟ᱾ ᱪᱟᱥ ᱠᱟᱹᱢᱤ ᱠᱷᱚᱱ ᱮᱦᱚᱵ ᱠᱟᱛᱮ ᱵᱮᱵᱽᱥᱟ ᱵᱟᱹᱱᱤᱡᱽ ᱠᱟᱹᱢᱤ ᱨᱮᱵᱚᱱ ᱟᱬᱜᱚ ᱞᱮᱱᱠᱷᱟᱱ ᱟᱵᱚᱣᱟᱜ ᱥᱟᱶᱛᱟ ᱨᱮ ᱨᱮᱸᱜᱮᱡ ᱵᱟᱝ ᱛᱟᱦᱮᱱᱟ᱾ ᱮᱴᱟᱜ ᱮᱴᱟᱜ ᱡᱟᱹᱛ ᱠᱚ ᱞᱮᱠᱟ ᱵᱟᱹᱱᱤᱡᱽ ᱠᱟᱹᱢᱤ ᱵᱚᱱ ᱥᱟᱵ ᱞᱮᱠᱷᱟᱱ ᱨᱮᱸᱜᱮᱡ ᱪᱟᱵᱟ ᱩᱛᱟᱹᱨᱚᱜᱼᱟ᱾ ᱫᱷᱚᱱ ᱟᱹᱨᱤ ᱛᱮᱵᱚᱱ ᱠᱮᱴᱮᱡ ᱞᱮᱱᱠᱷᱟᱱ ᱱᱟᱢᱟᱞ ᱠᱟᱪᱷᱟᱲ ᱛᱮ ᱟᱭᱳ ᱢᱤᱥᱨᱟ ᱟᱛᱮ ᱟᱥᱟᱲ ᱟᱸᱜᱷᱟᱲ ᱜᱟᱢᱟᱞ ᱜᱟᱢᱟᱞ ᱵᱟᱝ ᱫᱟᱹᱲ ᱵᱟᱲᱟ ᱦᱩᱭᱩᱜ ᱛᱟᱵᱚᱱᱟ᱾ ᱚᱱᱠᱟ ᱢᱚᱱᱮ ᱜᱚᱴᱟ ᱩᱛᱟᱹᱨ ᱠᱟᱛᱮ ᱜᱮ ᱥᱚᱱᱚᱛ ᱫᱚ ᱵᱟᱱᱵᱟᱥᱤ ᱠᱚ ᱞᱟᱹᱜᱤᱫ ᱯᱮᱱᱰᱮᱞ ᱚᱲᱟᱜ ᱨᱮᱱᱟᱜ ᱢᱤᱫ ᱠᱚᱬ ᱨᱮ ᱡᱟᱹᱯᱤᱫ ᱞᱟᱹᱜᱤᱫ ᱠᱚᱢᱵᱚᱞ ᱟᱴᱮᱫ ᱠᱟᱛᱮᱭ ᱜᱤᱛᱤᱡ ᱮᱱᱟ ᱟᱨ ᱦᱟᱱᱟ ᱱᱟᱣᱟ ᱠᱟᱛᱷᱟ ᱠᱚ ᱩᱭᱦᱟᱹᱨ ᱩᱭᱦᱟᱹᱨ ᱛᱮ ᱢᱮᱫ ᱠᱤᱱ ᱨᱮ ᱛᱤᱢᱤᱱ ᱨᱮᱪᱚᱝ ᱡᱟᱹᱯᱤᱫ ᱥᱮᱴᱮᱨ ᱟᱫᱮᱭᱟ᱾ ᱫᱚᱥᱟᱨ ᱦᱤᱞᱳᱜ ᱫᱚ ᱟᱹᱣᱨᱤ ᱵᱮᱲᱟ ᱨᱟᱠᱟᱵ ᱠᱷᱚᱱ ᱜᱮ ᱵᱮᱨᱮᱫ ᱠᱟᱛᱮ ᱥᱚᱱᱚᱛ ᱫᱚ ᱫᱩᱲᱩᱵ ᱠᱟᱛᱮᱭ ᱠᱚᱭᱚᱜ ᱵᱟᱲᱟᱭᱮᱫᱟ ᱦᱟᱱᱛᱮ ᱱᱟᱛᱮ᱾ ᱠᱚᱭᱚᱜ ᱨᱟᱠᱟᱵ ᱠᱟᱛᱮ ᱧᱮᱞ ᱮᱫᱟᱭ ᱱᱚᱣᱟ ᱯᱮᱱᱰᱮᱞ ᱰᱤᱰᱟᱹ ᱨᱮᱜᱮ ᱰᱤᱰᱟᱹ ᱰᱮᱨᱟ ᱛᱮᱦᱮᱧ ᱫᱚ ᱵᱟᱹᱜᱤᱭᱟᱜ ᱛᱮᱜᱮ ᱦᱩᱭᱩᱜ ᱠᱟᱱ ᱛᱟᱭᱟ᱾ ᱵᱟᱹᱭ ᱵᱟᱹᱭ ᱛᱮ ᱵᱮᱨᱮᱫ ᱠᱟᱛᱮ ᱥᱟᱹᱛ ᱥᱟᱢᱴᱟᱣᱮᱫ ᱛᱟᱭᱟᱭ ᱟᱭᱟᱜ ᱜᱷᱮᱸᱴ ᱯᱚᱴᱚᱢ ᱠᱚ᱾ ᱜᱷᱮᱸᱴ ᱵᱟᱜᱟᱣᱮᱫ ᱛᱟᱭᱟᱭ ᱞᱩᱜᱽᱲᱤ ᱞᱟᱯᱚ ᱠᱚ᱾ ᱥᱟᱱᱟᱢᱟᱜ ᱜᱷᱮᱸᱴ ᱥᱟᱢᱴᱟᱣ ᱠᱟᱛᱮ ᱥᱚᱱᱚᱛ ᱫᱚ ᱩᱰᱩᱠ ᱮᱱᱟᱭ ᱯᱮᱱᱰᱮᱞ ᱵᱟᱦᱨᱮ ᱛᱮ᱾ ᱧᱮᱞ ᱫᱚᱭ ᱯᱩᱨᱩᱵ ᱱᱟᱠᱷᱟ ᱥᱮᱫ ᱟᱹᱰᱤ ᱢᱟᱨᱟᱝ ᱟᱨᱟᱜ ᱜᱮ ᱟᱦᱞᱟ ᱟᱛᱮ ᱥᱤᱧ ᱵᱮᱨᱮ ᱨᱟᱠᱟᱵ ᱟᱠᱟᱱᱟ᱾ ᱥᱚᱱᱚᱛ ᱛᱤᱦᱤᱧ ᱫᱚ ᱟᱹᱰᱤ ᱢᱟᱨᱟᱝ ᱜᱮ ᱵᱮᱨ ᱨᱟᱠᱟᱵ ᱟᱠᱟᱱ ᱞᱮᱠᱟᱭ ᱧᱮᱞᱮ ᱠᱟᱱᱟ᱾ ᱵᱟᱝ ᱫᱚ ᱵᱮᱨ ᱜᱮ ᱢᱟᱨᱟᱝ ᱥᱟᱺᱦᱤᱡ ᱮ ᱨᱟᱠᱟᱵ ᱟᱠᱟᱱ, ᱵᱟᱝ ᱫᱚ ᱟᱭᱟᱜ ᱢᱚᱱᱮ ᱟᱹᱰᱤ ᱜᱟᱱ ᱯᱷᱟᱭᱞᱟ ᱧᱚᱜ ᱮ ᱟᱴᱠᱟᱨᱮᱫ, ᱵᱟᱝ ᱫᱚ ᱪᱮᱫ, ᱚᱠᱚᱭᱮ ᱞᱟᱹᱭ ᱠᱮᱭᱟ᱾ ᱱᱚᱛᱮ ᱧᱮᱞ ᱧᱮᱞ ᱛᱮᱜᱮ ᱟᱹᱰᱤ ᱜᱟᱱ ᱵᱮᱲᱟ ᱜᱚᱫ ᱟᱠᱟᱱᱟ᱾ ᱥᱚᱱᱚᱛ ᱦᱚᱸ ᱦᱩᱛᱩᱢ ᱫᱟᱹᱛᱟᱹᱱᱤ ᱯᱷᱟᱨᱪᱟᱭᱮᱱ ᱛᱮ ᱯᱮᱱᱰᱮᱞ ᱵᱷᱤᱛᱨᱤ ᱥᱮᱫ ᱮ ᱵᱚᱞᱚᱭᱮᱱᱟ᱾ ᱟᱡ ᱥᱟᱶᱛᱮᱱ ᱛᱟᱦᱮᱱ ᱜᱟᱛᱮ ᱠᱚ ᱥᱟᱱᱟᱢ ᱠᱚᱭ ᱞᱟᱹᱭ ᱦᱚᱴᱚ ᱟᱠᱚ ᱠᱟᱱᱟ ᱡᱮ ᱟᱡ ᱫᱚ ᱛᱤᱦᱤᱧ ᱟᱠᱚ ᱫᱤᱥᱚᱢ ᱛᱮᱭ ᱪᱟᱞᱟᱜ ᱠᱟᱱᱟ ᱢᱮᱱᱛᱮ᱾ ᱥᱚᱱᱚᱛᱟᱜ ᱟᱹᱛᱩ ᱫᱤᱥᱚᱢ ᱪᱟᱞᱟᱜ ᱠᱟᱛᱷᱟ ᱟᱸᱡᱚᱢ ᱠᱟᱛᱮ ᱟᱹᱰᱤ ᱦᱚᱲ ᱜᱮᱠᱚ ᱨᱟᱹᱥᱠᱟᱹᱭᱮᱱᱟ᱾ ᱩᱱ ᱛᱮᱜᱮ ᱥᱮᱛᱟᱜ ᱵᱮᱲᱟ ᱨᱮᱭᱟᱜ ᱡᱚᱢᱟᱜ ᱛᱟᱵᱮᱱ ᱠᱷᱟᱹᱡᱟᱹᱲᱤ ᱠᱚ ᱟᱹᱜᱩ ᱠᱟᱛᱮ ᱠᱚ ᱦᱟᱹᱴᱤᱧ ᱦᱚᱴᱚᱣᱟᱫ ᱠᱚᱣᱟ᱾ ᱵᱟᱝ ᱫᱚ ᱵᱤᱫᱟᱹᱭᱚᱜ ᱠᱟᱱᱛᱮ, ᱵᱟᱝ ᱫᱚ ᱪᱮᱫ, ᱥᱚᱱᱚᱛ ᱛᱤᱦᱤᱧ ᱫᱚ ᱟᱭᱢᱟ ᱩᱛᱟᱹᱨ ᱛᱟᱵᱮᱱ ᱠᱷᱟᱹᱡᱟᱹᱲᱤ ᱠᱚ ᱮᱢᱟᱫᱮᱭᱟ᱾ ᱢᱮᱛᱟᱭ ᱠᱟᱱᱟ ᱠᱚ, ᱦᱚᱨ ᱨᱮ ᱨᱮᱸᱜᱮᱡ ᱞᱮᱢ ᱠᱷᱟᱱ ᱞᱟᱹᱰᱩ ᱠᱚ ᱠᱤᱨᱤᱧ ᱢᱮᱥᱟ ᱠᱟᱛᱮ ᱠᱷᱟᱹᱡᱟᱹᱲᱤ ᱛᱟᱵᱮᱱ ᱞᱚᱦᱚᱫ ᱠᱟᱛᱮᱢ ᱡᱚᱢᱟ᱾ ᱛᱤᱢᱤᱱ ᱮᱱᱟ ᱪᱚ ᱚᱲᱟᱜ ᱛᱮᱢ ᱥᱮᱴᱮᱨᱟ, ᱚᱠᱚᱭᱮ ᱵᱟᱲᱟᱭ᱾ ᱥᱚᱱᱚᱛ ᱦᱚᱸ ᱠᱷᱟᱹᱡᱟᱹᱲᱤ ᱛᱟᱵᱮᱱ ᱦᱟᱛᱟᱣ ᱠᱟᱛᱮ ᱦᱚᱨ ᱨᱮ ᱡᱚᱢ ᱞᱟᱹᱜᱤᱫ ᱛᱮ ᱜᱟᱢᱪᱷᱟ ᱨᱮᱭ ᱜᱷᱮᱸᱴ ᱫᱚᱦᱚ ᱟᱹᱱᱤᱡᱼᱟ᱾ ᱟᱨ ᱛᱷᱟᱹᱨᱤ ᱨᱮᱱᱟᱜ ᱠᱷᱟᱹᱡᱟᱹᱲᱤ ᱛᱟᱵᱮᱱ ᱫᱚ ᱞᱚᱦᱚᱫ ᱠᱟᱛᱮ ᱡᱚᱢ ᱵᱤᱭᱳᱜ ᱮ ᱡᱚᱢ ᱠᱮᱫᱟ᱾ ᱠᱷᱟᱹᱡᱟᱹᱲᱤ ᱛᱟᱵᱮᱱ ᱡᱚᱢ ᱵᱟᱲᱟ ᱠᱟᱛᱮ ᱛᱷᱟᱹᱨᱤ ᱛᱟᱭ ᱜᱤᱛᱤᱞ ᱜᱟᱥᱟᱣ ᱠᱮᱫ ᱛᱮ ᱯᱮᱱᱰᱮᱞ ᱵᱷᱤᱛᱨᱤ ᱥᱮᱫ ᱮ ᱪᱟᱞᱟᱣ ᱮᱱᱟ᱾ ᱮᱱ ᱦᱤᱞᱳᱜ ᱫᱚ ᱛᱟᱦᱮᱸ ᱠᱟᱱᱟ ᱫᱟᱸᱥᱟᱭ ᱪᱟᱸᱫᱳ ᱨᱮᱱᱟᱜ 21 ᱢᱟᱹᱦᱤᱛ᱾ ᱯᱮᱱᱰᱮᱞ ᱵᱷᱤᱛᱨᱤ ᱨᱮ ᱠᱟᱹᱴᱤᱡ ᱮ ᱫᱩᱲᱩᱵ ᱡᱤᱨᱟᱹᱣ ᱮᱱᱟ᱾ ᱫᱩᱲᱩᱵ ᱡᱤᱨᱟᱹᱣ ᱠᱟᱛᱮ ᱜᱷᱮᱸᱴ ᱯᱚᱴᱚᱢ ᱛᱟᱭ ᱮ ᱥᱟᱵ ᱩᱰᱩᱠ ᱠᱮᱫᱟ᱾ ᱟᱭᱢᱟ ᱦᱚᱲ ᱜᱮ ᱛᱤᱦᱤᱧ ᱠᱚ ᱵᱤᱫᱟᱹᱭᱚᱜ ᱠᱟᱱᱟ᱾ ᱤᱱᱟᱹᱜ ᱛᱮᱜᱮ ᱟᱠᱚ ᱜᱮᱢᱮᱨ ᱜᱟᱹᱰᱤ ᱥᱮᱴᱮᱨ ᱮᱱᱟ᱾ ᱜᱟᱹᱰᱤ ᱥᱮᱴᱮᱨ ᱧᱮᱞᱛᱮ ᱟᱭᱢᱟ ᱦᱚᱲ ᱜᱟᱹᱰᱤ ᱴᱷᱮᱱ ᱠᱚ ᱦᱮᱡ ᱥᱩᱨ ᱮᱱᱟ᱾ ᱵᱟᱱᱵᱟᱹᱥᱤ ᱰᱤᱰᱟᱹ ᱰᱮᱨᱟ ᱠᱷᱚᱱ ᱥᱚᱱᱚᱛ ᱛᱤᱦᱤᱧ ᱫᱚ ᱵᱤᱫᱟᱹᱭ ᱮ ᱦᱟᱛᱟᱣ ᱮᱫᱟ᱾ ᱠᱮᱢᱯ ᱨᱮᱱᱟᱜ ᱦᱚᱲ ᱞᱮᱠᱷᱟ ᱠᱷᱟᱛᱟ ᱨᱮ ᱟᱭᱟᱜ ᱧᱩᱛᱩᱢ ᱮ ᱚᱞ ᱦᱚᱴᱚ ᱠᱟᱫᱟ᱾ ᱟᱡ ᱨᱮᱱ ᱜᱟᱛᱮ ᱠᱚ ᱛᱩᱞᱩᱡ ᱟᱨ ᱫᱤᱠᱩ ᱠᱚᱫᱚ ᱥᱚᱱᱚᱛ ᱫᱚᱢᱮ ᱠᱚ ᱦᱟᱭ ᱪᱚᱜ ᱟᱭ ᱠᱟᱱᱟ ᱟᱨ ᱠᱚ ᱢᱮᱛᱟᱭ ᱠᱟᱱᱟ, "ᱟᱞᱚᱢ ᱵᱷᱟᱹᱵᱤᱛᱚᱜᱼᱟ ᱥᱚᱱᱚᱛ ᱵᱟᱹᱵᱩ, ᱡᱤᱭᱚᱱ ᱨᱮᱱᱟᱜ ᱢᱟᱨᱟᱝ ᱫᱩᱠ ᱠᱷᱚᱱᱮᱢ ᱵᱟᱧᱪᱟᱣ ᱮᱱᱟ᱾ ᱟᱢᱟᱜ ᱢᱚᱞᱚᱝ ᱵᱷᱟᱜᱮ ᱛᱟᱢ ᱛᱮ ᱱᱚᱣᱟ ᱵᱚᱥᱢᱚᱛᱟ ᱟᱨᱦᱚᱸ ᱮᱢ ᱞᱮᱵᱮᱫ ᱨᱩᱣᱟᱹᱲ ᱠᱮᱫᱟ᱾ ᱟᱢ ᱨᱮᱱ ᱮᱨᱟ ᱜᱤᱫᱽᱨᱟᱹ ᱠᱚ ᱵᱟᱱ ᱫᱟᱜ ᱛᱮᱠᱚ ᱵᱷᱟᱥᱟᱣ ᱪᱟᱞᱟᱣ ᱮᱱᱟ᱾ ᱱᱚᱣᱟ ᱪᱟᱸᱫᱚ ᱵᱚᱸᱜᱟᱣᱟᱜ ᱠᱷᱮᱞᱳᱸᱰ ᱜᱮ ᱠᱟᱱᱟ᱾ ᱟᱢ ᱱᱟᱯᱟᱭ ᱛᱮ ᱪᱟᱞᱟᱜ ᱢᱮ, ᱱᱚᱣᱟ ᱜᱮ ᱪᱚᱴ ᱪᱟᱸᱫᱚ ᱴᱷᱮᱱ ᱞᱮ ᱱᱮᱦᱚᱨᱚᱜ ᱠᱟᱱᱟ᱾" ᱟᱭᱢᱟ ᱫᱤᱠᱩ ᱜᱟᱛᱮ ᱠᱚ ᱟᱡ ᱠᱚ ᱠᱚᱭᱚᱜ ᱜᱚᱫ ᱠᱟᱭ ᱠᱟᱱᱟ᱾ ᱵᱤᱫᱟᱹᱭ ᱚᱠᱛᱮ ᱥᱚᱱᱚᱛᱟᱜ ᱢᱮᱫ ᱠᱤᱱ ᱨᱮ ᱢᱮᱫ ᱫᱟᱜ ᱵᱟᱝ ᱛᱚᱸᱵᱷᱟᱣᱜ ᱠᱟᱱ ᱛᱟᱭᱟ᱾ ᱥᱟᱹᱨᱤᱜᱮ ᱵᱤᱫᱟᱹᱭ ᱫᱚ ᱟᱹᱰᱤ ᱛᱮᱫ ᱜᱮᱭ ᱱᱤᱴᱷᱩᱨ ᱟᱱᱟ᱾ ᱢᱚᱱᱮ ᱡᱤᱣᱤ ᱪᱮᱠᱟ ᱪᱚᱭ ᱛᱟᱦᱟᱢ ᱛᱩᱠᱩᱡ ᱛᱟᱨᱟᱞ ᱵᱟᱥᱟᱞ ᱦᱚᱴᱚ ᱠᱟᱫᱼᱟ ᱥᱟᱱᱟᱢ ᱦᱚᱲᱟᱜ ᱜᱮ᱾ ᱥᱚᱱᱚᱛ ᱫᱚ ᱥᱩᱨ ᱥᱩᱯᱩᱨ ᱨᱮ ᱛᱤᱸᱜᱩ ᱞᱮᱱ ᱢᱤᱫ ᱵᱟᱨ ᱢᱟᱨᱟᱝ ᱠᱚᱫᱚᱭ ᱜᱚᱰ ᱡᱚᱦᱟᱨ ᱟᱫ ᱠᱚᱣᱟ ᱟᱨ ᱵᱟᱹᱭ ᱵᱟᱹᱭ ᱛᱮ ᱜᱮᱢᱮᱨ ᱜᱟᱹᱰᱤ ᱨᱮᱭ ᱫᱮᱡ ᱮᱱᱟ᱾ ᱛᱤᱱᱟᱹᱜ ᱜᱟᱱ ᱵᱟᱱᱵᱟᱹᱥᱤ ᱦᱚᱲ ᱛᱤᱦᱤᱧ ᱠᱚ ᱵᱤᱫᱟᱹᱭᱚᱜ ᱠᱟᱱᱟ, ᱩᱱᱠᱩ ᱜᱟᱹᱰᱤ ᱵᱩᱴᱟᱹ ᱛᱮᱠᱚ ᱥᱮᱴᱮᱨ ᱦᱚᱴᱚ ᱠᱟᱠᱚ ᱠᱟᱱᱟ᱾ ᱟᱠᱚ ᱤᱫᱤ ᱦᱚᱴᱚ ᱠᱟᱠᱚ ᱠᱟᱱ ᱜᱟᱹᱰᱤ ᱞᱟᱲᱟᱣ ᱮᱱᱟ᱾ ᱵᱷᱟᱹᱭᱫᱟᱹᱨ ᱰᱨᱟᱭᱵᱷᱟᱨ ᱜᱟᱹᱰᱤ ᱪᱟᱞᱟᱣ ᱤᱫᱤᱭᱮᱫᱟ᱾ ᱜᱟᱹᱰᱤ ᱪᱟᱞᱟᱜ ᱠᱟᱱ ᱨᱮᱦᱚᱸ ᱥᱚᱱᱚᱛ ᱫᱚ ᱟᱹᱰᱤ ᱜᱷᱟᱹᱲᱤᱡ ᱟᱠᱚ ᱠᱚ ᱛᱟᱦᱮᱸ ᱞᱮᱱ ᱠᱮᱢᱯ ᱥᱤᱵᱤᱨ ᱥᱮᱫ ᱜᱮ ᱟᱹᱰᱤ ᱜᱷᱟᱹᱲᱤᱡ ᱠᱚᱭᱚᱜ ᱦᱟᱯᱮ ᱟᱠᱟᱫᱟᱭ᱾ ᱛᱤᱢᱤᱱ ᱜᱷᱟᱹᱲᱤᱡ ᱟᱠᱚᱣᱟᱝ ᱪᱟᱞᱟᱜ ᱦᱚᱨ ᱨᱮᱱᱟᱜ ᱫᱟᱨᱮ ᱠᱚᱛᱮ ᱯᱮᱱᱰᱮᱞ ᱥᱤᱵᱤᱨ ᱚᱲᱟᱜ ᱵᱟᱝ ᱫᱟᱱᱟᱝ ᱞᱮᱱ ᱩᱱ ᱦᱟᱹᱵᱤᱡ ᱟᱡ ᱫᱚ ᱠᱚᱭᱚᱜ ᱟᱠᱟᱫ ᱜᱮᱭ ᱛᱟᱦᱮᱸᱭᱮᱱᱟ᱾ ᱪᱟᱞᱟᱜ ᱪᱟᱞᱟᱜ ᱛᱮ ᱟᱫᱷᱟ ᱜᱷᱚᱱᱴᱟ ᱛᱮᱜᱮ ᱜᱟᱹᱰᱤ ᱵᱩᱴᱟᱹ ᱠᱚ ᱥᱮᱴᱮᱨᱮᱱᱟ᱾ ᱚᱸᱰᱮ ᱜᱮ ᱥᱟᱱᱟᱢ ᱦᱚᱲ ᱠᱚ ᱟᱬᱜᱚ ᱦᱚᱴᱚ ᱠᱟᱛᱮ ᱜᱮ ᱜᱟᱹᱰᱤ ᱫᱚ ᱟᱨᱦᱚᱸ ᱨᱩᱣᱟᱹᱲ ᱪᱟᱞᱟᱣ ᱮᱱᱟ᱾ ᱜᱟᱹᱰᱤ ᱠᱷᱚᱱ ᱟᱬᱜᱚ ᱠᱟᱛᱮ ᱥᱚᱱᱚᱛ ᱫᱚ ᱟᱠᱚ ᱥᱮᱱᱟᱜ ᱜᱟᱹᱰᱤ ᱞᱟᱹᱜᱤᱫ ᱮ ᱛᱟᱺᱜᱤᱭᱮᱫᱟ᱾ ᱥᱚᱱᱚᱛᱮ ᱵᱷᱟᱹᱵᱤᱛᱚᱜ ᱠᱟᱱᱟ, ᱞᱚᱜᱚᱱ ᱛᱤᱠᱤᱱ ᱵᱮᱨ ᱛᱮᱫᱚ ᱵᱟᱸᱠᱩᱲᱟ ᱫᱚ ᱪᱟᱞᱟᱜ ᱛᱮᱜᱮ ᱦᱩᱭᱩᱜ ᱛᱟᱭᱟ, ᱵᱟᱝᱠᱷᱟᱱ ᱟᱠᱚ ᱥᱮᱫ ᱪᱟᱞᱟᱜ ᱵᱟᱥ ᱜᱟᱹᱰᱤ ᱵᱟᱝ ᱮ ᱛᱤᱭᱳᱜ ᱫᱟᱲᱮᱭᱟᱜᱼᱟ᱾ ᱤᱱ ᱜᱷᱟᱹᱲᱤᱡ ᱛᱮᱜᱮ ᱥᱚᱱᱚᱛ ᱵᱟᱸᱠᱩᱲᱟ ᱪᱟᱞᱟᱜ ᱜᱟᱹᱰᱤᱭ ᱧᱟᱢ ᱠᱮᱫᱟ ᱟᱨ ᱚᱱᱟ ᱵᱟᱥ ᱜᱟᱹᱰᱤ ᱨᱮ ᱫᱮᱡ ᱠᱟᱛᱮᱭ ᱫᱩᱲᱩᱵ ᱮᱱᱟ᱾ ᱵᱟᱥ ᱜᱟᱹᱰᱤ ᱨᱮ ᱫᱩᱲᱩᱵ ᱟᱠᱟᱱᱟ ᱠᱚ ᱟᱡ ᱞᱮᱠᱟᱱ ᱟᱭᱢᱟ ᱦᱚᱲ ᱜᱮ, ᱢᱮᱱᱠᱷᱟᱱ ᱛᱤᱦᱤᱧ ᱫᱚ ᱥᱚᱱᱚᱛ ᱵᱟᱥ ᱜᱟᱹᱰᱤ ᱨᱮ ᱫᱩᱲᱩᱵ ᱠᱟᱛᱮ ᱟᱹᱰᱤ ᱞᱮᱠᱟᱱ ᱠᱟᱛᱷᱟ ᱠᱚᱜᱮᱭ ᱠᱩᱠᱞᱤᱜ ᱠᱟᱱᱟ ᱟᱡ ᱢᱚᱱᱮᱛᱮ᱾ ᱵᱟᱥ ᱜᱟᱹᱰᱤ ᱫᱟᱹᱲᱟᱜ ᱠᱟᱱᱟ ᱟᱹᱰᱤ ᱵᱟᱹᱭ ᱵᱟᱹᱭ ᱛᱮ᱾ ᱜᱟᱹᱰᱤ ᱪᱚᱴ ᱠᱷᱚᱱ ᱥᱚᱲᱚᱠ ᱨᱮᱱᱟᱜ ᱵᱟᱨ ᱫᱷᱟᱨᱮ ᱛᱮ ᱛᱮᱦᱮᱧ ᱫᱚ ᱧᱮᱞᱚᱜ ᱠᱟᱱᱟ ᱵᱟᱱ ᱫᱟᱜ ᱨᱮᱱᱟᱜ ᱚᱵᱚᱥᱛᱟ᱾ ᱟᱭᱢᱟ ᱡᱟᱭᱜᱟ ᱨᱮᱜᱮ ᱛᱮᱦᱮᱧ ᱦᱚᱸ ᱫᱟᱜ ᱛᱮ ᱩᱱᱩᱢ ᱰᱩᱵᱩᱡ ᱜᱮ ᱢᱮᱱᱟᱜᱼᱟ᱾ ᱵᱟᱱ ᱫᱟᱜ ᱛᱮ ᱰᱩᱵᱩᱡ ᱜᱚᱡ ᱟᱠᱟᱱ ᱥᱮ ᱵᱚᱦᱮᱞ ᱦᱮᱡ ᱟᱠᱟᱱ ᱡᱤᱵᱽ ᱡᱤᱭᱟᱹᱞᱤᱭᱟᱝ ᱥᱤᱲᱤᱡ ᱥᱮᱭᱟ ᱥᱚ ᱜᱟᱹᱰᱤ ᱪᱮᱛᱟᱱ ᱛᱮᱦᱚᱸ ᱩᱰᱟᱹᱣ ᱵᱚᱞᱚᱱ ᱠᱟᱱᱟ᱾ ᱟᱨᱟᱢᱵᱟᱜᱽ ᱠᱷᱚᱱ ᱠᱚᱛᱚᱞᱯᱩᱨ ᱦᱤᱡᱩᱜ ᱛᱮᱜᱮ ᱟᱹᱰᱤ ᱜᱷᱟᱹᱲᱤᱡ ᱞᱟᱜᱟᱣ ᱮᱱᱟ᱾ ᱵᱟᱱ ᱫᱟᱜ ᱛᱮ ᱨᱟᱥᱛᱟ ᱥᱚᱲᱚᱠ ᱨᱮᱱᱟᱜ ᱚᱵᱚᱥᱛᱟ ᱦᱚᱸ ᱟᱹᱰᱤ ᱛᱮᱫ ᱵᱟᱹᱲᱤᱡ ᱟᱠᱟᱱᱟ᱾ ᱢᱤᱫ ᱵᱟᱨ ᱡᱟᱭᱜᱟ ᱠᱚᱨᱮ ᱫᱚ ᱨᱟᱥᱛᱟ ᱪᱮᱛᱟᱱ ᱱᱮᱛᱟᱨ ᱦᱚᱸ ᱫᱟᱜ ᱢᱮᱱᱟᱜ ᱜᱮᱭᱟ, ᱚᱱᱟᱛᱮ ᱟᱹᱰᱤ ᱦᱩᱸᱥᱤᱭᱟᱹᱨ ᱛᱮ ᱵᱟᱥ ᱜᱟᱹᱰᱤ ᱪᱟᱞᱟᱜ ᱦᱩᱭᱩᱜ ᱠᱟᱱᱟ᱾ ᱱᱚᱛᱮ ᱟᱨᱟᱢᱵᱟᱜᱽ ᱠᱷᱚᱱ ᱠᱚᱛᱚᱞᱯᱩᱨ ᱯᱟᱨᱚᱢ ᱠᱟᱛᱮ ᱡᱚᱭᱯᱩᱨ ᱦᱤᱡᱩᱜ ᱛᱮ ᱛᱤᱠᱤᱱ ᱵᱮᱨ ᱯᱟᱨᱚᱢᱮᱱᱟ᱾ ᱥᱚᱱᱚᱛ ᱡᱟᱦᱟᱸᱭ ᱢᱚᱱᱮ ᱟᱹᱱᱤᱡ ᱛᱟᱦᱮᱱᱟ, ᱚᱱᱟ ᱜᱮ ᱦᱩᱭᱮᱱᱟ᱾ ᱵᱟᱥ ᱜᱟᱹᱰᱤ ᱵᱤᱥᱱᱩᱯᱩᱨ ᱯᱟᱨᱚᱢ ᱠᱟᱛᱮ ᱵᱟᱸᱠᱩᱲᱟ ᱜᱟᱹᱰᱤ ᱵᱩᱴᱟᱹ ᱥᱮᱴᱮᱨᱚᱜ ᱛᱮᱜᱮ ᱵᱮᱲᱟᱭ ᱢᱟᱸᱡᱟᱱ ᱜᱚᱫ ᱮᱱᱟ᱾ ᱵᱟᱸᱠᱩᱲᱟ ᱜᱟᱹᱰᱤ ᱵᱩᱴᱟᱹ ᱨᱮ ᱥᱮᱴᱮᱨ ᱠᱟᱛᱮ ᱧᱮᱞ ᱫᱚᱭ ᱟᱡ ᱞᱮᱠᱟᱜᱮ ᱟᱭᱢᱟ ᱦᱚᱲ ᱜᱮ ᱚᱲᱟᱜ ᱥᱮᱱᱚᱜ ᱜᱟᱹᱰᱤ ᱵᱟᱝ ᱠᱚ ᱧᱟᱢ ᱟᱠᱟᱫᱟ᱾ ᱜᱚᱴᱟ ᱛᱟᱢᱞᱤᱵᱟᱸᱫᱷ ᱵᱟᱥ ᱛᱤᱸᱜᱩ ᱡᱟᱭᱜᱟ ᱠᱚᱨᱮ ᱜᱟᱹᱰᱤ ᱠᱚ ᱛᱚᱞᱟᱥ ᱵᱟᱲᱟ ᱠᱮᱫᱟ, ᱢᱮᱱᱠᱷᱟᱱ ᱟᱠᱚ ᱥᱮᱴᱮᱨ ᱢᱟᱲᱟᱝ ᱨᱮᱜᱮ ᱟᱠᱚ ᱥᱮᱱᱟᱜ ᱜᱟᱹᱰᱤ ᱠᱚ ᱪᱟᱞᱟᱣ ᱪᱟᱵᱟᱣ ᱟᱠᱟᱱᱟ᱾ ᱱᱚᱛᱮ ᱢᱟᱡᱟᱱ ᱦᱟᱹᱥᱩᱨ ᱠᱟᱛᱮ ᱵᱮᱲᱟᱭ ᱡᱷᱚᱞᱯᱚᱞᱟᱣ ᱜᱚᱫᱚᱜ ᱠᱟᱱᱟ᱾ ᱧᱤᱫᱟᱹ ᱵᱮᱲᱟ ᱚᱠᱟᱨᱮ ᱛᱟᱦᱮᱱ ᱦᱩᱭᱩᱜᱼᱟ, ᱚᱱᱟ ᱨᱮᱱᱟᱜ ᱵᱮᱵᱚᱥᱛᱟ ᱦᱩᱭᱩᱜᱼᱟ᱾ ᱟᱡ ᱞᱮᱠᱟᱜᱮ ᱱᱟᱢᱟᱞ ᱠᱟᱹᱢᱤ ᱦᱚᱲ ᱵᱟᱱ ᱫᱟᱜ ᱠᱷᱟᱹᱛᱤᱨ ᱟᱹᱛᱩ ᱫᱤᱥᱚᱢ ᱛᱮᱠᱚ ᱨᱩᱣᱟᱹᱲ ᱦᱤᱡᱩᱜ ᱠᱟᱱᱟ᱾ ᱥᱚᱱᱚᱛ ᱩᱱᱠᱩ ᱱᱟᱢᱟᱞᱤᱭᱟᱹ ᱦᱚᱲ ᱥᱟᱶ ᱮ ᱩᱯᱨᱩᱢᱮᱱᱟ᱾ ᱜᱚᱴᱟ ᱠᱮᱫᱟ ᱠᱚ ᱱᱤᱭᱟᱹ ᱧᱤᱫᱟᱹ ᱢᱚᱛᱚ ᱫᱚ ᱢᱤᱫ ᱥᱟᱶ ᱛᱮᱜᱮ ᱱᱚᱣᱟ ᱛᱟᱢᱞᱤ ᱵᱟᱸᱫᱷ ᱜᱚᱰᱟ ᱨᱮᱜᱮ ᱛᱟᱦᱮᱱ ᱦᱩᱭᱩᱜᱼᱟ᱾ ᱜᱟᱞᱢᱟᱨᱟᱣ ᱜᱟᱞᱢᱟᱨᱟᱣ ᱛᱮᱜᱮ ᱟᱭᱢᱟ ᱦᱚᱲ ᱥᱟᱶ ᱥᱚᱱᱚᱛ ᱮ ᱩᱯᱨᱩᱢᱮᱱᱟ᱾ ᱩᱱᱠᱩ ᱱᱟᱢᱟᱞᱤᱭᱟᱹ ᱦᱚᱲ ᱥᱟᱶ ᱜᱟᱞᱢᱟᱨᱟᱣ ᱠᱟᱛᱮ ᱥᱚᱱᱚᱛ ᱮ ᱵᱟᱲᱟᱭ ᱠᱮᱫᱟ, ᱵᱟᱝᱢᱟ ᱩᱱᱠᱩ ᱦᱚᱸ ᱵᱟᱱ ᱫᱟᱜ ᱠᱷᱟᱹᱛᱤᱨ ᱜᱮ ᱱᱟᱢᱟᱞ ᱠᱷᱚᱱ ᱠᱚ ᱨᱩᱣᱟᱹᱲ ᱠᱟᱱᱟ᱾ ᱟᱠᱚ ᱦᱚᱸ ᱟᱭᱢᱟ ᱦᱚᱲ ᱜᱮ ᱱᱟᱢᱟᱞ ᱛᱮᱠᱚ ᱪᱟᱞᱟᱣ ᱞᱮᱱᱟ᱾ ᱟᱠᱚ ᱦᱚᱸ ᱟᱛᱟᱯᱩᱨ, ᱠᱷᱟᱱᱯᱩᱨ ᱠᱚᱨᱮ ᱠᱚ ᱠᱟᱹᱢᱤ ᱠᱟᱱ ᱛᱟᱦᱮᱱᱟ᱾ ᱟᱨ ᱢᱤᱫ ᱫᱚᱞ ᱦᱚᱲ ᱥᱟᱶ ᱥᱚᱱᱚᱛ ᱮ ᱩᱯᱨᱩᱢᱮᱱᱟ᱾ ᱩᱱᱠᱩ ᱫᱚ ᱡᱚᱡᱚᱰᱤ ᱨᱮᱱ ᱠᱟᱱᱟ ᱠᱚ᱾ ᱩᱱᱠᱩ ᱫᱚ ᱪᱟᱯᱟᱰᱟᱸᱜᱟ ᱨᱮ ᱠᱟᱹᱢᱤ ᱠᱚ ᱪᱟᱞᱟᱣ ᱞᱮᱱᱟ᱾ ᱪᱟᱯᱟᱰᱟᱸᱜᱟ ᱨᱮᱱ ᱢᱤᱫ ᱠᱟᱹᱭᱛᱤ ᱚᱲᱟᱜ ᱨᱮ ᱫᱟᱞᱟᱱ ᱪᱚᱴ ᱨᱮᱠᱚ ᱛᱟᱦᱮᱸ ᱠᱟᱱᱛᱮ ᱵᱟᱱ ᱫᱟᱜ ᱠᱷᱚᱱ ᱫᱚᱠᱚ ᱵᱟᱧᱪᱟᱣ ᱟᱠᱟᱱᱟ᱾ ᱡᱚᱡᱚᱰᱤ ᱨᱮᱱ ᱞᱚᱜᱮᱱ ᱥᱟᱶ ᱥᱚᱱᱚᱛ ᱮ ᱩᱯᱨᱩᱢᱮᱱ ᱠᱷᱟᱱ ᱢᱚᱱᱮ ᱡᱤᱣᱤ ᱟᱹᱰᱤ ᱛᱮᱫ ᱨᱟᱣᱟᱞᱮᱱ ᱞᱮᱠᱟᱭ ᱟᱴᱠᱟᱨ ᱠᱮᱫᱟ᱾ ᱞᱚᱜᱮᱱ ᱟᱨ ᱥᱚᱱᱚᱛ ᱛᱟᱹᱠᱤᱱ ᱟᱹᱰᱤ ᱧᱤᱫᱟᱹ ᱦᱟᱹᱵᱤᱡ ᱠᱤᱱ ᱛᱷᱩᱛᱤ ᱜᱟᱞᱢᱟᱨᱟᱣ ᱠᱮᱫᱟ᱾ ᱞᱚᱜᱮᱱ ᱫᱚ ᱟᱡ ᱫᱤᱫᱤ ᱛᱮᱧᱟᱝ ᱥᱟᱶ ᱱᱟᱢᱟᱞ ᱛᱮᱭ ᱪᱟᱞᱟᱣ ᱞᱮᱱᱟ᱾ ᱩᱱᱤ ᱫᱚ ᱱᱮᱜᱼᱮ ᱯᱳᱭᱞᱳ ᱱᱟᱢᱟᱞ ᱛᱮᱭ ᱪᱟᱞᱟᱣ ᱞᱮᱱ ᱛᱟᱦᱮᱱᱟ᱾ ᱢᱮᱱᱠᱷᱟᱱ ᱟᱫᱚ ᱵᱟᱝ, ᱟᱫᱚ ᱛᱤᱥ ᱦᱚᱸ ᱱᱟᱢᱟᱞ ᱫᱚ ᱵᱟᱝ ᱮ ᱪᱟᱞᱟᱜᱼᱟ᱾ ᱢᱤᱫ ᱫᱷᱟᱣ ᱪᱟᱞᱟᱣ ᱨᱮᱜᱮ ᱱᱟᱢᱟᱞ ᱫᱤᱥᱚᱢ ᱨᱮᱭᱟᱜ ᱨᱟᱹᱥᱠᱟᱹ ᱫᱚ ᱢᱮᱴᱟᱣ ᱟᱠᱟᱱ ᱛᱟᱭᱟ᱾ ᱱᱟᱢᱟᱞ ᱫᱤᱥᱚᱢ ᱨᱮ ᱪᱟᱞᱟᱣ ᱠᱟᱛᱮ ᱡᱟᱦᱟᱸ ᱦᱟᱨᱠᱮᱛ ᱮ ᱧᱟᱢ ᱠᱮᱫᱟ, ᱟᱫᱚ ᱛᱤᱥ ᱦᱚᱸ ᱱᱟᱢᱟᱞ ᱫᱚ ᱡᱮᱢᱚᱱ ᱚᱠᱚᱭ ᱦᱚᱸ ᱟᱞᱚ ᱠᱚ ᱪᱟᱞᱟᱜ ᱢᱟ᱾ ᱞᱚᱜᱮᱱᱟᱜ ᱠᱟᱛᱷᱟ ᱟᱸᱡᱚᱢ ᱠᱟᱛᱮ ᱥᱚᱱᱚᱛᱮ ᱢᱮᱱ ᱜᱚᱫ ᱠᱮᱫᱟ, "ᱟᱢ ᱫᱚ ᱴᱷᱤᱠ ᱠᱟᱛᱷᱟ ᱜᱮᱢ ᱢᱮᱱ ᱟᱠᱟᱫᱟ ᱞᱚᱜᱮᱱ ᱵᱟᱹᱵᱩ᱾ ᱟᱢ ᱞᱮᱠᱟᱜᱮ ᱤᱧ ᱦᱚᱸ ᱥᱟᱱᱟᱢ ᱠᱚᱧ ᱢᱮᱛᱟ ᱠᱚᱣᱟ, ᱱᱟᱢᱟᱞ ᱫᱤᱥᱚᱢ ᱫᱚ ᱟᱫᱚ ᱟᱞᱚᱯᱮ ᱪᱟᱞᱟᱜᱼᱟ᱾" ᱢᱮᱱ ᱢᱮᱱᱛᱮ ᱥᱚᱱᱚᱛ ᱫᱚ ᱟᱭᱟᱜ ᱡᱤᱭᱚᱱ ᱨᱮ ᱜᱷᱚᱴᱟᱣ ᱟᱠᱟᱱ ᱜᱷᱚᱴᱚᱱ ᱨᱮᱭᱟᱜ ᱠᱟᱛᱷᱟ ᱠᱚᱭ ᱞᱟᱹᱭ ᱟᱸᱡᱚᱢ ᱟᱫᱮᱭᱟ᱾ ᱟᱨᱮ ᱢᱮᱛᱟᱭ ᱠᱟᱱᱟ, "ᱞᱚᱜᱮᱱ ᱵᱟᱹᱵᱩ, ᱟᱢ ᱤᱧ ᱞᱮᱠᱟ ᱥᱟᱱᱟᱢ ᱦᱚᱲ ᱠᱚ ᱵᱩᱡᱷᱟᱹᱣ ᱞᱮᱠᱷᱟᱱ ᱱᱟᱢᱟᱞ ᱪᱟᱞᱟᱜ ᱫᱚ ᱠᱚᱢ ᱠᱚᱜᱼᱟ᱾ ᱤᱧ ᱛᱤᱦᱤᱧ ᱟᱢ ᱥᱟᱢᱟᱝ ᱨᱮ ᱠᱟᱛᱷᱟᱧ ᱮᱢᱟᱢ ᱠᱟᱱᱟ ᱞᱚᱜᱮᱱ ᱵᱟᱹᱵᱩ, ᱟᱞᱮ ᱟᱹᱛᱩ ᱛᱮ ᱥᱮᱱ ᱠᱟᱛᱮ ᱠᱚᱲᱟ ᱜᱤᱫᱽᱨᱟᱹ ᱠᱚᱧ ᱢᱮᱛᱟ ᱠᱚᱣᱟ, ᱵᱟᱝᱟ ᱵᱚᱭᱦᱟ, ᱟᱫᱚ ᱱᱟᱢᱟᱞ ᱫᱤᱥᱚᱢ ᱛᱮᱫᱚ ᱟᱞᱚᱯᱮ ᱪᱟᱞᱟᱜᱼᱟ᱾ ᱟᱹᱛᱩ ᱫᱤᱥᱚᱢ ᱨᱮ ᱛᱟᱦᱮᱸ ᱠᱟᱛᱮ ᱵᱮᱵᱽᱥᱟ ᱵᱟᱹᱱᱤᱡᱽ ᱠᱟᱹᱢᱤ ᱮᱦᱚᱵ ᱛᱟᱵᱚᱱ ᱯᱮ᱾ ᱱᱟᱢᱟᱞ ᱠᱟᱪᱷᱟᱲ ᱵᱟᱝ ᱠᱟᱛᱮ ᱵᱮᱵᱽᱥᱟ ᱵᱟᱹᱱᱤᱡᱽ ᱠᱟᱹᱢᱤ ᱨᱮᱵᱚᱱ ᱟᱬᱜᱚᱱᱟ, ᱛᱚᱵᱮᱭᱮᱱᱟ ᱟᱵᱚᱣᱟᱝ ᱥᱟᱱᱛᱟᱲ ᱥᱟᱶᱛᱟ ᱠᱷᱚᱱ ᱨᱮᱸᱜᱮᱡ ᱟᱱᱟᱴ ᱪᱟᱵᱟᱜᱼᱟ᱾ ᱨᱮᱸᱜᱮᱡ ᱦᱟᱨᱠᱮᱛ ᱪᱟᱵᱟ ᱞᱮᱱᱠᱷᱟᱱ ᱱᱟᱢᱟᱞ ᱠᱟᱹᱢᱤ ᱞᱟᱹᱜᱤᱫ ᱵᱟᱝ ᱫᱟᱹᱲ ᱵᱟᱲᱟᱭ ᱦᱩᱭᱩᱜ ᱛᱟᱵᱚᱱᱟ᱾ ᱵᱮᱵᱽᱥᱟ ᱵᱟᱹᱱᱤᱡᱽ ᱠᱟᱹᱢᱤ ᱛᱮᱫᱚ ᱢᱟᱹᱱᱢᱤᱭᱟᱝ ᱫᱷᱚᱱ ᱫᱚᱨᱤᱵᱽ, ᱫᱷᱚᱱ ᱟᱹᱨᱤ ᱠᱟᱹᱴᱷᱟᱹᱢ ᱠᱮᱴᱮᱡᱚᱜᱼᱟ᱾ ᱫᱷᱚᱱ ᱫᱟᱲᱮ ᱛᱮᱢ ᱠᱮᱴᱮᱡ ᱞᱮᱱᱠᱷᱟᱱ ᱥᱟᱱᱟᱢ ᱠᱟᱹᱢᱤ ᱨᱮᱜᱮᱢ ᱞᱟᱦᱟ ᱪᱟᱞᱟᱣ ᱫᱟᱲᱮᱭᱟᱜᱼᱟ᱾ ᱫᱷᱚᱱ ᱫᱟᱲᱮ ᱨᱮ ᱵᱟᱝ ᱵᱚᱱ ᱠᱮᱴᱮᱡ ᱛᱮᱜᱮ ᱛᱷᱚ ᱮᱴᱟᱜ ᱮᱴᱟᱜ ᱡᱟᱹᱛ ᱫᱚ ᱟᱵᱚ ᱠᱚ ᱠᱚᱞᱥᱟ ᱢᱟᱸᱜᱟᱞᱮᱫ ᱵᱚᱱᱟ᱾ ᱨᱮᱸᱜᱮᱡ ᱱᱟᱪᱟᱨ ᱦᱚᱛᱮᱡ ᱛᱮᱜᱮ ᱛᱷᱚ ᱡᱟᱦᱟᱸ ᱢᱟᱱ ᱛᱟᱦᱟᱸ ᱠᱟᱹᱢᱤ ᱨᱮᱠᱚ ᱵᱮᱣᱦᱟᱨᱮᱫ ᱵᱚᱱᱟ᱾ ᱫᱤᱠᱩ ᱦᱚᱲ ᱠᱚ ᱧᱮᱞ ᱠᱚᱢ, ᱱᱟᱯᱟᱭ ᱱᱟᱯᱟᱭ ᱫᱟᱞᱟᱱ ᱠᱚᱴᱷᱟ ᱨᱮᱠᱚ ᱛᱟᱦᱮᱱ ᱠᱟᱱᱟ᱾ ᱟᱨ ᱟᱵᱚ ᱠᱷᱟᱱ ᱪᱤᱨᱚᱠᱟᱞ ᱡᱟᱭᱡᱩᱜᱽ ᱠᱩᱢᱵᱟᱹ ᱠᱩᱲᱭᱟᱹ ᱨᱮᱜᱮ ᱟᱹᱪᱩᱨ ᱵᱟᱲᱟᱭ ᱦᱩᱭᱩᱜ ᱠᱟᱱ ᱛᱟᱵᱚᱱᱟ᱾ ᱱᱚᱣᱟ ᱫᱚ ᱟᱹᱰᱤ ᱫᱩᱠ ᱟᱱᱟᱜ ᱠᱟᱱᱟ᱾ ᱱᱚᱝᱠᱟ ᱛᱷᱩᱛᱤ ᱜᱟᱞᱢᱟᱨᱟᱣ ᱜᱟᱞᱢᱟᱨᱟᱣ ᱛᱮᱜᱮ ᱞᱚᱜᱮᱱ ᱟᱨ ᱥᱚᱱᱚᱛ ᱟᱹᱰᱤ ᱛᱮᱫ ᱠᱤᱱ ᱥᱩᱨ ᱥᱩᱯᱩᱨ ᱜᱚᱫ ᱟᱠᱟᱱᱟ᱾ ᱢᱤᱫ ᱦᱚᱲᱟᱜ ᱢᱚᱱᱮ ᱡᱤᱣᱤ ᱥᱟᱶ ᱟᱯᱱᱟᱨᱟᱜ ᱢᱚᱱᱮ ᱠᱟᱛᱷᱟ ᱢᱤᱫ ᱞᱮᱱᱠᱷᱟᱱ ᱥᱮ ᱡᱚᱲ ᱞᱮᱱᱠᱷᱟᱱ ᱥᱟᱱᱟᱢᱟᱜ ᱠᱟᱛᱷᱟ ᱞᱟᱹᱞᱟᱹᱭ ᱜᱮ ᱥᱟᱱᱟᱣᱟ᱾ ᱩᱱᱫᱚ ᱚᱠᱚᱭ ᱫᱚ ᱮᱴᱟᱜ ᱦᱚᱲ, ᱚᱠᱚᱭ ᱫᱚ ᱟᱯᱱᱟᱨ ᱦᱚᱲ, ᱚᱱᱟ ᱫᱚ ᱵᱟᱝ ᱮᱢ ᱵᱟᱪᱷᱟᱣᱟ᱾ ᱟᱢᱟᱜ ᱡᱤᱣᱤ ᱨᱮᱭᱟᱜ ᱥᱟᱱᱟᱢ ᱠᱟᱛᱷᱟ ᱵᱷᱩᱲ ᱵᱷᱩᱲᱮᱢ ᱞᱟᱹᱭ ᱩᱰᱩᱠᱟ᱾ ᱥᱚᱱᱚᱛ ᱦᱚᱸ ᱟᱯᱱᱟᱨ ᱢᱚᱱᱮ ᱠᱟᱛᱮ ᱟᱭᱟᱜ ᱡᱤᱣᱤ ᱚᱱᱛᱚᱨ ᱨᱮᱭᱟᱜ ᱥᱟᱱᱟᱢ ᱠᱟᱛᱷᱟ ᱵᱷᱩᱲ ᱵᱷᱩᱲᱮ ᱞᱟᱹᱭ ᱠᱮᱫᱟ ᱞᱚᱜᱮᱱ ᱥᱟᱢᱟᱝ ᱨᱮ᱾ ᱱᱚᱝᱠᱟ ᱛᱷᱩᱛᱤ ᱜᱟᱞᱢᱟᱨᱟᱣ ᱜᱟᱞᱢᱟᱨᱟᱣ ᱛᱮᱜᱮ ᱟᱹᱰᱤ ᱢᱟᱨᱟᱝ ᱧᱤᱫᱟᱹ ᱯᱟᱨᱚᱢ ᱮᱱᱟ᱾ ᱵᱟᱝ ᱫᱚ ᱥᱚᱱᱚᱛ ᱛᱟᱹᱠᱤᱱ ᱠᱤᱱ ᱡᱟᱹᱯᱤᱫ ᱞᱮᱫ, ᱵᱟᱝ ᱫᱚ ᱵᱟᱝ, ᱟᱹᱠᱤᱱ ᱦᱚᱸ ᱵᱟᱝ ᱠᱤᱱ ᱫᱤᱥᱟᱹ ᱛᱤᱭᱳᱜ ᱞᱮᱫᱟ᱾ ᱱᱚᱛᱮ ᱵᱷᱳᱨ ᱯᱟᱭᱟᱜ ᱯᱚᱭᱚᱜ ᱮᱱ ᱠᱷᱟᱱ ᱥᱩᱨ ᱠᱚᱨᱮᱱ ᱫᱚᱠᱟᱱ ᱠᱚᱠᱚ ᱡᱷᱤᱡ ᱵᱟᱲᱟ ᱠᱮᱫᱟ᱾ ᱪᱩᱞᱦᱟᱹ ᱨᱮ ᱥᱮᱸᱜᱮᱞ ᱫᱷᱚᱨᱟᱣ ᱵᱟᱲᱟ ᱠᱟᱛᱮ ᱪᱟ ᱠᱚᱠᱚ ᱪᱚᱸᱫᱟ ᱠᱮᱫᱟ᱾ ᱥᱚᱱᱚᱛ ᱟᱨ ᱞᱚᱜᱮᱱ ᱛᱟᱹᱠᱤᱱ ᱥᱩᱨ ᱨᱮᱱᱟᱜ ᱯᱩᱠᱷᱨᱤ ᱥᱮᱫ ᱥᱮᱱ ᱠᱟᱛᱮ ᱦᱩᱛᱩᱢ ᱫᱟᱹᱛᱟᱹᱱᱤ ᱦᱮᱡ ᱮᱱᱟ ᱠᱤᱱ ᱟᱨ ᱪᱟ ᱫᱚᱠᱟᱱ ᱥᱮᱫ ᱠᱤᱱ ᱵᱚᱞᱚᱭᱮᱱᱟ᱾ ᱫᱚᱠᱟᱱ ᱨᱮ ᱞᱟᱹᱰᱩ ᱡᱚᱢ ᱠᱟᱛᱮ ᱫᱟᱜ ᱠᱤᱱ ᱧᱩ ᱠᱮᱫᱟ ᱟᱨ ᱚᱱᱟ ᱛᱟᱭᱚᱢ ᱪᱟ ᱦᱚᱸᱠᱤᱱ ᱧᱩ ᱠᱮᱫᱟ᱾ ᱧᱮᱞ ᱧᱮᱞ ᱛᱮ ᱵᱮᱲᱟ ᱨᱟᱠᱟᱵ ᱠᱟᱛᱮ ᱟᱹᱰᱤ ᱢᱟᱨᱟᱝ ᱵᱮᱲᱟ ᱜᱚᱫ ᱟᱠᱟᱱᱟ᱾ ᱠᱷᱟᱱ ᱥᱚᱱᱚᱛ ᱫᱚ ᱞᱚᱜᱮᱱ ᱛᱟᱠᱚ ᱟᱹᱛᱩ ᱦᱚᱲ ᱴᱷᱮᱱ ᱥᱮᱱ ᱠᱟᱛᱮ ᱜᱟᱹᱰᱤ ᱛᱚᱞᱟᱥ ᱠᱟᱛᱷᱟ ᱠᱤᱱ ᱞᱟᱹᱭ ᱵᱟᱲᱟ ᱠᱮᱫᱟ᱾ ᱟᱫᱚ ᱥᱚᱱᱚᱛ ᱦᱚᱸ ᱞᱚᱜᱮᱱ ᱴᱷᱮᱱ ᱠᱷᱚᱱ ᱪᱷᱟᱯᱟᱰᱟᱣ ᱠᱟᱛᱮ ᱟᱡ ᱮᱥᱠᱟᱨ ᱜᱮ ᱟᱠᱚ ᱥᱮᱱᱟᱜ ᱜᱟᱹᱰᱤ ᱯᱟᱸᱡᱟᱭ ᱪᱷᱩᱴᱟᱹᱣ ᱮᱱᱟ᱾ ᱟᱠᱚ ᱥᱮᱱᱟᱜ ᱜᱟᱹᱰᱤ ᱛᱚ ᱱᱤᱛᱚᱜ ᱫᱚ ᱟᱹᱣᱨᱤ ᱥᱮᱴᱮᱨᱚᱜᱼᱟ᱾ ᱱᱤᱛᱚᱜ ᱫᱚ ᱟᱠᱚ ᱥᱮᱫ ᱠᱷᱚᱱ ᱜᱮ ᱵᱟᱸᱠᱩᱲᱟ ᱵᱟᱡᱟᱨ ᱛᱮ ᱦᱤᱡᱩᱜᱼᱟ᱾ ᱚᱱᱛᱮ ᱠᱷᱚᱱ ᱦᱮᱡ ᱠᱟᱛᱮ ᱮᱱᱟ ᱚᱱᱟ ᱠᱚ ᱜᱟᱹᱰᱤ ᱠᱚᱜᱮ ᱵᱟᱸᱠᱩᱲᱟ ᱠᱷᱚᱱ ᱨᱩᱣᱟᱹᱲ ᱪᱟᱞᱟᱜᱼᱟ᱾ ᱤᱱᱟᱹᱜ ᱛᱮᱜᱮ ᱵᱮᱨ ᱨᱮ ᱵᱟᱹᱥᱭᱟᱹᱢ ᱵᱮᱲᱟ ᱜᱚᱫ ᱟᱠᱟᱱᱟ᱾ ᱥᱚᱱᱚᱛ ᱫᱚ ᱟᱭᱟᱜ ᱜᱷᱮᱸᱴ ᱨᱮᱱᱟᱜ ᱛᱟᱵᱮᱱ ᱠᱷᱟᱹᱡᱟᱹᱲᱤ ᱵᱷᱩᱲᱤ ᱠᱟᱛᱮ ᱡᱚᱡᱚᱢᱮ ᱪᱷᱩᱴᱟᱹᱣ ᱮᱱᱟ᱾ ᱠᱷᱟᱹᱡᱟᱹᱲᱤ ᱛᱟᱵᱮᱱ ᱥᱟᱶ ᱵᱟᱨᱭᱟ ᱞᱟᱹᱰᱩ ᱢᱮᱥᱟ ᱞᱮᱫ ᱛᱮᱭ ᱫᱚᱠᱟᱱ ᱨᱮᱜᱮ ᱫᱟᱜ ᱦᱟᱛᱟᱣ ᱠᱟᱛᱮᱭ ᱡᱚᱢ ᱠᱮᱫᱟ᱾ ᱤᱱᱟᱹᱜ ᱛᱮᱜᱮ ᱟᱠᱚ ᱥᱮᱱᱟᱜ ᱜᱟᱹᱰᱤ ᱛᱟᱢᱞᱤ ᱵᱟᱸᱫᱷ ᱜᱟᱹᱰᱤ ᱵᱩᱴᱟᱹ ᱛᱮ ᱥᱮᱴᱮᱨ ᱮᱱᱟ᱾ ᱟᱹᱰᱤ ᱩᱥᱛᱟᱹᱭ ᱦᱚᱲ ᱜᱟᱹᱰᱤ ᱠᱷᱚᱱ ᱠᱚ ᱟᱬᱜᱚ ᱯᱷᱮᱰ ᱮᱱᱟ᱾ ᱥᱚᱱᱚᱛ ᱜᱚᱴᱟᱭ ᱠᱚᱭᱚᱜ ᱵᱟᱲᱟ ᱠᱮᱫᱟ᱾ ᱜᱟᱹᱰᱤ ᱠᱷᱚᱱ ᱟᱬᱜᱚᱱ ᱦᱚᱲ ᱠᱚ ᱩᱴᱤ ᱩᱴᱤ ᱠᱚᱭᱚᱜ ᱠᱮᱫ ᱠᱚᱣᱟ, ᱢᱮᱱᱠᱷᱟᱱ ᱟᱠᱚ ᱥᱮᱫ ᱨᱮᱱ ᱢᱤᱫᱴᱟᱝ ᱦᱚᱲ ᱦᱚᱸ ᱵᱟᱝ ᱮ ᱧᱮᱞ ᱧᱟᱢ ᱞᱮᱫ ᱠᱚᱣᱟ᱾ ᱟᱠᱚ ᱥᱮᱱᱟᱜ ᱚᱱᱟ ᱵᱟᱥ ᱜᱟᱹᱰᱤ ᱠᱷᱟᱹᱞᱤᱭᱮᱱ ᱠᱷᱟᱱ ᱥᱚᱱᱚᱛ ᱫᱚ ᱚᱱᱟ ᱜᱟᱹᱰᱤ ᱨᱮᱜᱮᱭ ᱫᱮᱡ ᱮᱱᱟ᱾ ᱥᱤᱴ ᱮ ᱧᱟᱢ ᱠᱮᱫ ᱛᱮ ᱚᱸᱰᱮ ᱜᱮᱭ ᱫᱩᱲᱩᱵ ᱡᱤᱨᱟᱹᱜ ᱠᱟᱱᱟ᱾ ᱩᱱ ᱛᱮᱜᱮ ᱜᱟᱹᱰᱤ ᱨᱮᱱ ᱠᱟᱹᱢᱤ ᱦᱚᱲ ᱛᱩᱯᱩᱱ ᱡᱚᱢ ᱠᱚ ᱪᱟᱞᱟᱣ ᱮᱱᱟ᱾ ᱦᱳᱴᱮᱞ ᱥᱮᱫ ᱟᱨ ᱚᱸᱰᱮ ᱠᱷᱚᱱᱟᱜ ᱦᱮᱡ ᱠᱟᱛᱮ ᱮᱱᱟ ᱜᱟᱹᱰᱤ ᱠᱚ ᱟᱲᱟᱜ ᱠᱮᱫᱟ᱾ ᱯᱟᱨᱚᱢᱮᱱ ᱧᱤᱫᱟᱹ ᱥᱚᱱᱚᱛ ᱵᱟᱝ ᱮ ᱡᱟᱹᱯᱤᱫ ᱫᱟᱲᱮ ᱠᱟᱣᱫᱟ᱾ ᱚᱱᱟ ᱵᱟᱥ ᱜᱟᱹᱰᱤ ᱨᱮ ᱥᱤᱴ ᱮ ᱧᱟᱢ ᱠᱮᱫ ᱛᱮ ᱚᱸᱰᱮ ᱜᱮ ᱡᱟᱹᱯᱤᱫ ᱦᱮᱡ ᱟᱫᱮᱭᱟ᱾ ᱡᱟᱹᱯᱤᱫ ᱛᱚ ᱡᱟᱹᱯᱤᱫ, ᱟᱹᱰᱤ ᱜᱷᱟᱹᱲᱤᱡ ᱮ ᱡᱟᱹᱯᱤᱫ ᱜᱚᱫ ᱠᱮᱫᱟ᱾ ᱛᱤᱱᱨᱮ ᱵᱟᱸᱠᱩᱲᱟ ᱵᱟᱡᱟᱨ ᱯᱟᱨᱚᱢ ᱠᱟᱛᱮ ᱜᱟᱹᱰᱤ ᱩᱰᱩᱠ ᱦᱮᱡ ᱮᱱᱟ, ᱵᱟᱝ ᱮ ᱫᱤᱥᱟᱹ ᱫᱟᱲᱮ ᱠᱟᱣᱫᱟ᱾ ᱛᱤᱱᱨᱮ ᱨᱩᱱᱯᱩᱨ ᱛᱮ ᱜᱟᱹᱰᱤ ᱥᱮᱴᱮᱨᱮᱱᱟ, ᱛᱚᱵᱮᱭᱮᱱᱟ ᱥᱚᱱᱚᱛᱮ ᱮᱵᱷᱮᱱ ᱜᱚᱫ ᱮᱱᱟ᱾ ᱧᱮᱞ ᱫᱚᱭ ᱜᱟᱹᱰᱤ ᱛᱚ ᱟᱹᱰᱤ ᱥᱟᱺᱜᱤᱧ ᱦᱮᱡ ᱜᱚᱫ ᱟᱠᱟᱱᱟ᱾ ᱵᱟᱝ, ᱟᱫᱚ ᱡᱟᱹᱯᱤᱫ ᱞᱮᱠᱷᱟᱱ ᱵᱟᱝ ᱜᱟᱱᱚᱜᱼᱟ᱾ ᱠᱷᱟᱱ ᱢᱮᱫ ᱠᱤᱱ ᱤᱛᱠᱤᱡ ᱤᱛᱠᱤᱡ ᱛᱮᱭ ᱪᱮᱴᱷᱟᱭᱮᱱᱟ᱾ ᱪᱮᱴᱷᱟ ᱧᱚᱜ ᱮᱱᱛᱮᱭ ᱵᱷᱟᱜᱮ ᱴᱷᱤᱠᱮ ᱫᱩᱲᱩᱵ ᱥᱟᱢᱴᱟᱣ ᱮᱱᱟ᱾ ᱧᱮᱞ ᱧᱮᱞ ᱛᱮᱜᱮ ᱜᱟᱹᱰᱤ ᱥᱮᱴᱮᱨᱮᱱᱟ ᱟᱠᱚᱣᱟᱜ ᱜᱟᱹᱰᱤ ᱵᱩᱴᱟᱹ ᱡᱟᱱᱰᱟᱸᱜᱟ ᱢᱳᱲ᱾ ᱥᱚᱱᱚᱛ ᱫᱚ ᱟᱠᱚᱣᱟᱝ ᱚᱱᱟ ᱢᱳᱲ ᱨᱮᱭ ᱟᱬᱜᱚᱭᱮᱱᱟ᱾ ᱩᱱ ᱫᱚ ᱵᱮᱨ ᱮ ᱢᱟᱸᱡᱟᱱ ᱜᱚᱫᱚᱜ ᱠᱟᱱᱟ᱾ ᱜᱚᱴᱟ ᱢᱳᱲ ᱜᱮ ᱥᱟᱡᱽ ᱥᱩᱡᱽ ᱜᱮ ᱵᱩᱡᱷᱟᱹᱜ ᱠᱟᱱᱟ᱾ ᱫᱚᱠᱟᱱ ᱠᱚᱦᱚᱸ ᱥᱤᱧ ᱮᱥᱮᱫ ᱜᱮᱭᱟ᱾ ᱤᱱᱠᱟᱹ ᱠᱟᱛᱮ ᱜᱮ ᱥᱚᱱᱚᱛ ᱫᱚ ᱜᱚᱴᱟᱭ ᱠᱚᱭᱚᱜ ᱵᱟᱲᱟ ᱠᱮᱫᱟ, ᱢᱮᱱᱠᱷᱟᱱ ᱟᱠᱚ ᱟᱹᱛᱩ ᱥᱩᱨ ᱠᱚᱨᱮᱱ ᱚᱠᱚᱭ ᱦᱚᱸ ᱵᱟᱭ ᱧᱮᱞ ᱧᱟᱢ ᱞᱮᱫ ᱠᱚᱣᱟ᱾ ᱠᱷᱟᱱ ᱟᱠᱚ ᱟᱹᱛᱩ ᱥᱮᱫ ᱪᱟᱞᱟᱣ ᱟᱠᱟᱱ ᱦᱚᱨ ᱥᱮᱫ ᱛᱟᱲᱟᱢᱮ ᱮᱦᱚᱵ ᱮᱱᱟ᱾ ᱛᱟᱲᱟᱢ ᱛᱟᱲᱟᱢ ᱛᱮ ᱟᱡ ᱦᱤᱡᱩᱜ ᱜᱷᱟᱹᱲᱤᱡ ᱛᱮᱜᱮ ᱟᱠᱚ ᱟᱹᱛᱩ ᱥᱩᱨ ᱨᱮᱱ ᱜᱮ ᱢᱤᱫ ᱫᱤᱠᱩ ᱦᱚᱲ ᱜᱮ ᱰᱟᱹᱝᱨᱤ ᱜᱟᱹᱰᱤ ᱛᱮ ᱟᱡ ᱨᱮᱱ ᱠᱩᱲᱤ ᱜᱤᱫᱽᱨᱟᱹ ᱟᱹᱜᱩᱭ ᱪᱟᱞᱟᱣ ᱞᱮᱱᱟ᱾ ᱟᱫᱚ ᱠᱷᱟᱱ ᱥᱚᱱᱚᱛ ᱫᱚ ᱩᱱᱤ ᱫᱤᱠᱩ ᱰᱟᱹᱝᱨᱤ ᱜᱟᱹᱰᱤ ᱛᱤᱸᱜᱩ ᱦᱚᱪᱚ ᱠᱮᱫᱮ ᱛᱮ ᱚᱱᱟ ᱨᱮᱭ ᱫᱮᱡ ᱫᱩᱲᱩᱵ ᱮᱱᱟ᱾ ᱰᱟᱹᱝᱨᱤ ᱜᱟᱹᱰᱤ ᱨᱮ ᱟᱹᱰᱤ ᱫᱤᱱ ᱛᱟᱭᱚᱢ ᱥᱚᱱᱚᱛ ᱮ ᱫᱮᱡ ᱮᱱᱟ᱾ ᱚᱱᱟᱛᱮ ᱢᱚᱱᱮ ᱨᱮ ᱟᱹᱰᱤ ᱨᱟᱹᱥᱠᱟᱹ ᱜᱮᱭ ᱵᱩᱡᱽ ᱜᱚᱫ ᱠᱮᱫᱟ᱾ ᱰᱟᱹᱝᱨᱤ ᱜᱟᱹᱰᱤ ᱨᱮ ᱫᱩᱲᱩᱵ ᱠᱟᱛᱮ ᱥᱚᱱᱚᱛ ᱠᱷᱟᱹᱞᱤ ᱦᱚᱸ ᱜᱟᱹᱰᱤ ᱛᱟᱭᱚᱢ ᱥᱮᱫ ᱦᱚᱨ ᱥᱮᱫ ᱜᱮᱭ ᱠᱚᱭᱚᱜ ᱨᱩᱣᱟᱹᱲ ᱮᱫᱟ᱾ ᱟᱪᱠᱟ ᱜᱮ ᱟᱡ ᱢᱚᱱᱮᱛᱮ ᱚᱠᱚᱭᱮ ᱦᱚᱦᱚᱣᱟᱭ ᱠᱟᱱ ᱞᱮᱠᱟᱭ ᱟᱸᱡᱚᱢ ᱠᱮᱫᱟ᱾ ᱟᱸᱡᱚᱢ ᱠᱮᱫᱟᱭ ᱟᱡ ᱨᱮᱱ ᱠᱟᱨᱟᱢ ᱰᱟᱹᱨᱟᱝ ᱨᱟᱦᱟ ᱞᱮᱠᱟᱜᱮ, "ᱠᱟᱨᱟᱢ ᱰᱟᱹᱨ, ᱠᱟᱨᱟᱢ ᱰᱟᱹᱨ" ᱢᱮᱱᱛᱮ ᱟᱭᱢᱟ ᱫᱷᱟᱣ ᱚᱠᱚᱭ ᱪᱚᱭ ᱦᱚᱦᱚ ᱠᱮᱫ ᱞᱮᱠᱟᱭ ᱟᱸᱡᱚᱢ ᱠᱮᱫᱟ᱾ ᱟᱸᱡᱚᱢ ᱠᱮᱫᱟᱭ ᱟᱭᱟᱜ ᱟᱯᱲᱮ ᱞᱩᱛᱩᱨ ᱛᱮ᱾ ᱚᱱᱟᱛᱮ ᱰᱟᱹᱝᱨᱤ ᱜᱟᱹᱰᱤ ᱪᱚᱴ ᱠᱷᱚᱱ ᱜᱮ ᱛᱟᱱ ᱢᱟᱱᱮᱭ ᱠᱚᱭᱚᱜ ᱦᱚᱫ ᱠᱮᱫᱟ᱾ ᱢᱮᱱᱠᱷᱟᱱ ᱵᱟᱝᱟ, ᱚᱠᱚᱭ ᱦᱚᱸ ᱵᱟᱝ ᱮ ᱧᱮᱞ ᱧᱟᱢ ᱞᱮᱫ ᱠᱚᱣᱟ᱾ ᱛᱚᱵᱮ ᱠᱤ ᱟᱡ ᱫᱚ ᱢᱤᱪᱷᱟᱹ ᱜᱮᱭ ᱟᱸᱡᱚᱢ ᱠᱮᱫᱟ? ᱦᱚᱭᱛᱚ ᱡᱟᱹᱱᱤᱡ ᱥᱚᱱᱚᱛ ᱟᱡ ᱢᱚᱱᱮ ᱛᱮᱜᱮᱭ ᱚᱱᱠᱟᱭ ᱟᱸᱡᱚᱢ ᱠᱮᱫᱟ᱾ ᱛᱤᱦᱤᱧ ᱥᱚᱱᱚᱛ ᱟᱡ ᱢᱮᱫ ᱛᱮ ᱠᱟᱨᱟᱢ ᱰᱟᱹᱨ ᱵᱟᱝ ᱮ ᱧᱮᱞ ᱧᱟᱢᱮ ᱠᱟᱱ ᱨᱮᱦᱚᱸ, ᱟᱭᱟᱜ ᱚᱱᱛᱚᱨ ᱢᱮᱫ ᱨᱮᱫᱚ ᱠᱟᱨᱟᱢ ᱰᱟᱹᱨᱟᱝ ᱨᱚᱲ, ᱨᱩᱯ, ᱨᱟᱦᱟ ᱥᱟᱱᱟᱢᱟᱜ ᱜᱮ ᱴᱷᱟᱢ ᱴᱷᱟᱢᱮ ᱧᱮᱞ ᱧᱟᱢ ᱮᱫᱟ᱾ ᱥᱚᱱᱚᱛ ᱟᱭᱟᱜ ᱚᱱᱛᱚᱨ ᱠᱷᱩᱸᱫᱽᱲᱤ ᱠᱷᱚᱱ ᱫᱚ ᱠᱟᱨᱟᱢ ᱰᱟᱹᱨ ᱵᱟᱝ ᱮ ᱦᱤᱲᱤᱧ ᱫᱟᱲᱮ ᱠᱟᱣᱫᱮᱭᱟ᱾ ᱚᱱᱟ ᱛᱮᱜᱮ ᱡᱟᱹᱱᱤᱡ ᱥᱚᱱᱚᱛ ᱥᱚᱦᱟᱜᱤᱭᱟᱝ ᱚᱱᱟ ᱧᱩᱴᱩᱜ ᱨᱚᱲ ᱨᱟᱦᱟ ᱵᱟᱝ ᱮ ᱦᱤᱲᱤᱧ ᱫᱟᱲᱮᱭᱟᱜ ᱠᱟᱱᱟ᱾ ᱤᱱᱟᱹᱛᱮ ᱠᱷᱟᱹᱞᱤᱭᱟᱜ ᱛᱮᱜᱮ ᱠᱟᱨᱟᱢ ᱰᱟᱹᱨᱮ ᱦᱚᱦᱚᱭᱮᱫ ᱞᱮᱠᱟ ᱱᱤᱛ ᱦᱚᱸᱭ ᱟᱸᱡᱚᱢᱮᱫ ᱛᱟᱦᱮᱱᱟ᱾ ᱥᱚᱱᱚᱛ ᱢᱚᱱᱮ ᱛᱮᱜᱮ ᱢᱮᱱ ᱡᱚᱝ ᱠᱟᱱᱟᱭ, "ᱩᱱᱤ ᱠᱟᱨᱟᱢ ᱰᱟᱹᱨ ᱦᱚᱛᱮᱡ ᱛᱮᱜᱮ ᱤᱧ ᱨᱮᱱ ᱢᱤᱥᱨᱟ, ᱤᱧ ᱨᱮᱱ ᱟᱭᱳ ᱠᱷᱚᱱᱤᱧ ᱪᱷᱩᱰᱟᱹᱨ ᱟᱠᱟᱱᱟ᱾ ᱩᱱᱤ ᱠᱟᱨᱟᱢ ᱰᱟᱹᱨ ᱦᱚᱛᱮᱡ ᱛᱮᱜᱮ ᱟᱛᱳ ᱦᱚᱲ ᱥᱟᱶᱛᱟ ᱠᱷᱚᱱ, ᱟᱛᱳ ᱠᱷᱚᱱ ᱦᱚᱸᱠᱚ ᱞᱟᱜᱟ ᱵᱟᱦᱮᱨ ᱞᱮᱫᱮᱭᱟ, ᱵᱟᱝᱢᱟ ᱟᱡ ᱨᱮᱱ ᱠᱟᱨᱟᱢ ᱰᱟᱹᱨ ᱫᱚ ᱫᱤᱠᱩ ᱠᱩᱲᱤ ᱠᱟᱱᱟᱭ᱾" ᱚᱠᱟᱨᱮᱱ ᱫᱤᱠᱩ ᱠᱩᱲᱤ ᱟᱛᱮ ᱥᱚᱱᱚᱛᱮ ᱥᱚᱝᱥᱟᱨᱮᱫ ᱛᱟᱦᱮᱱᱟ ᱱᱟᱢᱟᱞ ᱫᱤᱥᱚᱢ ᱨᱮ᱾ ᱢᱮᱱᱠᱷᱟᱱ ᱛᱮᱦᱮᱧ ᱫᱚ ᱟᱡ ᱨᱮᱱ ᱠᱟᱨᱟᱢ ᱰᱟᱹᱨ ᱵᱟᱹᱱᱩᱜ ᱜᱮᱭᱟ, ᱟᱡ ᱨᱮᱱ ᱜᱤᱫᱟᱹᱨ ᱯᱤᱫᱟᱹᱨ ᱵᱟᱹᱱᱩᱜ ᱠᱤᱱᱟ᱾ ᱥᱟᱶᱛᱟ ᱨᱮᱱ ᱠᱩᱢᱟᱹᱱᱤᱭᱟᱹ ᱦᱚᱲᱟᱜ ᱦᱤᱥᱠᱟᱹ ᱢᱚᱱᱮ ᱞᱮᱠᱟᱱ ᱵᱟᱱ ᱫᱟᱜ ᱛᱮ ᱡᱷᱚᱛᱚᱭ ᱵᱚᱦᱮᱞ ᱤᱫᱤ ᱠᱮᱫ ᱠᱚᱣᱟ᱾ ᱥᱚᱱᱚᱛ ᱛᱮᱦᱮᱧ ᱫᱚ ᱮᱠᱷᱮᱱ ᱛᱤ ᱟᱛᱮᱭ ᱨᱩᱣᱟᱹᱲ ᱦᱤᱡᱩᱜ ᱠᱟᱱᱟ᱾ ᱛᱮᱦᱮᱧ ᱫᱚ ᱥᱚᱱᱚᱛ ᱥᱟᱶᱛᱟ ᱛᱟᱞᱟᱨᱮ ᱦᱚᱲ ᱴᱷᱮᱱ ᱠᱩᱠᱞᱤᱭ ᱫᱚᱦᱚᱭᱟ᱾ ᱢᱮᱱᱟᱭ, ᱩᱢᱤᱱ ᱫᱤᱱ ᱛᱷᱚ ᱩᱱᱤ ᱫᱤᱠᱩ ᱠᱩᱲᱤ ᱦᱚᱛᱮᱡ ᱛᱮᱜᱮ ᱥᱟᱶᱛᱟ ᱛᱟᱞᱟ ᱠᱷᱚᱱ, ᱟᱭᱳ ᱢᱤᱥᱨᱟ ᱠᱷᱚᱱ ᱦᱚᱸᱯᱮ ᱞᱟᱜᱟ ᱪᱷᱟᱰᱟᱣ ᱦᱚᱪᱚ ᱞᱤᱫᱤᱧᱟ᱾ ᱛᱮᱦᱮᱧ ᱛᱷᱚ ᱤᱧ ᱨᱮᱱ ᱪᱤᱞᱤ ᱦᱚᱸ ᱵᱟᱹᱱᱩᱜ ᱠᱚᱛᱤᱧᱟ᱾ ᱤᱧ ᱨᱮᱱ ᱠᱟᱨᱟᱢ ᱰᱟᱹᱨ ᱛᱷᱚ ᱵᱟᱹᱱᱩᱜ ᱜᱮᱭᱟ᱾ ᱢᱮᱱᱠᱷᱟᱱ ᱥᱟᱶᱛᱟ ᱛᱟᱞᱟᱨᱮ ᱛᱮᱦᱮᱧ ᱫᱚ ᱴᱷᱟᱶ ᱯᱮ ᱤᱢᱟᱹᱧᱟ ᱛᱷᱚ? ᱱᱚᱣᱟ ᱠᱚ ᱠᱩᱠᱞᱤ ᱥᱚᱱᱚᱛ ᱟᱡ ᱛᱟᱞᱟᱨᱮ, ᱟᱭᱟᱜ ᱢᱚᱱᱮ ᱛᱟᱞᱟᱨᱮ ᱜᱩᱨᱞᱟᱹᱣ ᱟᱹᱪᱩᱨᱚᱜ ᱠᱟᱱ ᱛᱟᱭᱟ᱾ ᱢᱟᱱᱚᱛᱟᱱ ᱢᱚᱫᱚᱱ ᱢᱳᱦᱚᱱ ᱢᱟᱱᱰᱤ ᱜᱚᱢᱠᱮᱭᱟᱜ ᱚᱞ ᱠᱟᱨᱟᱢ ᱰᱟᱹᱨ ᱜᱟᱢᱟᱢ, ᱡᱟᱦᱟᱸ ᱥᱟᱶᱦᱮᱫ ᱟᱠᱷᱲᱟ ᱨᱮ ᱟᱹᱲᱛᱤ ᱮᱦᱚᱵ ᱞᱮᱱᱟ, ᱚᱱᱟ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱠᱟᱨᱟᱢ ᱰᱟᱹᱨ ᱜᱟᱢᱟᱢ ᱨᱮ ᱥᱟᱱᱛᱟᱲ ᱥᱟᱶᱛᱟ ᱨᱮᱭᱟᱜ ᱢᱤᱫ ᱱᱟᱪᱟᱨ ᱪᱤᱛᱟᱹᱨ ᱚᱱᱚᱞᱤᱭᱟᱹ ᱜᱚᱢᱠᱮᱭ ᱥᱟᱵ ᱨᱟᱠᱟᱵ ᱟᱠᱟᱫᱟ, ᱚᱱᱟᱜᱮ ᱱᱚᱰᱮ ᱵᱚᱱ ᱧᱮᱞ ᱠᱮᱫᱟ᱾ ᱱᱚᱝᱠᱟ ᱞᱮᱠᱟ ᱛᱮᱜᱮ ᱱᱚᱣᱟ ᱜᱟᱢᱟᱢ ᱫᱚ ᱱᱚᱰᱮ ᱜᱮ ᱢᱩᱪᱟᱹᱫ ᱮᱱᱟ᱾ ᱛᱟᱭᱚᱢ ᱫᱟᱨᱟᱢ ᱟᱨᱦᱚᱸ ᱮᱴᱟᱜ ᱮᱴᱟᱜ ᱠᱟᱹᱦᱱᱤ, ᱚᱱᱚᱬᱦᱮ, ᱜᱟᱢᱟᱢ, ᱜᱟᱭᱟᱱ ᱟᱛᱮᱧ ᱥᱮᱴᱮᱨᱚᱜᱼᱟ᱾ ᱤᱱᱟᱹ ᱜᱷᱟᱹᱲᱤᱡ ᱚᱲᱟᱜ ᱨᱮ ᱛᱟᱦᱮᱱ ᱯᱮ, ᱞᱚᱠᱰᱟᱣᱩᱱ ᱨᱮ ᱛᱟᱦᱮᱱ ᱯᱮ, ᱱᱟᱯᱟᱭ ᱛᱮ ᱛᱟᱦᱮᱱ ᱯᱮ᱾